ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱡᱚᱦᱟᱨ ᱜᱮ᱾ ᱦᱮᱸ, ᱢᱮᱱᱫᱟᱹᱧ ᱥᱤᱸᱫᱩᱣᱟᱹ ᱦᱮᱢᱵᱨᱚᱢ ᱜᱚᱢᱠᱮᱢ ᱞᱟᱹᱭᱫᱟ? ᱦᱳᱭ᱾ ᱦᱮᱸ, ᱜᱚᱢᱠᱮ ᱚᱠᱟᱨᱮ ᱢᱮᱱᱟᱢᱟ ᱱᱤᱛᱚᱜ? ᱪᱷᱚᱵᱤ ᱫᱤᱥᱚᱢ ᱨᱮ᱾ ᱚ, ᱩᱲᱤᱥᱥᱟ ᱨᱮ ᱥᱮ ᱡᱷᱟᱲᱠᱷᱚᱸᱰ ᱨᱮ? ᱵᱟᱝᱟ, ᱚᱱᱛᱮ ᱨᱮᱫᱚ ᱵᱟᱝᱟ᱾ ᱮᱱᱠᱷᱟᱱ ᱟᱹᱵᱤᱱ ᱚᱠᱟ ᱠᱷᱚᱱ ᱵᱤᱱ ᱢᱮᱱᱮᱫᱼᱟ? ᱤᱧ ᱫᱚ ᱵᱮᱝᱜᱚᱞ ᱠᱷᱚᱱᱤᱧ ᱞᱟᱹᱭᱮᱫᱟ᱾ ᱟᱫᱚ ᱟᱢ ᱴᱷᱮᱱ ᱠᱟᱹᱴᱤᱡ ᱠᱩᱠᱞᱤ ᱨᱮᱱᱟᱜ ᱛᱟᱦᱮᱸ ᱞᱮᱱᱟ, ᱟᱫᱚ ᱚᱱᱠᱟ ᱯᱷᱟᱸᱠᱟ ᱢᱮᱱᱟᱢᱟ ᱠᱤᱪᱷᱩ? ᱦᱳᱭ, ᱢᱤᱱᱟᱹᱧ ᱜᱮᱭᱟ᱾ ᱟᱫᱚ ᱪᱮᱫ ᱠᱩᱠᱞᱤ ᱱᱟᱦᱟᱜ ᱵᱤᱱ, ᱪᱮᱫ ᱵᱤᱥᱚᱭ ᱨᱮ? ᱚ, ᱚᱱᱮ ᱪᱮᱫ ᱢᱟᱱᱰᱤ ᱵᱟᱭᱟᱨ ᱠᱚᱲᱟ ᱤᱭᱩᱴᱤᱭᱩᱵᱽ ᱪᱮᱱᱮᱞ ᱨᱤᱧ ᱧᱮᱞ ᱞᱮᱫᱟ, ᱦᱮᱸ ᱥᱮ, ᱟᱨ SNB live ᱨᱮ, ᱦᱮᱸ᱾ ᱟᱫᱚ ᱚᱸᱰᱮ ᱠᱷᱚᱱ ᱜᱮ ᱟᱢᱟᱜ ᱚᱱᱟ ᱧᱩᱛᱩᱢ ᱠᱚᱧ ᱵᱟᱲᱟᱭ ᱧᱟᱢ ᱠᱮᱫᱟ᱾ ᱦᱮᱸ᱾ ᱦᱮᱸ, ᱟᱫᱚ ᱛᱟᱦᱚᱞᱮ ᱟᱫᱚᱧ ᱯᱷᱳᱱ ᱠᱟᱛᱮᱧ ᱢᱮᱱᱫᱟ, ᱦᱟᱯᱮ ᱥᱮ ᱛᱟᱦᱚᱞᱮ ᱜᱚᱢᱠᱮ, ᱱᱤᱛᱚᱜ ᱫᱚ ᱫᱩᱱᱤᱭᱟᱹ ᱜᱮ ᱥᱟᱹᱨᱤᱭᱟᱜ ᱵᱚᱱ ᱮᱲᱮᱭᱮᱫᱟ ᱟᱨ ᱮᱲᱮᱭᱟᱜ ᱵᱚᱱ ᱥᱟᱹᱨᱤᱭᱮᱫᱟ, ᱦᱮᱸ ᱥᱮ? ᱦᱳᱭ, ᱚᱱᱟᱜᱮ ᱱᱤᱛᱚᱜ ᱚᱱᱟᱜᱮ ᱪᱟᱹᱞᱩ ᱟᱠᱟᱱᱟ᱾ ᱥᱟᱹᱨᱤᱭᱟᱜ ᱱᱟᱦᱟᱜ ᱚᱠᱚᱭ ᱱᱟᱦᱟᱜ ᱯᱟᱹᱛᱭᱟᱹᱜ ᱠᱟᱱᱟ? ᱥᱟᱹᱨᱤᱭᱟᱜ ᱵᱤᱱ ᱞᱟᱹᱭ ᱨᱮᱦᱚᱸ ᱚᱱᱟ ᱫᱚ ᱦᱮᱸ, ᱮᱲᱮ ᱜᱮ ᱦᱩᱭᱩᱜᱼᱟ᱾ ᱦᱳᱭ, ᱮᱲᱮ ᱜᱮ ᱦᱩᱭᱩᱜᱼᱟ᱾ ᱟᱨ ᱧᱮᱞ ᱠᱟᱛᱮ ᱨᱮᱦᱚᱸ ᱚᱱᱟ ᱢᱟ ᱥᱮ ᱢᱮᱱᱟᱜ ᱜᱮᱭᱟ ᱱᱮᱛᱟᱨ ᱢᱟ᱾ ᱦᱮᱸ, ᱟᱫᱚ ᱟᱨ ᱚᱱᱮ ᱧᱮᱧᱮᱞ ᱢᱮᱫ ᱛᱩᱞᱩᱡ ᱨᱮᱦᱚᱸ ᱵᱟᱭ ᱧᱮᱧᱮᱞᱟ᱾ ᱦᱮᱸ, ᱟᱨ ᱟᱸᱡᱚᱢ ᱞᱩᱛᱩᱨ ᱛᱮᱦᱚᱸ ᱠᱟᱞᱟ ᱜᱮ ᱛᱟᱦᱮᱱᱟ ᱵᱚᱱ, ᱟᱨ ᱢᱮᱢᱮᱱ ᱧᱮᱧᱮᱞ ᱢᱮᱫ ᱛᱮᱦᱚᱸ ᱵᱚᱱ ᱠᱟᱬᱟ ᱜᱮᱭᱟ᱾ ᱦᱚᱸ, ᱠᱟᱬᱟ ᱜᱮᱭᱟᱵᱚᱱ᱾ ᱦᱮᱸ, ᱟᱨ ᱵᱩᱡᱽ ᱢᱟᱹᱱᱢᱤ ᱦᱚᱸᱵᱚᱱ ᱚᱵᱩᱡᱽ ᱜᱮᱭᱟ, ᱟᱨ ᱜᱟᱰᱟ ᱪᱮᱛᱟᱱ ᱨᱮᱵᱚᱱ ᱠᱷᱟᱸᱡᱟᱝᱚᱜ ᱜᱮᱭᱟ᱾ ᱦᱳᱭ᱾ ᱟᱫᱚ ᱠᱟᱛᱷᱟ ᱫᱚ ᱦᱩᱭᱩᱜ ᱠᱟᱱᱟ, ᱚᱱᱟ SNB live ᱨᱤᱧ ᱧᱮᱞᱮᱫ ᱛᱟᱦᱮᱱᱟ, ᱦᱮᱸ ᱥᱮ? ᱦᱚᱸ᱾ ᱟᱫᱚᱧ ᱢᱮᱱᱫᱟ, ᱱᱩᱭ ᱜᱚᱢᱠᱮ, ᱟᱪᱪᱷᱟ, ᱛᱚ, ᱢᱟᱱᱮ, ᱦᱚᱲ ᱛᱚ ᱱᱚᱜᱼᱚ ᱱᱚᱝᱠᱟ ᱜᱟᱞᱢᱟᱨᱟᱣ ᱠᱚ ᱡᱟᱦᱟᱸᱧ ᱵᱩᱡᱽ ᱵᱟᱲᱟ ᱠᱮᱫᱟ, ᱟᱫᱚ ᱦᱟᱯᱮ ᱛᱟᱦᱚᱞᱮ ᱱᱟᱢᱵᱟᱨ ᱠᱚᱧ ᱡᱚᱜᱟᱲ ᱠᱮᱫᱟ ᱚᱸᱰᱮ ᱠᱷᱚᱡ ᱜᱮ᱾ ᱟᱫᱚ ᱛᱟᱦᱚᱞᱮᱧ ᱢᱮᱱᱫᱟ, ᱦᱟᱯᱮ ᱥᱮ ᱜᱚᱢᱠᱮᱧ ᱯᱷᱳᱱ ᱮᱫᱟ᱾ ᱟᱫᱚ ᱯᱷᱟᱸᱠᱟ ᱢᱮᱱᱟᱢᱟ? ᱠᱤᱪᱷᱩ ᱥᱚᱢᱚᱭ ᱮᱢ ᱫᱟᱲᱮᱭᱟᱹᱧᱟ, 10-15 ᱢᱤᱱᱤᱴ ᱜᱟᱱ? ᱦᱳᱭ, ᱮᱢ ᱫᱟᱲᱮᱭᱟᱜ ᱜᱤᱭᱟᱹᱧ᱾ ᱦᱮᱸ, ᱛᱟᱦᱚᱞᱮ ᱴᱷᱤᱠ ᱜᱚᱢᱠᱮ, ᱴᱷᱤᱠ ᱜᱮᱭᱟ, ᱟᱹᱰᱤ ᱟᱹᱰᱤ ᱥᱟᱨᱦᱟᱣ ᱤᱧ ᱯᱟᱦᱴᱟ ᱥᱮᱱ ᱠᱷᱚᱱ ᱥᱟᱹᱨᱤ ᱫᱷᱚᱨᱚᱢ ᱥᱟᱹᱨᱤ ᱥᱟᱨᱦᱟᱣ ᱜᱮ᱾ ᱦᱮᱸ᱾ ᱦᱳᱭ, ᱟᱹᱵᱤᱱᱟᱜ ᱜᱚᱢᱠᱮ ᱧᱩᱛᱩᱢ ᱛᱟᱹᱵᱤᱱ ᱠᱟᱹᱡ ᱞᱟᱹᱭ ᱧᱚᱜᱟᱵᱤᱱ ᱦᱩᱱᱟᱹᱝ᱾ ᱚ, ᱦᱮᱸ, ᱤᱧᱟᱹᱜ ᱧᱩᱛᱩᱢᱤᱧ ᱞᱟᱹᱭᱮᱫᱟ᱾ ᱤᱧ ᱫᱚ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱴᱤᱠᱟᱹᱨᱟᱢ ᱦᱮᱢᱵᱨᱚᱢ, ᱳᱭᱮᱥᱴ ᱵᱮᱝᱜᱚᱞ, ᱯᱩᱨᱩᱞᱤᱭᱟᱹ ᱡᱮᱞᱟ, ᱵᱟᱱᱫᱟᱱ ᱛᱷᱟᱱᱟ, ᱥᱚᱵᱚᱨ ᱵᱟᱡᱟᱨ ᱟᱹᱛᱩ ᱛᱤᱧ᱾ ᱦᱮᱸ ᱥᱮ? ᱟᱪᱪᱷᱟ, ᱟᱪᱪᱷᱟ, ᱦᱮᱸ᱾ ᱟᱫᱚ ᱤᱧᱟᱹᱜ ᱫᱚ ᱥᱟᱹᱨᱤ ᱫᱷᱚᱨᱚᱢ ᱥᱟᱹᱨᱤ ᱠᱷᱚᱵᱚᱨ ᱤᱭᱩᱴᱤᱭᱩᱵᱽ ᱪᱮᱱᱮᱞ ᱢᱮᱱᱟᱜᱼᱟ, ᱦᱮᱸ ᱥᱮ? ᱟᱪᱪᱷᱟ, ᱟᱪᱪᱷᱟ᱾ ᱟᱫᱚ ᱱᱚᱝᱠᱟᱱᱟᱜ ᱜᱮ ᱵᱤᱥᱥᱚ ᱨᱮ ᱡᱟᱦᱟᱱᱟᱜ ᱜᱮ ᱵᱮᱥ ᱵᱟᱹᱲᱤᱡ ᱡᱟᱛᱮ ᱠᱚᱨᱮ ᱟᱵᱚ ᱥᱟᱱᱛᱟᱲ ᱥᱟᱱᱛᱟᱲ ᱵᱚᱱ ᱥᱚᱢᱡᱷᱟᱜ ᱢᱟ, ᱦᱮᱸ, ᱱᱟᱭ ᱵᱟᱲᱮ, ᱱᱟᱯᱟᱭ ᱵᱟᱲᱮ, ᱦᱮᱸᱥᱮᱡ ᱜᱮ, ᱥᱮᱠᱨᱮᱡ ᱜᱮ, ᱟᱵᱚ ᱦᱟᱸᱥᱫᱟᱜ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤᱭᱟᱹ, ᱰᱚᱴᱠᱟ, ᱢᱩᱨᱢᱩ, ᱱᱩᱜᱼᱩ ᱱᱩᱠᱩ 12 ᱠᱷᱚᱸᱰ ᱨᱮᱱ ᱯᱟᱹᱨᱤᱥ ᱵᱟᱞᱟ ᱟᱛᱮ ᱜᱮᱛᱚ ᱟᱵᱚ ᱫᱚ ᱥᱟᱱᱛᱟᱲ ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚᱫᱷᱚᱨ᱾ ᱦᱮᱸ ᱥᱮ? ᱦᱳᱭ᱾ ᱦᱮᱸ, ᱟᱫᱚ ᱛᱟᱦᱞᱮ ᱠᱷᱟᱱ, ᱟᱫᱚ ᱤᱧᱟᱹᱜ ᱡᱟᱦᱟᱸ ᱠᱚ ᱵᱤᱱᱛᱤ ᱵᱟᱠᱷᱮᱬ ᱠᱚᱫᱚ ᱦᱩᱭᱩᱜ ᱠᱟᱱᱟ, ᱨᱚᱲ ᱞᱮᱠᱷᱟᱡ ᱵᱚᱱ ᱨᱚᱲ ᱵᱟᱹᱲᱤᱡᱟ, ᱦᱮᱸ ᱥᱮ? ᱦᱳᱭ, ᱦᱳᱭ᱾ ᱟᱨ ᱠᱟᱹᱢᱤ ᱞᱮᱠᱷᱟᱡ ᱵᱚᱱ ᱠᱟᱹᱢᱤ ᱵᱟᱹᱲᱤᱡᱟ, ᱧᱮᱞ ᱞᱮᱠᱷᱟᱡ ᱵᱚᱱ ᱧᱮᱞ ᱵᱟᱹᱲᱤᱡᱟ, ᱢᱚᱱᱮ ᱞᱮᱠᱷᱟᱡ ᱵᱚᱱ ᱢᱚᱱᱮ ᱵᱟᱹᱲᱤᱡᱟ᱾ ᱟᱫᱚ ᱡᱚᱛᱚ ᱞᱮᱠᱟᱱ ᱵᱟᱹᱲᱤᱡ ᱥᱚᱞᱦᱮ ᱞᱟᱹᱜᱤᱫ ᱜᱮ ᱛᱚ ᱢᱟᱹᱡᱷᱤ ᱟᱹᱨᱤ, ᱯᱟᱨᱜᱟᱱᱟ ᱟᱹᱨᱤ, ᱥᱟᱱᱛᱟᱲ ᱥᱚᱢᱟᱡᱽ ᱟᱹᱨᱤ, ᱢᱟᱹᱱᱢᱤ ᱥᱚᱢᱟᱡᱽ ᱟᱹᱨᱤ, ᱥᱚᱝᱵᱤᱫᱷᱟᱱ ᱟᱹᱨᱤ, ᱱᱚᱣᱟ ᱠᱚ ᱵᱚᱱ ᱛᱮᱭᱟᱨ ᱟᱠᱟᱫᱟ ᱥᱮ, ᱦᱮᱸ? ᱦᱳᱭ᱾ ᱟᱫᱚ ᱢᱤᱫᱴᱤᱡ ᱦᱚᱲ ᱡᱟᱦᱟᱸ ᱜᱮ ᱨᱚᱲ ᱵᱟᱹᱲᱤᱡ ᱠᱮᱫ, ᱠᱟᱹᱢᱤ ᱵᱟᱹᱲᱤᱡ ᱠᱮᱫ, ᱧᱮᱞ ᱵᱟᱹᱲᱤᱡ ᱠᱮᱫ, ᱩᱱᱤ ᱫᱚ ᱥᱚᱢᱡᱷᱟᱣ ᱨᱮᱵᱚᱱ ᱟᱹᱜᱩᱭᱮᱭᱟ, ᱥᱤᱥᱴᱮᱢ ᱨᱮ ᱡᱟᱦᱟᱸ ᱫᱚ ᱜᱟᱡᱟᱲ ᱛᱮ ᱛᱟᱲᱟᱢ ᱠᱟᱱ ᱠᱷᱟᱱ ᱰᱟᱦᱟᱨ ᱛᱮᱜᱮ ᱵᱚᱱ ᱰᱟᱦᱟᱨᱟᱭᱟ, ᱱᱚᱣᱟ ᱠᱚ ᱞᱟᱹᱜᱤᱫ ᱛᱮ ᱥᱚᱢᱟᱡᱽ ᱫᱚ᱾ ᱦᱳᱭ᱾ ᱦᱮᱸ, ᱟᱫᱚ ᱚᱱᱟ ᱠᱚ ᱚᱸᱰᱮᱧ ᱧᱮᱞ ᱠᱮᱫ ᱠᱷᱟᱱ, ᱦᱟᱯᱮ ᱥᱮ ᱛᱟᱦᱞᱮ ᱱᱩᱭ ᱜᱚᱢᱠᱮᱧ ᱯᱷᱳᱱᱮᱭᱟ, ᱡᱩᱫᱤ ᱯᱷᱟᱸᱠᱟ ᱢᱮᱱᱟᱢ ᱠᱷᱟᱱ᱾ ᱟᱫᱚ ᱡᱟᱠ, ᱵᱟᱨ ᱫᱷᱟᱣ ᱨᱤᱝ ᱠᱮᱫ ᱠᱷᱟᱱ, ᱟᱫᱚ ᱫᱚᱦᱲᱟ ᱫᱚᱢ ᱥᱟᱵ ᱠᱮᱫᱟ᱾ ᱱᱚᱣᱟ ᱞᱟᱹᱜᱤᱫ ᱛᱮ ᱤᱧ ᱯᱟᱦᱴᱟ ᱠᱷᱚᱱ ᱞᱟᱥᱟᱲᱦᱮᱫ ᱜᱮ ᱢᱟᱱᱚᱛ, ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ, ᱟᱨ ᱟᱹᱰᱤ ᱟᱹᱰᱤ ᱥᱟᱨᱦᱟᱣ᱾ ᱛᱚ, ᱤᱧ ᱡᱟᱦᱟᱸ ᱟᱢᱟᱜ ᱵᱤᱥᱚᱭ ᱛᱤᱧ ᱧᱮᱞ ᱮᱫᱟ, ᱡᱮ ᱡᱚᱱᱰᱨᱟ ᱜᱚᱰᱟ ᱢᱤᱨᱡᱟᱹ ᱢᱩᱨᱢᱩ ᱚᱲᱟᱜ ᱨᱮ ᱟᱢ ᱵᱷᱟᱲᱟᱢ ᱛᱟᱦᱮᱸ ᱞᱮᱱᱟ ᱥᱮ ᱪᱮᱫ? ᱦᱳᱭ, ᱵᱷᱟᱲᱟᱧ ᱛᱟᱦᱮᱸ ᱠᱟᱱᱟ᱾ ᱟᱨ ᱚᱱᱟ ᱯᱮᱲᱟ ᱦᱚᱸ ᱯᱮᱲᱟ ᱫᱷᱟᱨᱟ ᱢᱮᱱᱟᱜ ᱞᱮᱭᱟ, ᱥᱟᱺᱜᱤᱧ ᱫᱷᱟᱨᱟ ᱥᱮᱫ ᱠᱷᱚᱱᱟᱜ ᱜᱮ᱾ ᱚ, ᱪᱮᱫ ᱞᱮᱠᱟ ᱯᱮᱲᱟ ᱫᱚ? ᱯᱮᱲᱟ ᱫᱚ ᱱᱚᱝᱠᱟ ᱠᱟᱛᱷᱟ ᱦᱩᱭᱩᱜ ᱠᱟᱱᱟ, ᱚᱸᱰᱮ ᱡᱟᱦᱟᱸ ᱢᱤᱨᱡᱟ ᱢᱩᱨᱢᱩ ᱵᱟᱹᱦᱩ ᱛᱟᱭ ᱡᱟᱦᱟᱸᱭ ᱠᱟᱱᱟᱭ, ᱦᱮᱸ, ᱩᱱᱤ ᱠᱷᱚᱱ ᱦᱩᱰᱤᱧᱤᱡ ᱡᱟᱦᱟᱸᱭ ᱱᱟᱦᱟᱜ, ᱦᱮᱸ, ᱡᱟᱦᱟᱸ ᱢᱤᱨᱡᱟ ᱢᱩᱨᱢᱩᱭᱤᱡ ᱡᱟᱦᱟᱸᱭ ᱤᱨᱤᱞ ᱠᱩᱲᱤ, ᱦᱮᱸ, ᱩᱱᱤ ᱫᱚ ᱦᱤᱞᱤ ᱟᱠᱟᱫᱮᱭᱟᱹᱧ ᱱᱟᱦᱟᱜ᱾ ᱚ, ᱢᱤᱨᱡᱟ ᱢᱩᱨᱢᱩ ᱨᱮᱱ ᱤᱨᱤᱞ ᱠᱩᱲᱤ ᱫᱚᱢ ᱦᱤᱞᱤ ᱟᱠᱟᱫᱮᱭᱟ? ᱦᱳᱭ, ᱩᱱᱤ ᱫᱚ ᱱᱟᱦᱟᱜ ᱦᱤᱞᱤ᱾ ᱩᱱᱤ ᱫᱚ ᱪᱮᱫ ᱞᱮᱠᱟᱛᱮ, ᱡᱟᱦᱟᱸ ᱞᱮᱠᱟ ᱞᱟᱹᱭ ᱟᱵᱤᱱ ᱠᱟᱱᱟ, ᱟᱹᱞᱤᱧ ᱡᱟᱦᱟᱸᱭ ᱱᱟᱦᱟᱜ ᱤᱧ ᱟᱭᱳ, ᱦᱮᱸ᱾ ᱤᱧ ᱟᱭᱳ ᱠᱷᱚᱱ ᱟᱡᱤᱡ ᱦᱩᱰᱤᱧ ᱵᱚᱭᱦᱟ, ᱦᱮᱸ, ᱦᱮᱸ, ᱦᱮᱸ᱾ ᱢᱟᱱᱮ ᱟᱠᱚ ᱢᱟᱹᱭ, ᱤᱧ ᱟᱭᱳ ᱠᱷᱚᱱ ᱤᱧ ᱠᱟᱹᱠᱤ ᱡᱟᱦᱟᱸᱭ ᱠᱟᱹᱠᱤ ᱟᱠᱟᱫᱮᱭᱟ᱾ ᱦᱮᱸ᱾ ᱦᱳᱭ, ᱢᱟᱭᱟᱝ ᱦᱟᱹᱴᱤᱧ ᱱᱟᱦᱟᱜ ᱡᱟᱦᱟᱸᱭ, ᱤᱧ ᱟᱭᱳ ᱡᱟᱦᱟᱸᱭ ᱢᱟᱭᱟᱝ ᱦᱟᱹᱴᱤᱧ, ᱟᱡᱤᱡ, ᱵᱚᱭᱦᱟ᱾ ᱦᱳᱭ, ᱢᱤᱥᱨᱟ ᱛᱟᱭ ᱱᱟᱦᱟᱜ, ᱦᱮᱸ, ᱢᱟᱱᱮ ᱵᱟᱦᱮᱱ ᱛᱟᱭ᱾ ᱦᱮᱸ᱾ ᱦᱮᱸ᱾ ᱦᱮᱸ, ᱟᱫᱚ ᱩᱱᱤ, ᱦᱮᱸ, ᱢᱟ ᱞᱟᱹᱭ ᱢᱮ᱾ ᱦᱳᱭ, ᱩᱱᱤ ᱤᱧ ᱠᱟᱹᱠᱤ ᱚᱲᱟᱜ ᱨᱮ, ᱦᱮᱸ, ᱩᱱᱤ ᱡᱟᱦᱟᱸᱭ ᱢᱤᱨᱡᱟ ᱢᱩᱨᱢᱩ ᱵᱟᱹᱦᱩ ᱤᱡ ᱟᱡᱤᱡ ᱦᱩᱰᱤᱧᱤᱡ ᱡᱟᱦᱟᱸᱭ ᱱᱟᱦᱟᱜ ᱟᱠᱚ ᱢᱟᱹᱭ ᱛᱟᱠᱚ ᱢᱮᱱᱟᱭᱟ, ᱡᱟᱦᱟᱸᱭ ᱤᱧ ᱦᱤᱞᱤ ᱠᱟᱱᱟᱭ, ᱦᱮᱸ, ᱦᱮᱸ, ᱦᱮᱸ᱾ ᱩᱱᱤ ᱟᱡ ᱡᱟᱢᱟᱭ ᱢᱟᱢᱚ ᱚᱲᱟᱜ ᱫᱚ ᱚᱸᱰᱮ᱾ ᱚ, ᱚᱱᱟ ᱚᱠᱟᱨᱮ, ᱡᱚᱱᱰᱨᱟ ᱜᱚᱰᱟ ᱨᱮ? ᱵᱟᱝᱟ, ᱵᱟᱝᱟ᱾ ᱰᱟᱹᱰᱤ ᱨᱮ? ᱵᱟᱝᱟ᱾ ᱚᱠᱟᱨᱮ ᱚᱱᱟ ᱫᱚ? ᱯᱚᱪᱷᱤᱢᱤ ᱥᱤᱝᱵᱷᱩᱢ ᱨᱮ ᱢᱮᱱᱟᱜᱼᱟ, ᱥᱟᱹᱨᱟᱹᱭᱠᱮᱞᱟ᱾ ᱥᱟᱹᱨᱟᱹᱭᱠᱮᱞᱟ ᱠᱷᱚᱨᱥᱚᱶᱟ ᱚᱱᱛᱮ? ᱦᱳᱭ᱾ ᱚ, ᱦᱮᱸ᱾ ᱛᱟᱨᱯᱚᱨᱮ ᱟᱫᱚ ᱛᱟᱦᱚᱞᱮ ᱚᱱᱟ ᱥᱩᱛᱨᱚ ᱛᱮ ᱢᱤᱨᱡᱟᱹ ᱢᱩᱨᱢᱩ ᱛᱤᱠᱤᱱ ᱥᱟᱞᱟᱜ ᱛᱩᱞᱩᱡ ᱫᱚ ᱟᱢᱟᱜ ᱥᱟᱹᱜᱟᱹᱭ ᱫᱚ ᱪᱮᱫ ᱞᱮᱠᱟ ᱛᱟᱦᱮᱸ ᱞᱮᱱᱟ? ᱦᱳᱭ, ᱚᱱᱮ ᱫᱟᱫᱟ ᱦᱤᱞᱤ ᱞᱮᱠᱟ᱾ ᱟᱪᱪᱷᱟ, ᱟᱪᱪᱷᱟ᱾ ᱟᱫᱚ ᱵᱷᱟᱲᱟ ᱫᱚ ᱛᱤᱱᱟᱹᱜ ᱥᱟᱞ ᱨᱮ ᱚᱸᱰᱮ ᱫᱚᱢ ᱛᱟᱦᱮᱸ ᱞᱮᱱᱟ, ᱛᱤᱱᱟᱹᱜ ᱥᱟᱞ ᱠᱷᱚᱱ? ᱵᱷᱟᱲᱟ ᱫᱚ ᱚᱸᱰᱮ, ᱵᱷᱟᱲᱟ ᱞᱮᱠᱟ ᱫᱚ ᱱᱮᱛᱟᱨ 2019 ᱨᱤᱧ ᱪᱟᱞᱟᱣ ᱟᱠᱟᱱᱟ᱾ ᱚ, 2019 ᱨᱮᱢ ᱪᱟᱞᱟᱣ ᱟᱠᱟᱱᱟ? ᱦᱳᱭ, ᱟᱨ ᱚᱱᱠᱟ ᱫᱚ 2009 ᱠᱷᱚᱱ ᱤᱧ ᱛᱟᱦᱮᱸ ᱠᱟᱱᱟ ᱚᱸᱰᱮ ᱫᱚ, ᱩᱱ ᱡᱚᱠᱷᱚᱱ ᱵᱷᱟᱲᱟ ᱞᱮᱠᱟ ᱫᱚ ᱵᱟᱝᱟ᱾ ᱚ, ᱢᱟᱱᱮ 2019 ᱨᱮᱢ ᱛᱟᱦᱮᱸ ᱞᱮᱱᱟ, ᱛᱚ ᱩᱱᱟᱹᱜ ᱵᱷᱟᱲᱟ ᱞᱮᱠᱟ ᱫᱚ, ᱦᱳᱭ᱾ ᱦᱮᱸ, 2019 ᱥᱟᱞ ᱨᱮᱱᱟᱜ ᱚᱠᱟ ᱢᱟᱥ ᱠᱷᱚᱡ? ᱚᱱᱟ ᱫᱚ ᱡᱟᱦᱟᱸ ᱞᱮᱠᱟ ᱩᱱᱟᱹᱜ ᱢᱚᱱᱮ ᱵᱟᱭ ᱦᱤᱡᱩᱜ ᱠᱟᱱᱟ, ᱡᱟᱦᱟᱸ ᱞᱮᱠᱟᱧ ᱴᱷᱤᱠᱟᱹᱭᱮᱫᱼᱟ, ᱤᱱᱟᱹ ᱚᱠᱴᱳᱵᱚᱨ ᱱᱚᱵᱷᱮᱢᱵᱚᱨ ᱠᱚ ᱥᱮᱫ ᱜᱮ, ᱤᱱᱠᱟᱹ ᱫᱚ᱾ ᱚᱠᱴᱳᱵᱚᱨ ᱱᱚᱵᱷᱮᱢᱵᱚᱨ ᱥᱮᱫ ᱠᱷᱚᱡ ᱜᱮ᱾ ᱟᱨ ᱛᱤᱱᱟᱹᱜ ᱫᱤᱱ ᱵᱷᱟᱲᱟ ᱞᱮᱠᱟ ᱫᱚᱢ ᱛᱟᱦᱮᱸ ᱞᱮᱱᱟ? ᱚᱱᱠᱟ 5 ᱪᱟᱸᱫᱚ ᱞᱮᱠᱟ ᱯᱟᱞᱮ ᱵᱷᱟᱲᱟ ᱞᱮᱠᱟ ᱫᱚᱧ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱚᱸᱰᱮ ᱵᱷᱟᱲᱟ ᱫᱚ ᱛᱟᱦᱮᱸ ᱨᱮᱱᱟᱜ ᱩᱫᱽᱫᱮᱥᱥᱚ ᱫᱚ ᱟᱨ ᱚᱸᱰᱮ ᱵᱷᱟᱲᱟ ᱛᱟᱦᱮᱸ ᱠᱟᱛᱮ ᱫᱚ ᱪᱮᱫ ᱠᱚᱢ ᱠᱟᱹᱢᱤᱭᱮᱫ ᱛᱟᱦᱮᱱ ᱛᱮ? ᱤᱧ ᱫᱚ ᱤᱧᱟᱹᱜ ᱤᱧ ᱠᱟᱹᱢᱤᱭᱮᱫ ᱛᱟᱦᱮᱸᱫ, ᱤᱧ ᱫᱚ ᱴᱤᱥᱠᱳ, ᱢᱟᱱᱮ ᱴᱟᱴᱟ ᱥᱴᱤᱞ, ᱚᱱᱟ ᱡᱤᱥᱠᱳ ᱠᱳᱢᱯᱟᱱᱤ ᱢᱮᱱᱟᱜᱼᱟ ᱥᱮ, ᱚᱸᱰᱮᱧ ᱠᱟᱹᱢᱤᱭᱮᱫ ᱛᱟᱦᱮᱸᱫ᱾ ᱦᱮᱸ, ᱦᱮᱸ, ᱦᱮᱸ᱾ ᱚ, ᱚᱸᱰᱮ ᱠᱷᱚᱱᱮᱢ ᱦᱤᱡᱩᱜ ᱥᱮᱱᱚᱜ ᱠᱟᱱ ᱛᱟᱦᱮᱱᱟ? ᱦᱳᱭ, ᱤᱧ ᱫᱚ ᱚᱸᱰᱮ ᱛᱟᱦᱮᱸ ᱠᱟᱛᱮ ᱦᱤᱡᱩᱜ ᱥᱮᱱᱚᱜ ᱛᱟᱦᱮᱸᱫ, ᱚᱸᱰᱮ ᱵᱷᱟᱲᱟ ᱞᱮᱠᱟᱧ ᱛᱟᱦᱮᱸ ᱠᱟᱱᱟ, ᱟᱨ ᱠᱟᱹᱢᱤᱧ ᱪᱟᱞᱟᱜ ᱛᱟᱦᱮᱸᱫ ᱤᱧ ᱫᱚ᱾ ᱦᱮᱸ᱾ ᱦᱮᱸ, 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 ᱦᱮᱸ᱾ ᱟᱪᱪᱷᱟ, ᱟᱪᱪᱷᱟ᱾ ᱦᱮᱸ, ᱟᱫᱚ ᱡᱟᱦᱟᱸ ᱟᱢ ᱪᱮᱛᱟᱱ ᱨᱮ ᱡᱟᱦᱟᱸ ᱮᱞᱤᱜᱮᱥᱚᱱ ᱠᱚ, ᱢᱟᱱᱮ, ᱟᱸᱡᱚᱢ ᱮᱫᱟ ᱚᱱᱟ ᱤᱭᱩᱴᱤᱭᱩᱵᱽ ᱨᱮ, SNB live ᱟᱨ ᱡᱟᱦᱟᱸ ᱠᱚᱨᱮ ᱤᱭᱟᱹ, ᱡᱮ ᱵᱟᱝᱢᱟ ᱟᱢ ᱫᱚ ᱚᱵᱳᱭᱫᱷᱚ ᱵᱷᱟᱵᱽᱛᱮ ᱩᱱᱤ ᱢᱤᱨᱡᱟ ᱢᱩᱨᱢᱩ ᱨᱮᱱ ᱵᱟᱹᱦᱩᱲᱩ ᱛᱮᱞᱮ, ᱢᱟᱱᱮ, ᱚᱵᱳᱭᱫᱷᱚ ᱥᱟᱹᱜᱟᱹᱭᱮᱢ ᱡᱚᱯᱲᱟᱣ ᱞᱮᱫᱟ, ᱚᱱᱠᱟᱱ ᱠᱟᱛᱷᱟ ᱠᱚᱧ ᱟᱸᱡᱚᱢ ᱮᱫᱟ᱾ ᱦᱮᱸ᱾ ᱚᱱᱟ ᱢᱟ ᱟᱹᱞᱤᱧ ᱦᱚᱸᱞᱤᱧ ᱧᱮᱞ ᱠᱮᱫ ᱜᱮᱭᱟ, ᱟᱨ ᱚᱱᱟ ᱤᱭᱩᱴᱤᱭᱩᱵᱽ ᱨᱮᱦᱚᱸ ᱞᱤᱧ ᱤᱭᱟᱹ ᱠᱮᱜᱼᱟ, ᱢᱟᱱᱮ ᱧᱮᱞ ᱠᱮᱜᱼᱟ ᱞᱤᱧ ᱦᱟᱸᱜ, ᱟᱨ ᱟᱹᱞᱤᱧᱟᱜ ᱦᱚᱸ ᱚᱱᱟ ᱠᱚ ᱢᱮᱱᱮᱫᱼᱟ ᱵᱤᱱ, ᱦᱳᱭ, SNB live ᱨᱮ ᱚᱸᱰᱮ ᱞᱤᱧ ᱤᱱᱴᱟᱨᱵᱷᱤᱭᱩ ᱮᱢ ᱟᱠᱟᱫᱼᱟ ᱢᱟᱨᱰᱤ ᱵᱟᱭᱟᱨᱟᱜ ᱨᱮᱦᱚᱸ᱾ ᱦᱮᱸ, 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 ᱦᱮᱸ᱾ ᱛᱚ ᱢᱟᱨᱰᱤ ᱵᱟᱭᱟᱨ ᱟᱨ ᱚᱱᱟ SNB live ᱨᱮ ᱡᱟᱦᱟᱸ ᱵᱤᱱ ᱧᱮᱞ ᱠᱮᱜᱼᱟ, ᱦᱮᱸ, ᱦᱮᱸ᱾ ᱦᱳᱭ, ᱛᱟᱨᱟ ᱠᱚᱫᱚ ᱱᱟᱯᱟᱭᱟᱜ ᱜᱮᱠᱚ ᱫᱮᱠᱷᱟᱣᱟ, ᱛᱟᱨᱟ ᱠᱚᱫᱚ ᱱᱟᱦᱟᱜ ᱥᱟᱹᱨᱤᱭᱟᱜ ᱫᱚ ᱵᱟᱠᱚ ᱫᱮᱠᱷᱟᱣ ᱫᱟᱲᱮᱭᱟᱜᱼᱟ᱾ ᱟᱪᱪᱷᱟ, ᱟᱪᱪᱷᱟ᱾ ᱦᱳᱭ, ᱦᱳᱭ᱾ ᱦᱮᱸ᱾ ᱚᱱᱮ ᱚᱱᱠᱟ ᱠᱟᱱᱟ᱾ ᱦᱮᱸ, ᱟᱫᱚ ᱚᱱᱟ ᱢᱟ ᱦᱟᱸᱜ ᱮᱠᱷᱚᱱ ᱟᱞᱮ ᱞᱮᱠᱟᱱ ᱤᱭᱩᱴᱩᱵᱽ ᱠᱚᱫᱚ ᱪᱮᱫ? ᱥᱟᱹᱨᱤᱭᱟᱜ ᱞᱮ ᱮᱲᱮᱭᱟ, ᱮᱲᱮᱭᱟᱜ ᱞᱮ ᱥᱟᱹᱨᱤᱭᱟ᱾ ᱦᱮᱸ, ᱠᱟᱨᱚᱱ ᱟᱞᱮ ᱛᱚ ᱢᱮᱫ ᱛᱮᱫᱚ ᱟᱨ ᱵᱟᱞᱮ ᱧᱮᱧᱮᱞ ᱠᱟᱱᱟ ᱥᱮ᱾ ᱦᱳᱭ, ᱦᱳᱭ, ᱦᱳᱭ᱾ ᱟᱞᱮ ᱫᱚ ᱪᱮᱫ ᱞᱮᱠᱟ? ᱥᱟᱹᱨᱤᱭᱟᱜ ᱞᱮ ᱮᱲᱮᱭᱟ ᱟᱨ ᱮᱲᱮᱭᱟᱜ ᱞᱮ ᱥᱟᱹᱨᱤᱭᱟ, ᱱᱚᱝᱠᱟ ᱠᱟᱛᱮ ᱟᱞᱮᱭᱟᱜ ᱵᱷᱤᱭᱩᱡᱽ ᱯᱟᱲᱟᱣ ᱞᱮᱱᱠᱷᱟᱱ ᱯᱚᱭᱥᱟ ᱫᱚᱞᱮ ᱢᱟᱨᱟᱣᱟ, ᱱᱚᱣᱟ ᱜᱮ ᱟᱞᱮᱭᱟᱜ ᱥᱟᱹᱨᱤ ᱫᱷᱚᱨᱚᱢ᱾ ᱟᱫᱚ ᱟᱯᱮ ᱫᱚ ᱞᱚᱦᱚᱢᱚᱜ ᱯᱮᱥᱮ ᱢᱟᱥᱮ, ᱟᱯᱮ ᱫᱚ ᱵᱟᱥᱛᱚᱵ ᱨᱮ᱾ ᱦᱳᱭ, ᱦᱳᱭ, ᱚᱱᱮ ᱚᱱᱠᱟ ᱠᱟᱛᱷᱟ ᱦᱩᱭᱩᱜ ᱠᱟᱱᱟ᱾ ᱦᱮᱸ, ᱟᱫᱚ ᱵᱟᱝᱢᱟᱧ ᱟᱸᱡᱚᱢ ᱮᱫᱟ, ᱩᱱᱤ ᱪᱤᱞᱤ ᱢᱟᱹᱭ ᱦᱟᱸᱜ, ᱯᱟᱨᱵᱚᱛᱤ ᱢᱟᱹᱭ, ᱩᱱᱤ ᱫᱚ ᱪᱮᱞᱮ ᱢᱤᱫ ᱥᱮᱨᱢᱟ ᱞᱮᱠᱟ ᱵᱟᱭ ᱛᱟᱦᱮᱸ ᱞᱮᱱᱟ ᱥᱮ ᱪᱮᱫ? ᱚᱠᱟᱨᱮ? ᱟᱭᱟᱜ ᱡᱟᱶᱟᱭ ᱚᱲᱟᱜ ᱨᱮ ᱢᱤᱨᱡᱟᱹ ᱢᱩᱨᱢᱩ ᱴᱷᱮᱱ᱾ ᱚᱸᱰᱮ ᱜᱮ᱾ ᱦᱮᱸ, ᱚᱸᱰᱮ ᱜᱮ, ᱚᱸᱰᱮ ᱜᱮ ᱩᱱᱤ ᱡᱟᱶᱟᱭ ᱛᱚᱨᱟ ᱠᱷᱚᱱ ᱚᱸᱰᱮ ᱜᱮ᱾ ᱚ, ᱟᱨ ᱚᱱᱮ ᱚᱠᱟ ᱠᱚᱨᱮᱢ ᱪᱤᱠᱤᱛᱥᱟ ᱦᱚᱪᱚ ᱠᱮᱫᱮᱭᱟ, ᱚᱱᱮ ᱚᱡᱷᱟ ᱚᱲᱟᱜ ᱠᱚᱨᱮ, ᱚᱱᱟ ᱠᱚ ᱚᱸᱰᱮᱧ ᱧᱮᱞ ᱮᱫᱟ SNB live ᱨᱮ᱾ ᱦᱳᱭ, ᱦᱳᱭ, ᱚᱱᱟ ᱫᱚ ᱱᱚᱝᱠᱟ ᱟᱠᱟᱱᱟ, ᱤᱧ ᱚᱸᱰᱮ ᱡᱚᱛᱚᱧ ᱛᱟᱦᱮᱸ ᱠᱟᱱᱟ᱾ ᱦᱮᱸ᱾ ᱮᱱᱠᱷᱟᱱ ᱱᱚᱣᱟ 2019, 20, 22 ᱨᱮ, ᱦᱮᱸ, ᱯᱷᱮᱵᱽᱨᱩᱣᱟᱨᱤ ᱨᱮ ᱤᱧ ᱚᱸᱰᱮ ᱠᱷᱚᱱᱟᱜ ᱫᱩᱧ ᱥᱟᱦᱟᱭᱮᱱᱟ, ᱚᱸᱰᱮ ᱠᱷᱚᱱ ᱡᱚᱛᱚ ᱥᱟᱢᱟᱱ ᱠᱚᱧ ᱟᱹᱜᱩ ᱠᱟᱛᱮ ᱤᱧ ᱥᱟᱦᱟᱭᱮᱱᱟ᱾ ᱟᱪᱪᱷᱟ, ᱟᱪᱪᱷᱟ᱾ ᱦᱳᱭ᱾ ᱚ᱾ ᱛᱟᱦᱮᱸ ᱫᱚ ᱡᱚᱛᱚ ᱤᱧ ᱠᱷᱟᱹᱞᱤ ᱠᱮᱫ ᱛᱮ ᱮᱴᱟᱜ ᱨᱤᱧ ᱵᱷᱟᱲᱟ ᱨᱤᱧ ᱛᱟᱦᱮᱸᱭᱮᱱᱟ᱾ ᱚ᱾ ᱛᱟᱦᱮᱸᱱ ᱛᱮ ᱠᱤᱪᱷᱩ ᱫᱤᱱ ᱛᱟᱦᱮᱸᱱ ᱛᱮ ᱛᱟᱭᱱᱚᱢ ᱛᱮ ᱚᱲᱟᱜ ᱥᱮᱫ ᱤᱧ ᱢᱚᱱᱮ ᱠᱮᱫ, ᱚᱲᱟᱜ ᱥᱮᱫ ᱤᱧ ᱩᱴᱷᱟᱹᱣ ᱞᱮᱱ ᱜᱮ, ᱚᱲᱟᱜ ᱥᱮᱫ ᱜᱮ ᱛᱟᱭᱚᱢ ᱛᱮ ᱩᱴᱷᱟᱹᱣ ᱮᱱᱟ᱾ ᱚ᱾ ᱚᱲᱟᱜ ᱥᱮᱫ ᱤᱧ ᱩᱴᱷᱟᱹᱣ ᱮᱱ ᱛᱮ ᱮᱱᱠᱷᱟᱱ ᱤᱧ ᱢᱟ ᱚᱸᱰᱮ ᱯᱟᱹᱦᱤᱞ ᱠᱷᱚᱱᱟᱜ ᱜᱮ ᱚᱱᱛᱮ ᱨᱮᱜᱮ ᱤᱧ ᱢᱟ ᱛᱟᱦᱮᱸ ᱠᱟᱹᱱᱟᱹᱧ ᱥᱮ, ᱦᱩᱰᱤᱧ ᱠᱷᱚᱱᱟᱜ ᱜᱮ᱾ ᱦᱳᱭ᱾ ᱟᱪᱪᱷᱟ᱾ ᱤᱧᱟᱹᱜ ᱢᱟ ᱡᱚᱛᱚᱣᱟᱜ ᱡᱚᱴᱟᱣ ᱠᱚᱦᱚᱸ ᱛᱚ ᱡᱟᱦᱟᱱᱟᱜ ᱯᱮᱲᱟ ᱠᱚ ᱢᱟᱱᱮ ᱡᱚᱴᱟᱣ ᱞᱮᱠᱟ ᱡᱟᱦᱟᱱᱟᱜ᱾ ᱦᱮᱸ᱾ ᱡᱚᱛᱚ ᱚᱱᱛᱮ ᱨᱮᱜᱮ ᱢᱮᱱᱟᱜ ᱠᱚᱣᱟ, ᱦᱩᱰᱤᱧ ᱠᱷᱚᱱ ᱜᱮ ᱚᱱᱛᱮ ᱨᱤᱧ ᱛᱟᱦᱮᱸ ᱠᱟᱱᱟ ᱛᱚ᱾ ᱟᱞᱮ ᱦᱟᱸᱰᱮ ᱫᱤᱥᱚᱢ ᱨᱮᱢᱟ ᱵᱟᱹᱧ ᱛᱟᱦᱮᱸ ᱠᱟᱱᱟ, ᱮᱱᱠᱷᱟᱱ ᱚᱱᱠᱟ ᱵᱮᱥᱛᱮ ᱵᱟᱠᱚ ᱴᱷᱤᱠᱟᱹ ᱠᱟᱫᱤᱧᱟ, ᱚᱱᱛᱮ ᱨᱮᱜᱮ ᱡᱚᱛᱚ ᱠᱚ ᱴᱷᱤᱠᱟᱹ ᱟᱠᱟᱫᱤᱧᱟ᱾ ᱟᱨ ᱯᱟᱲᱦᱟᱣ ᱠᱚᱦᱚᱸ ᱚᱱᱛᱮ ᱨᱮᱜᱮᱧ ᱯᱟᱲᱦᱟᱣ ᱟᱠᱟᱱᱟ᱾ ᱚ᱾ ᱟᱫᱚ ᱵᱚᱭᱦᱟ, ᱮᱠᱷᱚᱱ ᱤᱧ ᱵᱚᱭᱦᱟ ᱛᱮᱜᱮᱧ ᱥᱚᱢᱵᱳᱫᱷᱚᱱᱮᱫ ᱢᱮᱭᱟ᱾ ᱟᱫᱚ ᱡᱚᱠᱷᱚᱱ ᱟᱢ ᱱᱚᱰᱮ ᱵᱷᱟᱲᱟ ᱚᱲᱟᱜ ᱨᱮᱢ ᱛᱟᱦᱮᱸ ᱞᱮᱱᱟ, ᱩᱱᱫᱚ ᱟᱢ ᱫᱚ ᱥᱚᱝᱥᱟᱨᱮᱢ ᱜᱚᱲᱟᱣ ᱟᱠᱟᱫ ᱛᱟᱦᱮᱱᱟ ᱥᱮ ᱵᱟᱝ? ᱩᱱ ᱥᱚᱢᱚᱭ ᱫᱚ ᱵᱟᱹᱧ ᱜᱚᱲᱟᱣ ᱟᱠᱟᱫ, ᱩᱱ ᱡᱚᱠᱷᱚᱱ ᱫᱚ᱾ ᱚ, ᱢᱟᱱᱮ, ᱟᱨ ᱯᱚᱲᱟᱥᱩᱱᱟ ᱫᱚ ᱵᱚᱭᱦᱟ ᱛᱤᱱᱟᱹᱜ ᱦᱟᱹᱨᱤᱡ ᱮᱢ ᱠᱚᱨᱟᱣ ᱟᱠᱟᱫ ᱛᱟᱵᱚᱱᱟ? ᱡᱟᱦᱟᱸ ᱛᱤᱱᱨᱮ ᱱᱚᱣᱟ ᱵᱷᱟᱲᱟ ᱨᱮ ᱠᱤᱱ ᱛᱟᱦᱮᱸᱭᱮᱱᱟ ᱱᱤᱛᱚᱜ, ᱦᱮᱸ, ᱦᱮᱸ᱾ ᱩᱱ ᱥᱚᱢᱚᱭ ᱫᱚ ᱵᱟᱹᱧ ᱤᱭᱟᱹ ᱞᱮᱫ ᱛᱟᱦᱮᱸᱫ, ᱚᱱᱟ ᱢᱟᱲᱟᱝ ᱛᱮᱫᱚᱧ ᱠᱚᱨᱟᱣ ᱞᱮᱫ ᱜᱮ ᱛᱟᱦᱮᱸᱫ᱾ ᱢᱟᱱᱮ ᱥᱚᱝᱥᱟᱨ ᱫᱚ? ᱦᱳᱭ, ᱛᱚ ᱩᱱᱤ ᱫᱚ ᱵᱟᱹᱜᱤᱭᱮᱱᱟᱭ᱾ ᱚ, ᱚᱱᱟ ᱫᱚ ᱪᱮᱫ ᱟᱵᱮᱱ ᱛᱮᱜᱮ ᱵᱮᱱ ᱧᱟᱯᱟᱢ ᱤᱭᱟᱹ ᱞᱮᱱᱟ, ᱧᱟᱯᱟᱢ ᱠᱟᱛᱮ ᱯᱮ ᱫᱚᱦᱚ ᱫᱚᱯᱚᱞ ᱮᱱᱟ ᱪᱮᱫ? ᱦᱳᱭ, ᱚᱱᱟ ᱫᱚ ᱟᱹᱰᱤ ᱢᱟᱲᱟᱝ ᱨᱮᱭᱟᱜ ᱠᱟᱛᱷᱟ ᱠᱟᱱᱟ, ᱚᱱᱟ ᱫᱚ 2010-11 ᱠᱚ ᱥᱮᱫᱟᱜ ᱠᱟᱛᱷᱟ ᱠᱟᱱᱟ ᱚᱱᱟ ᱫᱚ᱾ ᱚ, ᱟᱫᱚ ᱚᱱᱟ ᱯᱚᱨᱮ ᱫᱚ ᱱᱤᱛ ᱦᱚᱸ ᱟᱹᱣᱨᱤᱢ ᱥᱚᱝᱥᱟᱨᱟ ᱥᱮ ᱪᱮᱫ? ᱟᱹᱣᱨᱤ ᱜᱮ᱾ ᱚ, ᱛᱟᱦᱞᱮᱢ ᱥᱟᱹᱫᱷᱩᱜ ᱛᱟᱵᱚᱱᱟ ᱥᱮ ᱪᱮᱫ? ᱵᱟᱠᱷᱟᱡ ᱤᱧ ᱥᱮᱫ ᱜᱮ ᱦᱤᱡᱩᱜ ᱢᱮ, ᱥᱟᱹᱫᱷᱩ ᱜᱚᱲᱚ᱾ ᱥᱟᱹᱫᱷᱩ ᱞᱟᱭᱤᱱ ᱜᱮ ᱛᱟᱲᱟᱢ ᱦᱩᱭᱩᱜᱼᱟ᱾ ᱦᱳᱭ, ᱦᱳᱭ᱾ ᱦᱮᱸ᱾ ᱚᱱᱟ ᱠᱷᱟᱱ ᱮᱠᱫᱚᱢ ᱟᱹᱲᱤ ᱰᱟᱝᱨᱤ ᱞᱮᱠᱟᱢ ᱛᱟᱦᱮᱸᱭᱮᱱᱟ, ᱵᱟᱥ ᱥᱚᱠᱛᱚ ᱵᱟᱱᱟᱢ ᱠᱮᱫᱟᱢ, ᱛᱤᱨᱭᱳ ᱠᱮᱫᱟᱢ᱾ ᱪᱮᱫ ᱤᱭᱟᱹ ᱜᱮ ᱵᱟᱝᱟ᱾ ᱦᱮᱸ, ᱤᱧ ᱫᱚ ᱚᱱᱠᱟ ᱜᱤᱧ ᱴᱟᱨᱜᱮᱴ ᱠᱟᱫᱟ, ᱵᱩᱨᱩ ᱪᱮᱛᱟᱱ ᱨᱮ ᱢᱤᱫᱴᱮᱱ ᱟᱥᱨᱚᱢ ᱠᱟᱫᱟ, ᱵᱩᱡᱽ ᱫᱟᱢ, ᱦᱮᱸ ᱥᱮ? ᱟᱫᱚ ᱱᱚᱜᱼᱚ ᱱᱚᱝᱠᱟᱱ ᱡᱟᱦᱟᱸ ᱛᱤᱱᱟᱹᱜ ᱤᱧ ᱞᱮᱠᱟᱱ, ᱟᱢ ᱞᱮᱠᱟᱱ, ᱡᱟᱦᱟᱸᱭ ᱢᱟᱱᱮ ᱠᱚᱲᱟ ᱠᱩᱲᱤ ᱟᱹᱲᱭᱟᱹ ᱟᱨ ᱢᱟᱱᱮ ᱮᱠᱫᱚᱢ ᱪᱤᱨᱚᱠᱩᱢᱟᱨ, ᱪᱤᱨᱚᱠᱩᱢᱟᱨᱤ ᱢᱮᱱᱟᱜ ᱠᱚᱣᱟ, ᱩᱱᱠᱩ ᱠᱚ ᱫᱤᱱᱟᱹᱢ ᱟᱞᱮ ᱵᱩᱫᱷᱵᱟᱨ, ᱵᱩᱫᱷᱵᱟᱨ ᱱᱚᱰᱮ ᱞᱟᱜᱽᱲᱮ, ᱥᱟᱹᱨᱤ ᱫᱷᱚᱨᱚᱢ ᱞᱟᱜᱽᱲᱮ ᱤᱧ ᱮᱱᱮᱡ ᱦᱚᱪᱚ ᱠᱚᱣᱟ, ᱵᱩᱡᱽ ᱫᱟᱢ? ᱟᱪᱪᱷᱟ᱾ ᱟᱨ ᱱᱚᱰᱮ ᱪᱟᱯᱟᱠᱤᱭᱟᱹ ᱵᱟᱲᱮ ᱫᱟᱨᱮ ᱜᱮ ᱢᱮᱱᱟᱜᱼᱟ, ᱱᱚᱰᱮ ᱞᱮ ᱡᱷᱤᱞᱚᱜᱼᱟ, ᱵᱩᱡᱽ ᱫᱟᱢ? ᱟᱫᱚ ᱚᱱᱠᱟᱱ ᱠᱚᱲᱟ ᱠᱩᱲᱤ ᱜᱮ ᱤᱧ ᱯᱟᱸᱡᱟᱭᱮᱫ ᱠᱚᱣᱟ, ᱡᱟᱦᱟᱸᱭ ᱫᱚ ᱮᱠᱫᱚᱢ ᱠᱚ ᱢᱟᱭᱟ ᱡᱟᱞ ᱠᱚ ᱛᱮᱜ ᱫᱟᱲᱮᱭᱟᱜᱼᱟ᱾ ᱦᱮᱸ᱾ ᱟᱫᱚᱧ ᱢᱮᱱᱫᱟ, ᱦᱟᱯᱮ ᱥᱮ ᱛᱟᱦᱞᱮ ᱱᱩᱭ ᱵᱚᱭᱦᱟ ᱱᱚᱝᱠᱟ ᱠᱚ ᱮᱞᱤᱜᱮᱥᱚᱱᱮ ᱠᱟᱱ ᱫᱚ, ᱫᱟᱜᱤ ᱵᱟᱲᱟᱭ ᱠᱟᱱ ᱫᱚ᱾ ᱦᱮᱸ, ᱟᱫᱚ ᱤᱧ ᱫᱚ ᱚᱱᱟᱛᱮ ᱟᱫᱚ ᱱᱮᱛᱟᱨ ᱫᱤᱱ ᱫᱚ ᱚᱱᱟ ᱵᱟᱝ ᱫᱟᱜᱤ ᱨᱮ ᱡᱩᱫᱤ ᱠᱚ ᱫᱟᱜᱤ ᱢᱮᱭᱟ ᱥᱮ, ᱟᱢ ᱫᱚ ᱥᱚᱠᱛᱚ ᱫᱟᱜᱽ ᱫᱚ ᱞᱟᱴᱷᱟ ᱦᱚᱴᱚ ᱟᱠᱚᱢ᱾ ᱦᱮᱸ, ᱦᱮᱸ᱾ ᱵᱮᱱᱟᱣ ᱦᱚᱴᱚ ᱟᱠᱚᱢ᱾ ᱦᱮᱸ, ᱦᱮᱸ, ᱦᱮᱸ᱾ ᱟᱫᱚ ᱵᱚᱭᱦᱟ ᱛᱤᱱᱟᱹᱜ ᱥᱟᱹᱨᱤ, ᱛᱤᱱᱟᱹᱜ ᱮᱲᱮ, ᱟᱫᱚ ᱟᱨᱚ ᱟᱸᱡᱚᱢ ᱫᱟᱹᱧ ᱚᱸᱰᱮ ᱜᱮ ᱵᱟᱝᱢᱟ ᱢᱤᱨᱡᱟᱹ ᱢᱩᱨᱢᱩ ᱫᱚ ᱟᱡ ᱠᱟᱠᱟᱣᱟᱜ ᱡᱟᱭᱜᱟᱭ ᱟᱹᱠᱷᱨᱤᱧᱮᱫ ᱛᱟᱦᱮᱱ ᱦᱚᱛᱮᱡ ᱛᱮᱠᱚ ᱜᱚᱡᱮ ᱠᱟᱱ ᱛᱟᱦᱮᱱᱟ᱾ ᱦᱳᱭ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱡᱟᱭᱜᱟ ᱫᱚ ᱟᱠᱚᱣᱟᱜ ᱫᱚ, ᱚᱱᱟ ᱡᱚᱱᱰᱨᱟ ᱜᱚᱰᱟ ᱟᱹᱛᱩ ᱥᱮ ᱯᱚᱸᱰᱮ ᱦᱟᱥᱟ ᱡᱟᱦᱟᱸ ᱢᱮᱱᱟᱜᱼᱟ, ᱚᱱᱟ ᱫᱚ ᱟᱠᱚᱣᱟᱜ ᱡᱟᱭᱜᱟ ᱜᱮ ᱢᱮᱱᱟᱜᱼᱟ᱾ ᱚᱸᱰᱮ ᱵᱟᱨ ᱯᱮ ᱦᱚᱲ ᱡᱟᱦᱟᱸ ᱠᱚ ᱢᱩᱨᱢᱩ ᱜᱩᱥᱴᱤ ᱡᱟᱦᱟᱸ ᱢᱮᱱᱟᱜ ᱠᱚᱣᱟ, ᱟᱨ ᱛᱤᱱᱟᱹᱜ ᱜᱟᱱ ᱦᱟᱸᱥᱫᱟᱜ ᱠᱚ᱾ ᱟᱨ ᱩᱱᱠᱩᱣᱟᱜ ᱜᱮ ᱡᱟᱭᱜᱟ ᱫᱚ ᱚᱸᱰᱮ ᱫᱚ ᱢᱮᱱᱟᱜᱼᱟ᱾ ᱟᱨ ᱡᱚᱛᱚ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱩᱱᱠᱩ ᱫᱚ ᱵᱟᱦᱨᱮ ᱠᱷᱚᱱ ᱦᱮᱡ ᱠᱟᱛᱮ ᱠᱤᱨᱤᱧ ᱦᱟᱥᱟ ᱛᱮᱠᱚ ᱢᱮᱱᱟᱜ ᱠᱚᱣᱟ ᱱᱩᱠᱩᱣᱟᱜ ᱡᱟᱭᱜᱟ ᱨᱮᱜᱮ᱾ ᱚ, ᱱᱩᱠᱩ ᱢᱤᱨᱡᱟᱹ ᱢᱩᱨᱢᱩ ᱛᱟᱠᱚ ᱡᱟᱭᱜᱟ ᱨᱮᱜᱮ? ᱦᱳᱭ, ᱱᱩᱠᱩᱣᱟᱜ ᱡᱟᱭᱜᱟ ᱚᱸᱰᱮ ᱫᱚ ᱱᱩᱠᱩ ᱜᱮ ᱟᱠᱚ ᱦᱚᱲ ᱠᱚ ᱵᱟᱥᱤᱱᱫᱟ ᱟᱠᱟᱫ ᱠᱚᱣᱟ᱾ ᱱᱩᱠᱩ ᱜᱮ ᱡᱟᱭᱜᱟ ᱟᱹᱠᱷᱨᱤᱧ ᱠᱟᱛᱮ ᱚᱸᱰᱮ ᱠᱚ ᱦᱚᱲ ᱠᱚ ᱤᱭᱟᱹ ᱠᱟᱛᱮ ᱟᱹᱛᱩ ᱴᱚᱞᱟ ᱠᱚ ᱵᱮᱱᱟᱣ ᱟᱠᱟᱫᱼᱟ᱾ ᱚ᱾ ᱟᱠᱚ ᱫᱚ ᱱᱩᱠᱩ ᱥᱩᱢᱩᱝ ᱠᱚ ᱛᱟᱦᱮᱸ ᱠᱟᱱᱟ, ᱢᱟᱲᱟᱝ ᱠᱷᱚᱱ ᱯᱟᱹᱦᱤᱞ ᱛᱟᱠᱚ ᱦᱟᱥᱟ ᱫᱚ ᱱᱩᱠᱩᱣᱟᱜ ᱜᱮ ᱛᱟᱦᱮᱸ ᱠᱟᱱᱟ᱾ ᱱᱩᱠᱩ ᱜᱮ ᱦᱟᱥᱟ ᱟᱹᱠᱷᱨᱤᱧ ᱟᱹᱠᱷᱨᱤᱧ ᱛᱮ ᱦᱚᱲ ᱠᱚ ᱚᱸᱰᱮ ᱦᱮᱡ ᱯᱮᱨᱮᱡ ᱮᱱᱟ ᱠᱚ᱾ ᱚ᱾ ᱡᱟᱦᱟᱸ ᱡᱮ ᱚᱱᱮ ᱱᱟᱦᱟᱜ ᱟᱨᱚ ᱟᱹᱫᱤᱢ ᱡᱩᱢᱤᱫ, ᱟᱨᱚ ᱦᱳᱭ, ᱩᱱᱤᱭᱟᱜ ᱨᱮᱜᱮ ᱡᱟᱦᱟᱸ ᱠᱚ ᱤᱱᱴᱟᱨᱵᱷᱤᱭᱩ ᱠᱚ ᱮᱢ ᱟᱠᱟᱫᱼᱟ ᱠᱚ, ᱩᱱᱠᱩ ᱫᱚ ᱚᱸᱰᱮ ᱨᱮᱱ ᱫᱚ ᱠᱤᱨᱤᱧ ᱦᱟᱥᱟ ᱨᱮ ᱢᱮᱱᱟᱜ ᱠᱚᱣᱟ᱾ ᱦᱮᱸ᱾ ᱩᱱᱠᱩ ᱫᱚ ᱚᱸᱰᱮ ᱯᱟᱹᱦᱤᱞ ᱠᱷᱚᱱᱟᱜ ᱛᱟᱠᱚ ᱫᱚ ᱟᱠᱚᱨᱮᱱ ᱦᱟᱯᱲᱟᱢ ᱠᱚᱣᱟᱜ ᱡᱟᱭᱜᱟ ᱫᱚ ᱵᱟᱝ ᱠᱟᱱᱟ ᱚᱱᱟ ᱫᱚ᱾ ᱚ᱾ ᱩᱱᱠᱩ ᱫᱚ ᱚᱸᱰᱮ ᱠᱤᱨᱤᱧ ᱠᱟᱛᱮᱫ ᱠᱚ ᱢᱮᱱᱟᱜ ᱠᱚᱣᱟ ᱩᱱᱠᱩ ᱫᱚ᱾ ᱚ᱾ ᱟᱫᱚ ᱦᱳᱭ, ᱚᱱᱟ ᱠᱷᱟᱹᱛᱤᱨ ᱛᱮ ᱚᱠᱚᱭ ᱠᱚ ᱜᱚᱡᱮ ᱠᱟᱱ ᱛᱟᱦᱮᱱᱟ ᱥᱮ ᱵᱟᱠᱚ ᱜᱚᱡᱮ ᱠᱟᱱ ᱛᱟᱦᱮᱱᱟ, ᱵᱟᱝᱢᱟ ᱚᱱᱟ ᱤᱧ ᱵᱤᱵᱷᱤᱱᱱᱚ ᱛᱩᱞᱩᱡ ᱛᱤᱧ ᱡᱳᱜᱟᱡᱳᱜᱽ ᱮᱫᱟ ᱛᱚ, ᱤᱧ ᱚᱱᱟ ᱤᱭᱩᱴᱩᱵᱽ ᱨᱮᱱᱟᱜ ᱧᱮᱞ ᱠᱟᱛᱮ ᱜᱮ ᱤᱧᱟᱹᱜ ᱦᱚᱸ ᱡᱤᱣᱤ ᱢᱚᱱᱮ ᱨᱚᱲᱮᱱ ᱠᱷᱟᱱ ᱫᱚ, ᱢᱮᱱᱫᱟᱹᱧ ᱥᱟᱱᱛᱟᱲ, ᱥᱟᱱᱛᱟᱲ, ᱟᱪᱪᱷᱟ, ᱟᱵᱚ ᱥᱤᱢ ᱞᱮᱠᱟ ᱠᱚ ᱛᱟᱯᱟᱢ ᱦᱚᱪᱚᱭᱮᱫ ᱵᱚᱱᱟ, ᱱᱚᱣᱟ ᱠᱚᱛᱚ ᱥᱟᱱᱛᱟᱲ ᱥᱚᱢᱟᱡᱽ ᱥᱟᱹᱨᱤ ᱫᱷᱚᱨᱚᱢ ᱟᱹᱨᱤ ᱨᱮᱛᱚ ᱥᱤᱢ ᱞᱮᱠᱟ ᱛᱟᱯᱟᱢ ᱟᱹᱨᱤ ᱢᱟ ᱵᱟᱹᱱᱩᱜ ᱛᱟᱵᱚᱱ, ᱱᱩᱱᱟᱹᱜ ᱮᱠᱫᱚᱢ ᱥᱤᱞᱤ ᱥᱩᱛᱟᱹᱢ ᱛᱮ ᱛᱚᱯᱚᱞ ᱟᱠᱟᱱ, ᱢᱚᱱᱮ ᱡᱤᱣᱤ ᱛᱚᱯᱚᱞ, ᱛᱚᱞ ᱛᱚᱯᱚᱞ ᱟᱠᱟᱱ ᱞᱮᱠᱟᱱ ᱥᱟᱱᱛᱟᱲ ᱥᱚᱢᱟᱡᱽ ᱥᱟᱹᱨᱤ ᱫᱷᱚᱨᱚᱢ ᱨᱮ, ᱟᱨ ᱱᱚᱝᱠᱟ ᱥᱟᱱᱛᱟᱲ ᱥᱚᱢᱟᱡᱽ ᱥᱟᱹᱨᱤ ᱫᱷᱚᱨᱚᱢ ᱟᱵᱚ ᱞᱤᱴᱤᱜᱮᱥᱚᱱ ᱠᱚ ᱠᱷᱟᱹᱲ ᱵᱚᱱ ᱠᱟᱱᱟ, ᱱᱚᱣᱟ ᱛᱚ ᱤᱧᱟᱹᱜ ᱢᱚᱱᱮ ᱨᱮ ᱵᱟᱝ ᱥᱟᱦᱚᱵ ᱠᱟᱱᱟ᱾ ᱵᱩᱡᱽ? ᱦᱮᱸ, ᱟᱫᱚ ᱚᱱᱟᱛᱮ ᱯᱷᱳᱱ ᱱᱟᱢᱵᱟᱨ ᱠᱚᱧ ᱡᱚᱜᱟᱲ ᱠᱮᱫ ᱛᱟᱢ ᱠᱷᱟᱡ ᱤᱧ ᱯᱷᱳᱱᱟᱢ ᱠᱟᱱᱟ᱾ ᱟᱫᱚ ᱵᱟᱝᱢᱟ ᱦᱟᱸᱜ ᱪᱮᱞᱮᱫ, ᱟᱫᱚ ᱡᱟᱦᱟᱸ ᱠᱟᱨᱚᱱ ᱛᱮᱜᱮ ᱜᱚᱡᱮ ᱠᱟᱱ ᱛᱟᱦᱮᱱᱟ ᱠᱚ ᱥᱮ ᱵᱟᱝ ᱠᱚ ᱜᱚᱡᱮ ᱠᱟᱱ ᱛᱟᱦᱮᱱᱟ, ᱚᱱᱟ ᱡᱩᱢᱤ ᱡᱟᱭᱜᱟ ᱠᱟᱨᱚᱱ ᱛᱮ, ᱟᱫᱚ ᱚᱱᱟ ᱠᱟᱨᱚᱱ ᱥᱮᱫ ᱛᱮ, ᱩᱱᱤ ᱥᱮᱫ ᱛᱮ, ᱩᱱᱠᱩ ᱥᱮᱫ ᱛᱮ ᱮᱯᱷᱟᱭᱟᱨ ᱵᱟᱝ, ᱩᱱᱠᱩ ᱞᱟᱹᱜᱤᱫ ᱛᱮ ᱮᱯᱷᱟᱭᱟᱨ ᱵᱟᱝ ᱦᱩᱭᱮᱱ ᱛᱮ, ᱟᱢ ᱪᱮᱞᱮᱫ ᱮᱯᱷᱟᱭᱟᱨ ᱮᱫ ᱢᱮ ᱛᱟᱦᱮᱱᱟ, ᱤᱭᱟᱹ, ᱯᱟᱨᱵᱚᱛᱤ ᱢᱩᱨᱢᱩ? ᱦᱳᱭ, ᱮᱯᱷᱟᱭᱟᱨ ᱫᱚ ᱤᱧᱟᱹᱜ ᱧᱩᱛᱩᱢ ᱨᱮ ᱮᱯᱷᱟᱭᱟᱨ ᱠᱚ ᱚᱞ ᱞᱟᱜᱼᱟ ᱛᱟᱦᱮᱸᱫ ᱛᱷᱟᱱᱟ ᱨᱮ᱾ ᱦᱮᱸ, ᱚᱸᱰᱮ ᱟᱠᱚ ᱥᱩᱨ ᱛᱷᱟᱱᱟ ᱨᱮᱜᱮ, ᱥᱩᱱᱫᱚᱨᱱᱚᱜᱚᱨ, ᱚᱸᱰᱮ ᱚᱲᱟᱜ ᱥᱩᱨ ᱨᱮᱜᱮ ᱛᱷᱟᱱᱟ ᱢᱟ ᱢᱮᱱᱟᱜ᱾ ᱦᱮᱸ᱾ ᱦᱳᱭ, ᱮᱯᱷᱟᱭᱟᱨ ᱞᱟᱜᱼᱟ ᱠᱚ ᱛᱟᱦᱮᱸᱫ ᱫᱚ, ᱤᱫᱩ ᱚᱱᱟ ᱨᱮᱭᱟᱜ ᱠᱟᱛᱷᱟ ᱢᱟ ᱟᱹᱞᱤᱧ ᱢᱟ ᱵᱟᱹᱞᱤᱧ ᱢᱮᱱ ᱠᱮᱭᱟ, ᱮᱯᱷᱟᱭᱟᱨ ᱢᱟᱠᱚ ᱮᱯᱷᱟᱭᱟᱨ ᱞᱮᱫ, ᱠᱷᱚᱵᱚᱨ ᱞᱤᱧ ᱟᱸᱡᱚᱢ ᱵᱟᱲᱟ ᱞᱮᱫ ᱜᱮᱭᱟ, ᱚᱸᱰᱮ ᱞᱟᱹᱭ ᱵᱟᱲᱟ ᱞᱤᱧ ᱜᱮᱭᱟ ᱠᱚ ᱛᱟᱦᱮᱸᱫ, ᱦᱮᱸ᱾ ᱮᱯᱷᱟᱭᱟᱨ ᱟᱠᱟᱫᱟ ᱢᱮᱱᱛᱮ᱾ ᱟᱫᱚ ᱤᱱᱟᱹ ᱚᱵᱚᱥᱛᱟ ᱢᱟ ᱟᱹᱞᱤᱧ ᱢᱟ ᱚᱸᱰᱮ ᱢᱟ ᱵᱟᱹᱱᱩᱜ ᱞᱤᱧ᱾ ᱟᱪᱪᱷᱟ, ᱟᱪᱪᱷᱟ᱾ ᱦᱳᱭ᱾ ᱚ, ᱟᱫᱚ ᱮᱯᱷᱟᱭᱟᱨ ᱫᱚ, ᱱᱚᱣᱟ ᱮᱞᱤᱜᱮᱥᱚᱱ ᱠᱚ ᱞᱟᱹᱭ ᱦᱚᱪᱚᱭᱮᱫᱟ ᱡᱮ ᱵᱟᱝᱢᱟ ᱟᱢ ᱫᱚ ᱢᱤᱨᱡᱟ ᱢᱩᱨᱢᱩ ᱵᱟᱹᱵᱩ ᱨᱮᱱ ᱵᱟᱹᱦᱩ, ᱢᱟᱱᱮ, ᱪᱤᱞᱤ, ᱯᱟᱨᱵᱚᱛᱤ ᱢᱩᱨᱢᱩᱢ ᱚᱵᱚᱭᱫᱷᱚᱢ ᱟᱹᱛᱠᱤᱨ ᱫᱚᱦᱚ ᱞᱮᱫᱮᱭᱟ 1 ᱵᱚᱪᱷᱚᱨ ᱫᱷᱚᱨᱮ, ᱚᱱᱟᱛᱮ ᱪᱮᱞᱮᱫ ᱟᱢᱜᱮᱢ ᱜᱚᱡ ᱦᱚᱪᱚᱭᱮ ᱠᱟᱱ ᱛᱟᱦᱮᱱᱟ, ᱱᱚᱣᱟ ᱞᱮᱠᱟ ᱠᱟᱛᱮ ᱪᱮᱞᱮᱫ ᱩᱱᱤ ᱠᱚ ᱮᱯᱷᱟᱭᱟᱨ ᱦᱚᱪᱚ ᱞᱮᱫᱮᱭᱟ ᱠᱚ, ᱚᱱᱠᱟ ᱡᱟᱦᱟᱸ ᱢᱟᱱᱮ ᱵᱟᱲᱟᱭ ᱧᱟᱢᱚᱜ ᱠᱟᱱᱟ᱾ ᱦᱮᱸ, ᱟᱫᱚ ᱦᱮᱸ, ᱟᱫᱚ ᱚᱱᱟ ᱠᱚᱫᱚ ᱛᱤᱱᱟᱹᱜ ᱥᱟᱹᱨᱤ ᱟᱨ ᱮᱲᱮ, ᱟᱢ ᱫᱚ ᱡᱮᱦᱮᱛᱩ ᱠᱤᱪᱷᱩ ᱚᱸᱰᱮᱢ ᱛᱟᱦᱮᱸ ᱞᱮᱱᱟ, ᱛᱚ ᱚᱱᱟ ᱤᱫᱤ ᱠᱟᱛᱮᱫ ᱟᱢ ᱪᱮᱫ ᱮᱢ ᱞᱟᱹᱭᱟ? ᱚᱱᱟ ᱢᱟ ᱡᱟᱦᱟᱸ ᱠᱷᱚᱡ ᱵᱤᱱ ᱟᱸᱡᱚᱢ ᱟᱠᱟᱜᱼᱟ, ᱦᱮᱸ, ᱦᱮᱸ᱾ ᱚᱱᱟ ᱞᱤᱧ ᱠᱩᱞᱤ ᱧᱚᱜ ᱵᱤᱱᱟ, ᱚᱱᱟ ᱚᱠᱟ ᱠᱷᱚᱡ ᱵᱤᱱ ᱟᱸᱡᱚᱢ ᱟᱠᱟᱜᱼᱟ ᱚᱱᱟ ᱫᱚ ᱱᱟᱦᱟᱜ? ᱱᱚᱜᱼᱚ ᱱᱟ ᱫᱚ ᱡᱟᱦᱟᱸ SNB live ᱨᱮ ᱚᱱᱟ ᱡᱟᱦᱟᱸ ᱠᱚ ᱧᱮᱞᱚᱜ ᱠᱟᱱᱟ, ᱟᱨ ᱢᱟᱱᱰᱤ ᱵᱟᱭᱟᱨ ᱟᱨᱚ ᱪᱮᱫ ᱪᱚᱝ, ᱟᱨ ᱩᱱᱤ ᱦᱚᱸ ᱟᱡ ᱤᱧᱮ ᱯᱷᱳᱱ ᱟᱹᱫᱤᱧ ᱛᱟᱦᱮᱱᱟ, ᱵᱩᱡᱽ ᱫᱟᱢ? ᱦᱮᱸ᱾ ᱟᱫᱚ ᱚᱱᱮ ᱚᱱᱟ ᱠᱚ ᱠᱤᱪᱷᱩᱭᱮ ᱴᱟᱪ ᱮᱫᱟ, ᱵᱩᱡᱽ ᱫᱟᱢ? ᱟᱪᱪᱷᱟ᱾ ᱟᱫᱚᱧ ᱢᱮᱱᱫᱟ, ᱛᱟᱦᱞᱮ ᱡᱟᱦᱟᱸ ᱡᱩᱢᱤ ᱡᱟᱭᱜᱟ ᱛᱮᱠᱚ ᱜᱚᱡᱮ ᱠᱟᱱᱟ, ᱛᱟᱦᱞᱮ ᱡᱟᱦᱟᱸᱭ ᱠᱚ ᱜᱚᱜᱚᱡ ᱠᱟᱱᱟ, ᱩᱱᱠᱩ ᱤᱫᱤ ᱠᱟᱛᱮ ᱨᱮ ᱮᱯᱷᱟᱭᱟᱨ ᱢᱮ, ᱦᱮᱸ? ᱟᱢ ᱫᱚ ᱚᱸᱰᱮ ᱵᱟᱹᱱᱩᱜ ᱢᱮᱭᱟ, ᱢᱚᱱᱮ ᱠᱟᱜ ᱢᱮ, ᱟᱢ ᱫᱚ ᱢᱚᱱᱮ ᱠᱟᱜ ᱢᱮ, ᱟᱢ ᱫᱚ ᱵᱟᱹᱱᱩᱜ ᱠᱟᱜ ᱢᱮᱜᱮᱭᱟ, ᱦᱮᱸ ᱥᱮ? ᱦᱳᱭ᱾ ᱛᱟᱦᱞᱮ ᱟᱢ ᱫᱚ ᱪᱮᱫᱟᱜ ᱮᱯᱷᱟᱭᱟᱨ ᱮᱢ ᱠᱟᱱᱟ? ᱛᱟᱦᱞᱮ ᱚᱸᱰᱮ ᱵᱟᱝ ᱵᱩᱡᱩᱜ ᱠᱟᱱᱟ ᱡᱮ ᱟᱢ ᱪᱮᱛᱟᱱ ᱨᱮ ᱡᱟᱦᱟᱸ ᱦᱚᱭᱛᱳ ᱪᱚᱠᱨᱟᱱᱛᱚ ᱦᱩᱭᱩᱜ ᱠᱟᱱᱟ, ᱡᱮ ᱦᱟᱱᱮ ᱡᱟᱦᱟᱸᱭ ᱡᱟᱭᱜᱟ ᱵᱟᱞᱟ, ᱡᱟᱦᱟᱸᱭ ᱡᱟᱭᱜᱟᱭ ᱟᱠᱷᱨᱤᱧ ᱠᱟᱛᱟᱭ ᱠᱟᱱᱟ, ᱩᱱᱤ ᱩᱱᱤ ᱜᱚᱜᱚᱡ ᱦᱚᱲ ᱞᱟᱹᱜᱤᱫ ᱵᱟᱝ FIR ᱠᱟᱛᱮ ᱟᱢ FIR, ᱛᱟᱦᱞᱮ ᱩᱱᱠᱩ ᱦᱚᱸ ᱚᱱᱛᱮ ᱠᱚ ᱪᱩᱜᱽᱞᱟᱹᱣ ᱠᱟᱱᱟ ᱡᱮ ᱱᱩᱭ ᱚᱸᱰᱮᱭ ᱛᱟᱦᱮᱸ ᱞᱮᱱᱟ, ᱛᱟᱦᱞᱮ ᱱᱩᱭ ᱛᱩᱞᱩᱡ ᱡᱟᱹᱱᱤᱡ ᱚᱵᱳᱭᱫᱷᱚ ᱥᱟᱹᱜᱟᱹᱭᱮ ᱫᱚᱦᱚ ᱞᱮᱫᱟ, ᱛᱟᱦᱞᱮ ᱱᱩᱭ ᱪᱮᱛᱟᱱ ᱨᱮ FIR ᱢᱟ, ᱱᱚᱝᱠᱟ ᱡᱟᱦᱟᱸ ᱵᱩᱡᱩᱜ ᱠᱟᱱᱟ ᱚᱸᱰᱮ ᱟᱨ ᱪᱮᱫ ᱜᱟᱞᱢᱟᱨᱟᱣ᱾ ᱦᱮᱸ, ᱟᱫᱚ ᱱᱚᱜᱼᱚ ᱱᱟ ᱤᱫᱤ ᱠᱟᱛᱮ ᱟᱢᱤᱧ ᱠᱩᱞᱤᱭᱮᱫ ᱢᱮ, ᱱᱚᱣᱟ ᱟᱢ ᱪᱮᱫ ᱮᱢ ᱢᱚᱱᱮ ᱠᱟᱛᱮ ᱪᱮᱫ ᱤᱧ ᱛᱮᱞᱟᱢ ᱤᱢᱟᱹᱧ ᱠᱟᱱᱟ ᱟᱨ ᱪᱮᱫ? ᱱᱚᱣᱟ ᱨᱮᱭᱟᱜ ᱛᱮᱞᱟ ᱫᱚ ᱟᱹᱰᱤ ᱢᱟᱨᱟᱝ ᱜᱮᱭᱟ, ᱱᱚᱣᱟ ᱨᱮᱭᱟᱜ ᱛᱮᱞᱟ ᱫᱚ ᱱᱟᱦᱟᱜ᱾ ᱦᱮᱸ, ᱡᱟᱠ ᱟᱨ ᱪᱮᱫ ᱥᱟᱹᱨᱤ ᱠᱟᱛᱷᱟ ᱟᱢ ᱧᱮᱞ ᱢᱮ, ᱫᱚᱢᱮ ᱜᱚᱴᱟ ᱜᱮᱛᱚ ᱵᱷᱟᱭᱨᱟᱞ ᱟᱠᱟᱱᱟ, ᱵᱤᱥᱟᱞ ᱵᱷᱟᱭᱨᱟᱞ᱾ ᱦᱳᱭ, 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 ᱯᱩᱨᱟᱹ ᱜᱚᱴᱟ ᱫᱤᱥᱚᱢ᱾ ᱦᱮᱸ, ᱛᱟᱦᱞᱮ ᱯᱩᱨᱟᱹ ᱢᱟᱱᱮ ᱟᱵᱚ ᱵᱷᱟᱨᱚᱛ ᱫᱤᱥᱚᱢ ᱵᱷᱤᱛᱤᱨ ᱨᱮ ᱢᱮᱱ ᱞᱮᱠᱷᱟᱱ ᱥᱮ ᱵᱟᱦᱨᱮ ᱨᱮᱦᱚᱸ ᱢᱮᱱ ᱞᱮᱠᱷᱟᱱ, ᱵᱟᱦᱨᱮ ᱨᱮᱦᱚᱸ, ᱤᱧ ᱱᱤᱛᱚᱜ ᱫᱚᱢᱮ ᱠᱚ ᱯᱷᱳᱱᱟᱹᱧ ᱠᱟᱱᱟ᱾ ᱤᱭᱩᱴᱩᱵᱽ ᱨᱮ ᱦᱮᱡ ᱮᱱᱟ ᱢᱟᱱᱮ ᱜᱚᱴᱟ ᱜᱮ ᱤᱭᱟᱹᱭᱮᱱᱟ᱾ ᱦᱮᱸ᱾ ᱟᱫᱚ ᱡᱮᱦᱮᱛᱩ ᱱᱤᱛᱚᱜ ᱫᱚ ᱜᱚᱴᱟ ᱵᱤᱥᱥᱚ ᱥᱟᱱᱛᱟᱲ ᱥᱟᱹᱨᱤ ᱫᱷᱚᱨᱚᱢ ᱥᱟᱹᱨᱤ ᱵᱤᱪᱟᱹᱨ ᱨᱮ ᱪᱟᱞᱟᱣ ᱟᱠᱟᱱᱟ, ᱟᱫᱚ ᱡᱚᱛᱚ ᱦᱚᱲ ᱜᱮ ᱥᱟᱹᱨᱤ ᱠᱚ ᱯᱟᱸᱡᱟᱭᱮᱫᱟ᱾ ᱟᱞᱮ ᱤᱭᱩᱴᱩᱵᱟᱨ, ᱤᱧ ᱴᱷᱮᱱ ᱡᱮᱢᱚᱱ ᱤᱧ ᱵᱟᱹᱧ ᱵᱟᱲᱟᱭ ᱠᱟᱱ ᱛᱟᱦᱮᱱᱟ, ᱤᱧ ᱴᱷᱮᱱ ᱦᱚᱸ ᱥᱮᱴᱮᱨᱮᱱᱟ᱾ ᱵᱩᱡᱽ? ᱦᱮᱸ᱾ ᱦᱳᱭ, ᱚᱸᱰᱮ ᱡᱟᱦᱟᱸ ᱞᱮᱠᱟ, ᱦᱳᱭ, ᱟᱹᱞᱤᱧ ᱱᱤᱛᱚᱜ ᱞᱤᱧ ᱢᱮᱱᱮᱫᱼᱟ, ᱚᱸᱰᱮ ᱡᱟᱦᱟᱸ ᱠᱚ ᱢᱮᱱᱮᱫᱼᱟ, ᱟᱹᱞᱤᱧ ᱢᱤᱫ ᱥᱮᱨᱢᱟ ᱛᱟᱦᱮᱸ ᱨᱮ ᱟᱹᱞᱤᱧ ᱥᱟᱞᱟᱜ ᱚᱱᱟ FIR ᱡᱟᱦᱟᱱᱟᱜ ᱢᱮᱱᱟᱜᱼᱟ, ᱟᱡ ᱵᱟᱹᱦᱩ ᱥᱟᱞᱟᱜ, ᱢᱤᱨᱡᱟ ᱢᱩᱨᱢᱩ ᱵᱟᱹᱦᱩ ᱥᱟᱞᱟᱜ, ᱦᱮᱸ, ᱦᱮᱸ, ᱦᱮᱸ᱾ ᱚᱱᱟ ᱟᱹᱞᱤᱧ ᱢᱤᱫ ᱥᱮᱨᱢᱟ ᱨᱮ ᱱᱚᱝᱠᱟ ᱦᱩᱭᱱᱟ᱾ ᱟᱨ ᱡᱮᱛᱮ ᱵᱮᱲᱟ ᱟᱹᱞᱤᱧ ᱠᱷᱚᱱ ᱢᱟᱲᱟᱝ ᱨᱮ ᱡᱟᱦᱟᱸᱭ ᱛᱟᱦᱮᱸ ᱠᱟᱱᱟᱭ, ᱞᱚᱠᱷᱚᱱ ᱠᱤᱥᱠᱩ, ᱩᱱᱤ ᱩᱱᱟᱹᱜ ᱥᱮᱨᱢᱟ ᱛᱟᱦᱮᱸᱭᱮᱱᱟᱭ, 8, 9, 10 ᱥᱟᱞ ᱛᱤᱱᱟᱹᱜ ᱜᱟᱱ ᱛᱟᱦᱮᱸᱭᱮᱱᱟᱭ ᱱᱟᱦᱟᱜ, ᱢᱟᱲᱟᱝ ᱠᱷᱚᱡᱟᱜ ᱱᱟᱦᱟᱜ ᱩᱱᱤ ᱢᱟᱞᱤᱧ ᱧᱮᱞ ᱟᱠᱟᱫ ᱛᱟᱭᱟ᱾ ᱚᱠᱚᱭ ᱛᱟᱦᱮᱸ ᱞᱮᱱᱟᱭ? ᱞᱚᱠᱷᱚᱱ ᱠᱤᱥᱠᱩ᱾ ᱦᱮᱸ, ᱚᱸᱰᱮ ᱵᱷᱟᱲᱟᱭ ᱛᱟᱦᱮᱸ ᱞᱮᱱᱟ? ᱵᱷᱟᱲᱟ ᱫᱚ ᱵᱟᱝ, ᱚᱸᱰᱮ ᱫᱚ ᱟᱠᱚ, ᱩᱱᱤ ᱦᱚᱸ ᱚᱸᱰᱮ ᱨᱟᱹᱥᱤᱭᱟᱹ ᱡᱷᱩᱯᱲᱤ ᱨᱮ ᱡᱟᱭᱜᱟ ᱠᱤᱨᱤᱧ ᱠᱟᱛᱮ ᱩᱱᱤ ᱚᱸᱰᱮ ᱛᱟᱦᱮᱸ ᱠᱟᱱᱟ᱾ ᱟᱡᱟᱜ ᱢᱩᱬᱩᱫ ᱫᱤᱥᱚᱢ ᱫᱚ ᱛᱟᱭ ᱦᱩᱭᱩᱜ ᱠᱟᱱᱟ ᱦᱟᱱᱮ ᱰᱤᱢᱱᱟ ᱨᱮ᱾ ᱦᱮᱸ, ᱦᱮᱸ, ᱦᱮᱸ᱾ ᱚᱸᱰᱮ ᱛᱟᱭ ᱡᱟᱭᱜᱟ ᱛᱟᱭ ᱫᱚ᱾ ᱦᱮᱸ᱾ ᱟᱨ ᱱᱩᱭ ᱫᱚ ᱱᱚᱰᱮ ᱟᱡ ᱵᱟᱵᱟ ᱥᱟᱨᱵᱷᱤᱥᱟᱭ ᱛᱟᱦᱮᱸᱫ ᱴᱮᱞᱠᱳ ᱨᱮ, ᱚᱸᱰᱮ ᱥᱟᱨᱵᱷᱤᱥ ᱠᱷᱟᱹᱛᱤᱨ ᱛᱮ ᱡᱟ ᱯᱩᱭᱥᱟᱹ ᱴᱟᱠᱟ ᱛᱟᱦᱮᱸ ᱠᱟᱱᱟ, ᱚᱱᱟᱛᱮ ᱡᱟᱭᱜᱟ ᱠᱤᱨᱤᱧ ᱠᱟᱛᱮ ᱱᱚᱰᱮ ᱨᱟᱹᱥᱤᱭᱟᱹ ᱡᱷᱩᱯᱲᱤ ᱨᱮᱠᱚ ᱛᱟᱦᱮᱸ ᱠᱟᱱᱟ᱾ ᱩᱱᱤ ᱫᱚ ᱱᱚᱰᱮ ᱦᱤᱡᱩᱜ ᱟᱭ, ᱩᱱᱤ ᱫᱚ ᱢᱟᱱᱮ ᱯᱟᱹᱨᱣᱟᱹ ᱱᱩᱠᱤᱱ ᱪᱚᱸᱫᱟᱭ ᱛᱟᱦᱮᱸᱫ᱾ ᱯᱟᱹᱨᱣᱟᱹ ᱪᱚᱸᱫᱟᱭ ᱠᱟᱱ ᱛᱟᱦᱮᱸᱫ, ᱚᱱᱟᱛᱮ ᱩᱱᱤ ᱫᱚ ᱯᱟᱹᱨᱣᱟᱹ ᱤᱫᱤ ᱦᱤᱡᱩᱜ ᱟᱭ ᱛᱟᱦᱮᱸᱫ, ᱱᱚᱰᱮ ᱠᱷᱚᱱ ᱚᱱᱠᱟ ᱛᱮᱜᱮ ᱯᱮᱲᱟ ᱟᱠᱟᱱ ᱛᱮ ᱱᱚᱰᱮ ᱛᱟᱦᱮᱸ ᱥᱟᱹᱨᱤᱭᱮᱱᱟᱭ᱾ ᱩᱱᱤ ᱥᱟᱞᱟᱜ ᱥᱤᱧ ᱧᱤᱫᱟᱹ ᱜᱚᱴᱟ ᱦᱟᱸᱰᱮ ᱱᱟᱰᱮ ᱡᱟᱦᱟᱸ ᱯᱮᱲᱟ ᱯᱩᱨᱵᱩ ᱜᱚᱴᱟ ᱩᱱᱤ ᱫᱟᱬᱟ ᱟᱠᱟᱫᱼᱟᱭ᱾ ᱟᱹᱞᱤᱧ ᱡᱟᱦᱟᱸ ᱛᱤᱱᱟᱹᱜ ᱵᱟᱹᱞᱤᱧ ᱫᱟᱬᱟ ᱟᱠᱟᱫ, ᱩᱱᱤ ᱫᱚ ᱜᱚᱴᱟᱭ ᱫᱟᱬᱟ ᱟᱠᱟᱫ᱾ ᱩᱱᱤ ᱥᱟᱞᱟᱜ ᱜᱚᱴᱟ ᱦᱟᱴ ᱯᱟᱛᱟ ᱵᱟᱡᱟᱨ ᱡᱟᱦᱟᱸ ᱢᱮᱱᱟᱜᱼᱟ ᱯᱮᱲᱟ ᱯᱩᱨᱵᱩ ᱜᱚᱴᱟ ᱩᱱᱤ ᱫᱟᱬᱟ ᱟᱠᱟᱫ᱾ ᱩᱱᱤᱭᱟᱜ ᱫᱚ ᱚᱱᱟ ᱫᱚ ᱵᱟᱠᱚ ᱧᱮᱞ ᱧᱟᱢᱮᱭᱟ ᱟᱹᱛᱩ ᱴᱚᱞᱟ ᱦᱚᱲ ᱫᱚ, ᱚᱱᱟ ᱫᱚ ᱴᱷᱤᱠ ᱜᱮᱭᱟ᱾ ᱟᱹᱞᱤᱧ ᱫᱚ ᱵᱟᱦᱨᱮ ᱨᱤᱱᱤᱡ ᱦᱚᱲ ᱠᱟᱱᱟᱞᱤᱧ ᱢᱮᱱᱛᱮ᱾ ᱚᱠᱚᱭ ᱫᱟᱬᱟ ᱟᱠᱟᱫᱟᱭ, ᱢᱤᱨᱡᱟᱹ ᱢᱩᱨᱢᱩ ᱥᱮ ᱢᱤᱨᱡᱟᱹ ᱢᱩᱨᱢᱩ ᱨᱮᱱ ᱵᱟᱹᱦᱩ? ᱢᱤᱨᱡᱟ ᱢᱩᱨᱢᱩᱡ ᱵᱟᱹᱦᱩ ᱟᱨ ᱩᱱᱤ ᱞᱚᱠᱷᱚᱱ ᱠᱤᱥᱠᱩ, ᱩᱱᱤ ᱥᱟᱞᱟᱜ ᱥᱤᱧ ᱧᱤᱫᱟᱹ ᱜᱚᱴᱟ ᱠᱤᱱ ᱫᱟᱬᱟ ᱟᱠᱟᱫ᱾ ᱟᱪᱪᱷᱟ, ᱟᱹᱞᱤᱧ ᱛᱟᱦᱮᱸ ᱚᱵᱚᱥᱛᱟ ᱨᱮᱦᱚᱸ ᱧᱮᱞ ᱟᱠᱟᱫ ᱞᱮᱭᱟᱞᱤᱧ ᱚᱸᱰᱮ᱾ ᱱᱤᱛᱚᱜ ᱡᱟᱦᱟᱸᱭ ᱟᱡ ᱱᱟᱦᱟᱜ, ᱡᱟᱦᱟᱸᱭ ᱞᱚᱠᱷᱚᱱ ᱠᱤᱥᱠᱩ, ᱟᱡᱤᱡ ᱢᱤᱥᱨᱟ ᱡᱟᱦᱟᱸ ᱨᱮ ᱡᱟᱶᱟᱭ ᱟᱠᱟᱫᱮᱭᱟ, ᱴᱷᱟᱶ ᱟᱠᱟᱫᱮᱭᱟᱭ, ᱚᱱᱟ ᱱᱤᱛᱚᱜ ᱡᱟᱦᱟᱸ ᱨᱮ ᱴᱷᱟᱶ ᱟᱠᱟᱫᱮᱭᱟ, ᱱᱩᱭ ᱱᱟᱦᱟᱜ ᱯᱟᱨᱵᱚᱛᱤ ᱟᱡᱤᱡ ᱤᱭᱟᱹ, ᱟᱡ ᱢᱟᱢᱚ ᱚᱲᱟᱜ ᱡᱟᱦᱟᱱᱟᱜ, ᱟᱡ ᱡᱷᱤ ᱚᱲᱟᱜ, ᱱᱤᱡᱮᱨ ᱟᱡ ᱡᱷᱤ ᱚᱲᱟᱜ, ᱚᱸᱰᱮ ᱦᱩᱲᱩ ᱠᱤᱱ ᱪᱟᱥ ᱠᱮᱭᱟ ᱤᱧ ᱛᱟᱦᱮᱸ ᱥᱚᱢᱚᱭ ᱨᱮᱜᱮ, ᱥᱤᱧ ᱧᱤᱫᱟᱹ ᱠᱤᱱ ᱪᱟᱞᱟᱜᱼᱟ ᱚᱱᱛᱮ ᱨᱮ, ᱧᱤᱫᱟᱹ ᱦᱚᱸ ᱥᱤᱧ ᱦᱚᱸ ᱡᱟᱦᱟᱸ ᱛᱤ ᱨᱮᱜᱮ, ᱧᱤᱫᱟᱹ ᱦᱤᱡᱩᱜ ᱥᱮᱱᱚᱜ ᱟᱹᱠᱤᱱ ᱚᱸᱰᱮ ᱜᱮ, ᱵᱟᱨ ᱯᱮ ᱥᱮᱨᱢᱟ ᱠᱤᱱ ᱪᱟᱥ ᱠᱮᱜᱼᱟ᱾ ᱚᱸᱰᱮ ᱢᱤᱫ ᱴᱷᱮᱱ ᱠᱚ ᱛᱟᱦᱮᱸᱭᱮᱱᱟ, ᱢᱤᱫᱴᱤᱡ ᱚᱲᱟᱜ ᱨᱮ ᱜᱤᱛᱤᱡ ᱡᱚᱢ ᱧᱩ, ᱱᱤᱡᱮᱨ ᱡᱟᱶᱟᱭ ᱞᱮᱠᱟ ᱚᱸᱰᱮ ᱢᱟᱱᱮ ᱡᱚᱛᱚᱣᱟᱜ ᱫᱟᱬᱟ ᱠᱮᱜᱼᱟᱭ᱾ ᱛᱟᱦᱞᱮ ᱚᱱᱟ ᱫᱚ, ᱚᱱᱟ ᱜᱚᱴᱟ, ᱚᱱᱟ ᱴᱚᱞᱟ ᱨᱮᱱ ᱫᱚ ᱩᱱ ᱡᱚᱠᱷᱚᱱ ᱫᱚ ᱵᱟᱠᱚ ᱧᱮᱞ ᱧᱟᱢᱟ᱾ ᱟᱹᱞᱤᱧ ᱢᱤᱫ ᱥᱮᱨᱢᱟ ᱞᱤᱧ ᱪᱮᱫ ᱛᱟᱦᱮᱸᱭᱮᱱᱟ, ᱟᱹᱞᱤᱧ ᱞᱤᱧ ᱚᱸᱰᱮ ᱫᱟᱬᱟ ᱠᱮᱜᱼᱟ, ᱟᱹᱞᱤᱧ ᱛᱮᱫᱚ ᱵᱟᱹᱞᱤᱧ ᱫᱟᱬᱟ ᱠᱟᱜ, ᱢᱤᱨᱡᱟ ᱢᱩᱨᱢᱩ ᱱᱤᱡᱮ ᱵᱷᱮᱡᱟ ᱟᱠᱟᱫ ᱞᱤᱧᱟ᱾ ᱚ᱾ ᱦᱮᱸ, ᱟᱫᱚ ᱛᱟᱦᱞᱮ ᱤᱧᱤᱧ ᱞᱟᱹᱭᱫᱟ ᱵᱚᱭᱦᱟ, ᱛᱟᱦᱞᱮ ᱟᱢ ᱱᱤᱭᱮ ᱛᱮᱫᱚ ᱮᱞᱤᱜᱮᱥᱚᱱ ᱦᱩᱭᱱᱟ, ᱛᱟᱦᱞᱮ ᱩᱱᱤ ᱡᱟᱦᱟᱸᱭ ᱠᱤᱥᱠᱩ ᱵᱟᱹᱵᱩ ᱩᱱᱟᱹᱜ ᱫᱤᱱᱮ ᱛᱟᱦᱮᱱᱟ, ᱩᱱᱤ ᱞᱟᱹᱜᱤᱫ ᱫᱚ ᱟᱹᱛᱩ ᱦᱚᱲ ᱦᱚᱸ ᱟᱨ ᱩᱱᱤ ᱨᱮᱱ, ᱢᱟᱱᱮ ᱢᱤᱨᱡᱟᱹ ᱢᱩᱨᱢᱩ ᱨᱮᱱ ᱯᱚᱨᱤᱵᱟᱨ ᱦᱚᱸ ᱢᱟᱱᱮ ᱢᱮᱫ ᱫᱚ ᱢᱟᱱᱮ ᱵᱟᱝ ᱥᱩᱡᱷᱟᱹᱣ ᱞᱮᱱ ᱛᱟᱠᱚᱣᱟ, ᱥᱮ ᱪᱮᱫ ᱞᱮᱠᱟ? ᱵᱟᱝᱟ, ᱚᱱᱟ ᱫᱚ ᱵᱟᱝᱟ᱾ ᱚ᱾ ᱦᱮᱸ, ᱟᱫᱚ ᱚᱱᱟᱜᱮ ᱤᱧ ᱫᱩᱧ ᱢᱮᱱᱟ ᱫᱤᱥᱚᱢ ᱦᱚᱲ ᱴᱷᱮᱱ, ᱟᱹᱛᱩ ᱨᱮᱱ ᱤᱭᱟᱹ ᱴᱷᱮᱱ, ᱡᱟᱦᱟᱸ ᱫᱚ ᱡᱟᱦᱟᱸ ᱞᱮᱠᱟ ᱟᱠᱟᱱ ᱜᱮ, ᱦᱚᱲ ᱠᱚ ᱨᱚᱲ ᱞᱮᱠᱷᱟᱡ ᱠᱚ ᱨᱚᱲ ᱵᱟᱹᱲᱤᱡᱟ, ᱠᱟᱹᱢᱤ ᱞᱮᱠᱷᱟᱡ ᱠᱚ ᱠᱟᱹᱢᱤ ᱵᱟᱹᱲᱤᱡᱟ, ᱧᱮᱞ ᱞᱮᱠᱷᱟᱡ ᱠᱚ ᱧᱮᱞ ᱵᱟᱹᱲᱤᱡᱟ᱾ ᱚᱱᱟ ᱜᱮᱛᱚ, ᱦᱮᱸ, ᱢᱚᱱᱮ ᱞᱮᱠᱷᱟᱡ ᱠᱚ ᱢᱚᱱᱮ ᱵᱟᱹᱲᱤᱡᱟ᱾ ᱟᱫᱚ ᱚᱱᱟ ᱛᱚ ᱵᱤᱪᱟᱹᱨ ᱠᱟᱛᱮ, ᱫᱳᱥ ᱞᱮᱠᱷᱟᱡ, ᱦᱚᱲ ᱠᱚ ᱫᱳᱥ ᱞᱮᱠᱷᱟᱡ ᱠᱚ ᱠᱷᱚᱢᱟ ᱠᱚ ᱦᱟᱛᱟᱣᱟ ᱥᱮ, ᱦᱮᱸ? ᱦᱳᱭ, ᱦᱳᱭ᱾ ᱟᱨ ᱨᱳᱜᱽ ᱞᱮᱠᱷᱟᱱ ᱠᱚ ᱨᱟᱱ ᱠᱚ ᱡᱚᱢᱟ ᱥᱮ, ᱦᱮᱸ? ᱦᱳᱭ᱾ ᱟᱫᱚ ᱱᱚᱣᱟ ᱠᱚ ᱡᱟᱛᱮ ᱠᱚᱨᱮ ᱟᱞᱚ ᱱᱚᱝᱠᱟ ᱟᱢ ᱪᱮᱛᱟᱱ ᱨᱮᱦᱚᱸ ᱮᱞᱤᱜᱮᱥᱚᱱ ᱟᱞᱚ ᱦᱩᱭᱩᱜ ᱢᱟ᱾ ᱟᱨ ᱡᱟ ᱵᱟᱹᱲᱤᱡ ᱠᱟᱱᱟ, ᱡᱩᱫᱤ ᱛᱟᱦᱞᱮ ᱱᱚᱣᱟᱴᱟᱜ ᱵᱟᱹᱲᱤᱡ ᱡᱩᱫᱤ ᱯᱮ ᱢᱮᱛᱟᱜ ᱠᱟᱱᱟ, ᱛᱟᱦᱞᱮ ᱱᱚᱣᱟ ᱞᱟᱦᱟᱨᱮ ᱟᱢ ᱜᱮ ᱱᱚᱜᱼᱚᱭ ᱛᱚᱢ ᱞᱟᱹᱭᱫᱟ, ᱱᱚᱣᱟ ᱛᱚ ᱮᱲᱮ ᱠᱟᱛᱷᱟ ᱫᱚ ᱵᱟᱢ ᱞᱟᱹᱭᱫᱟ, ᱥᱟᱹᱨᱤ ᱠᱟᱛᱷᱟ ᱜᱮᱛᱚᱢ ᱞᱟᱹᱭᱫᱟ ᱡᱮ ᱱᱚᱣᱟ ᱞᱟᱦᱟᱨᱮ ᱠᱤᱥᱠᱩ ᱵᱟᱹᱵᱩ ᱛᱤᱠᱤᱱ ᱦᱚᱸ ᱱᱚᱝᱠᱟ ᱜᱮ ᱥᱤᱧ ᱧᱤᱫᱟᱹ ᱫᱟᱬᱟ ᱟᱠᱟᱫᱟ ᱠᱤᱱ, ᱩᱱ ᱫᱚ ᱛᱟᱦᱞᱮ ᱪᱮᱫᱟᱜ ᱵᱟᱝ ᱢᱮᱫ ᱥᱩᱡᱷᱟᱹᱣ ᱞᱮᱱᱟ? ᱛᱟᱦᱞᱮ ᱟᱢ ᱦᱚᱸᱛᱚ ᱮᱲᱮ ᱠᱟᱛᱷᱟ ᱫᱚ ᱵᱟᱢ ᱞᱟᱹᱭᱫᱟ, ᱥᱟᱹᱨᱤ ᱫᱷᱚᱨᱚᱢ ᱥᱟᱹᱨᱤ ᱠᱟᱛᱷᱟ ᱜᱮᱢ ᱞᱟᱹᱭᱫᱟ᱾ ᱦᱮᱸ? ᱡᱩᱫᱤ ᱪᱚ ᱮᱲᱮ ᱠᱟᱛᱷᱟᱧ ᱨᱚᱲᱮᱫ ᱠᱷᱟᱡ ᱫᱚ, ᱚᱱᱟ ᱢᱟ ᱟᱹᱵᱤᱱ ᱦᱚᱸ ᱵᱟᱹᱵᱤᱱ ᱧᱮᱞ ᱟᱠᱟᱫ, ᱚᱱᱟ ᱫᱚ ᱟᱹᱛᱩ ᱴᱚᱞᱟ ᱦᱚᱲ ᱚᱱᱟ ᱩᱱᱠᱩ ᱠᱩᱞᱤ ᱞᱟᱹᱠᱛᱤ ᱛᱟᱦᱮᱸ ᱠᱟᱱᱟ, ᱥᱮ ᱚᱱᱟ ᱥᱩᱨ ᱥᱟᱰᱜᱮ ᱦᱚᱲ, ᱥᱮ ᱱᱩᱠᱩ ᱨᱮᱱ ᱯᱮᱲᱟ ᱯᱩᱨᱵᱩ, ᱱᱩᱭ ᱯᱟᱨᱵᱚᱛᱤ ᱢᱩᱨᱢᱩ ᱨᱮᱱ ᱯᱮᱲᱟ ᱯᱩᱨᱵᱩ ᱥᱮ ᱢᱤᱨᱡᱟ ᱢᱩᱨᱢᱩ ᱨᱮᱱ ᱯᱮᱲᱟ ᱯᱩᱨᱵᱩ ᱚᱲᱟᱜ, ᱩᱱᱠᱩ ᱨᱮᱦᱚᱸ ᱠᱩᱞᱤ ᱞᱟᱹᱠᱛᱤ ᱛᱟᱦᱮᱸ ᱠᱟᱱᱟ ᱠᱤ ᱥᱟᱹᱨᱤ ᱜᱮ ᱞᱚᱠᱷᱚᱱ ᱠᱤᱥᱠᱩ ᱫᱚ ᱦᱮᱡ ᱟᱠᱟᱱᱟᱭ, ᱡᱟᱦᱟᱱᱟᱜ ᱵᱷᱟᱸᱰᱟᱱ ᱵᱤᱦᱟ ᱡᱟᱦᱟᱱᱟᱜ ᱜᱮ ᱪᱷᱟᱹᱴᱭᱟᱹᱨ ᱠᱚᱨᱮ ᱱᱩᱭ ᱥᱮᱴᱮᱨ ᱟᱠᱟᱱᱟᱭ ᱥᱮ ᱱᱩᱭ ᱯᱟᱨᱵᱚᱛᱤ ᱢᱩᱨᱢᱩ ᱡᱟᱶᱟᱭ ᱦᱤᱥᱟᱹᱵ ᱞᱮᱠᱟᱛᱮ ᱥᱮᱴᱮᱨ ᱟᱠᱟᱱᱟᱭ ᱥᱮ ᱵᱟᱭ ᱥᱮᱴᱮᱨ ᱟᱠᱟᱱᱟ, ᱚᱱᱟ ᱫᱚ ᱚᱸᱰᱮ ᱠᱩᱞᱤ ᱞᱟᱹᱠᱛᱤ ᱠᱟᱱᱟ᱾ ᱚᱱᱟ ᱫᱚ ᱟᱹᱞᱤᱧ ᱡᱩᱫᱤ ᱪᱚ ᱮᱲᱮ ᱜᱮᱞᱤᱧ ᱢᱮᱱᱮᱫ᱾ ᱦᱮᱸ, ᱟᱹᱞᱤᱧ ᱮᱲᱮ ᱢᱮᱱ, ᱟᱪᱪᱷᱟ, ᱚᱱᱟ ᱢᱟᱛᱚ ᱦᱩᱭ ᱫᱟᱲᱮᱭᱟᱜᱼᱟ᱾ ᱮᱨᱯᱚᱨ ᱛᱮ ᱢᱟᱱᱮ ᱡᱟᱦᱟᱸᱭ ᱢᱤᱨᱡᱟ ᱢᱩᱨᱢᱩ ᱫᱚᱠᱚ ᱛᱚ ᱪᱮᱞᱮ ᱵᱟᱝᱢᱟ ᱢᱟᱹᱡᱷᱤ ᱠᱟᱱᱟ ᱠᱚ ᱥᱮ ᱪᱮᱫ ᱞᱮᱠᱟ? ᱦᱳᱭ, ᱟᱠᱚᱭᱤᱡ ᱢᱟᱨᱟᱝᱤᱡ ᱛᱟᱠᱚ ᱫᱚ ᱢᱟᱹᱡᱷᱤ ᱠᱟᱱᱟᱭ ᱩᱱᱤ ᱜᱮ᱾ ᱩᱱᱤ ᱢᱟᱹᱡᱷᱤ ᱫᱚ ᱧᱩᱛᱩᱢ ᱨᱮ ᱢᱟᱹᱡᱷᱤ, ᱚᱸᱰᱮ ᱢᱟ ᱫᱤᱱ ᱜᱮ ᱚᱸᱰᱮ ᱢᱟᱹᱡᱷᱤ ᱵᱚᱫᱚᱞᱚᱜᱼᱟ ᱠᱚ, ᱚᱸᱰᱮ ᱢᱟ ᱫᱤᱱ ᱜᱮ᱾ ᱚᱸᱰᱮ ᱫᱤᱱ ᱢᱟᱹᱡᱷᱤ ᱚᱸᱰᱮ ᱫᱚ᱾ ᱟᱪᱪᱷᱟ, ᱡᱟᱦᱟᱸᱭ ᱢᱟᱹᱡᱷᱤ ᱠᱟᱱᱟ, ᱩᱱᱤ ᱢᱟᱹᱡᱷᱤ ᱦᱚᱯᱚᱱ ᱮᱨᱟ ᱜᱮ ᱪᱮᱫ ᱵᱤᱦᱟᱨᱤ ᱛᱩᱞᱩᱡ ᱚᱰᱚᱠ ᱠᱟᱱᱟ, ᱱᱚᱣᱟ ᱫᱚ ᱮᱠᱟᱞ ᱥᱟᱹᱨᱤ ᱠᱟᱛᱷᱟ ᱥᱮ ᱮᱲᱮ ᱠᱟᱛᱷᱟ? ᱦᱳᱭ, ᱚᱱᱟ ᱫᱚ ᱦᱩᱰᱤᱧ, ᱚᱸᱰᱮ ᱜᱮ ᱢᱮᱱᱟᱭᱟ ᱩᱱᱤ ᱫᱚ, ᱚᱸᱰᱮ ᱢᱟᱹᱡᱷᱤ ᱚᱲᱟᱜ ᱨᱮᱜᱮ᱾ ᱚ, ᱩᱱᱤ ᱵᱤᱦᱟᱨᱤ ᱛᱩᱞᱩᱡ ᱡᱟᱦᱟᱸᱭ ᱡᱟᱶᱟᱭ ᱠᱟᱱᱟᱭ? ᱦᱳᱭ, ᱩᱱᱤ ᱫᱚ ᱚᱸᱰᱮ ᱜᱮ ᱢᱮᱱᱟᱭᱟ᱾ ᱦᱮᱸ, ᱟᱫᱚ ᱛᱟᱦᱞᱮ ᱦᱮᱸ, ᱟᱫᱚ ᱤᱧ ᱫᱚ ᱱᱤᱭᱟᱹᱧ ᱢᱮᱱ ᱞᱟᱹᱜᱤᱫᱚᱜ ᱠᱟᱱᱟ, ᱛᱟᱦᱞᱮ ᱡᱟᱦᱟᱸᱭ ᱢᱟᱹᱡᱷᱤ ᱵᱟᱵᱟ ᱯᱟᱨᱵᱚᱛᱤ ᱢᱩᱨᱢᱩ ᱡᱩᱫᱤ ᱟᱢ ᱛᱩᱞᱩᱡ ᱱᱚᱜᱼᱚᱭ ᱠᱚ ᱞᱟᱹᱭ ᱮᱞᱤᱜᱮᱥᱚᱱᱮᱫ ᱢᱮᱭᱟ, ᱦᱟᱹᱱᱤ ᱠᱤᱥᱠᱩ ᱛᱩᱞᱩᱡ ᱦᱚᱸ ᱢᱮᱫ ᱯᱮᱨᱮᱡ ᱠᱚ ᱧᱮᱞ ᱮᱱᱟ, ᱱᱚᱰᱮ ᱫᱚ ᱡᱟᱹᱛ ᱪᱟᱞᱟᱣᱮᱱ ᱛᱟᱭᱟ, ᱦᱮᱸ, ᱡᱟᱹᱛ ᱪᱟᱞᱟᱣᱮᱱ ᱛᱟᱭᱟ, ᱟᱨᱚ ᱵᱮᱡᱟᱹᱛᱤ, ᱟᱨᱚ ᱩᱱᱤ ᱡᱟᱦᱟᱸᱭ ᱞᱟᱹᱭᱫᱟ ᱵᱚᱸᱜᱟ ᱵᱩᱨᱩ ᱠᱟᱛᱮ ᱠᱚ ᱚᱰᱚᱠ ᱠᱮᱫᱮᱭᱟ, ᱟᱡᱨᱮᱱ ᱟᱡᱷᱱᱟᱨᱤᱡ ᱛᱮ ᱫᱚᱢᱮ ᱵᱚᱸᱜᱟ ᱵᱩᱨᱩ ᱠᱮᱫ ᱛᱮᱠᱚ ᱱᱩᱭ ᱠᱚ ᱤᱭᱟᱹ ᱠᱮᱫᱮᱭᱟ, ᱟᱨᱚ ᱢᱤᱨᱡᱟᱹ ᱵᱟᱹᱵᱩ ᱪᱮᱞᱮ 45,000 ᱴᱟᱠᱟ ᱠᱚ ᱯᱷᱩᱨᱟᱹᱱ ᱵᱟᱲᱟ ᱠᱮᱫᱮᱭᱟ, ᱪᱮᱫ ᱠᱚ ᱱᱚᱜᱼᱚ ᱱᱚᱝᱠᱟᱭ ᱞᱟᱹᱭ ᱵᱟᱲᱟ ᱠᱮᱫᱟ ᱟᱨ ᱪᱮᱫ᱾ ᱦᱳᱭ, ᱚᱱᱟ ᱢᱟ ᱟᱹᱞᱤᱧ ᱦᱚᱸᱞᱤᱧ ᱟᱸᱡᱚᱢ ᱟᱠᱟᱫ ᱜᱮᱭᱟ, ᱚᱱᱟ ᱢᱟ ᱱᱚᱣᱟ ᱤᱭᱟᱹ ᱨᱮᱜᱮ᱾ ᱟᱫᱚ ᱛᱟᱦᱞᱮ ᱠᱷᱟᱱ ᱫᱚ ᱱᱚᱛᱮ ᱫᱚ ᱱᱤᱛᱚᱜ ᱡᱟᱹᱛ ᱢᱟ ᱪᱟᱞᱟᱣ ᱟᱠᱟᱱ ᱛᱟᱭ, ᱱᱤᱛᱚᱜ ᱪᱮᱞᱮ ᱩᱱᱤ ᱯᱟᱨᱵᱚᱛᱤ ᱢᱟᱹᱭ ᱫᱚᱭ ᱪᱟᱞᱟᱣ ᱠᱟᱱᱟ ᱤᱭᱟᱹ ᱛᱟᱢᱤᱞᱱᱟᱲᱩ ᱨᱮ ᱠᱟᱹᱢᱤ᱾ ᱛᱟᱦᱞᱮ ᱱᱩᱭ ᱢᱟ ᱚᱱᱮ ᱛᱚᱠᱚ ᱢᱮᱱ ᱜᱮᱭᱟ ᱥᱮ ᱥᱟᱹᱨᱤ ᱫᱷᱚᱨᱚᱢ ᱥᱟᱹᱨᱤ ᱥᱮᱨᱮᱧ ᱠᱚᱨᱮ ᱡᱮ, "ᱠᱟᱹᱢᱤᱧ ᱪᱟᱞᱟᱜ ᱨᱮᱦᱚᱸ ᱱᱟᱭᱚ ᱡᱟᱹᱛᱤ ᱪᱟᱞᱟᱜ ᱛᱤᱧ, ᱵᱟᱹᱧ ᱪᱟᱞᱟᱜ ᱨᱮᱦᱚᱸ ᱱᱟᱭᱚ ᱡᱤᱣᱤ ᱪᱟᱞᱟᱜ ᱛᱤᱧ᱾" ᱦᱮᱸ? ᱠᱟᱨᱚᱱ ᱵᱟᱢ ᱪᱟᱞᱟᱣ ᱞᱮᱱᱠᱷᱟᱡ ᱛᱚ ᱟᱢ ᱫᱚ ᱨᱳᱡᱽᱜᱟᱨ ᱵᱟᱝᱠᱷᱟᱱ ᱪᱮᱫ ᱡᱚᱢ ᱫᱚ ᱚᱠᱟᱨᱮᱢ ᱧᱟᱢᱟ? ᱦᱮᱸ? ᱦᱳᱭ᱾ ᱦᱮᱸ, ᱛᱟᱦᱞᱮ ᱟᱨ ᱠᱟᱹᱢᱤᱢ ᱪᱟᱞᱟᱣ ᱞᱮᱱᱠᱷᱟᱱ ᱡᱟᱹᱛᱤ ᱪᱟᱞᱟᱜ ᱛᱟᱢᱟ᱾ ᱛᱟᱦᱞᱮ ᱱᱩᱭ ᱯᱟᱨᱵᱚᱛᱤ ᱢᱩᱨᱢᱩᱣᱟᱜ ᱡᱩᱫᱤ ᱛᱟᱢᱤᱞᱱᱟᱲᱩ ᱪᱟᱞᱟᱣ ᱠᱟᱛᱮ ᱡᱟᱹᱛᱤ ᱪᱟᱞᱟᱣ ᱟᱠᱟᱱ ᱛᱟᱭᱟ, ᱟᱨ ᱩᱱᱤ ᱠᱤᱥᱠᱩ ᱵᱟᱹᱵᱩ ᱛᱩᱞᱩᱡ ᱫᱟᱬᱟᱱ ᱛᱩᱞᱩᱡ ᱦᱚᱸ ᱩᱱᱫᱚ ᱡᱟᱹᱛᱤ ᱪᱟᱞᱟᱜ ᱵᱟᱠᱚ ᱧᱮᱞ ᱞᱮᱫᱟ, ᱟᱨ ᱟᱢ 1 ᱥᱮᱨᱢᱟ ᱥᱮ 5 ᱢᱟᱥᱮᱢ ᱛᱟᱦᱮᱸᱭᱮᱱᱟ, ᱟᱨ ᱟᱢ ᱚᱰᱚᱠ ᱯᱚᱨᱮ ᱟᱫᱚ ᱡᱟᱹᱛᱤ ᱪᱟᱞᱟᱣᱮᱱ ᱛᱟᱭ ᱛᱮ ᱩᱱᱤ ᱫᱚ ᱵᱚᱸᱜᱟ ᱠᱟᱛᱮ ᱩᱢᱩᱠ ᱠᱟᱛᱮ ᱚᱰᱚᱠ ᱞᱟᱜᱟᱣ ᱠᱟᱛᱮ ᱤᱭᱟᱹ ᱚᱰᱚᱠᱮᱱᱟᱭ᱾ ᱟᱨ ᱟᱠᱚ ᱚᱱᱟ ᱵᱚᱝᱥᱚ ᱨᱮᱱ ᱜᱮ ᱢᱤᱫᱴᱟᱝ ᱵᱤᱦᱟᱨᱤ ᱠᱚᱲᱟ ᱴᱷᱮᱱᱮ ᱪᱟᱞᱟᱣ ᱠᱟᱱᱟ, ᱡᱟᱶᱟᱭᱮᱱᱟ, ᱩᱱᱫᱚ ᱛᱟᱦᱞᱮ ᱡᱟᱹᱛᱤ ᱵᱟᱝ ᱪᱟᱞᱟᱣ ᱠᱟᱱ ᱛᱟᱭᱟ ᱩᱱᱤᱭᱟᱜ? ᱮᱨᱩ ᱛᱟᱠᱚ ᱪᱟᱞᱟᱣ ᱠᱟᱱᱟ ᱥᱮ ᱵᱟᱝ? ᱱᱚᱰᱮ ᱪᱮᱠᱟ ᱞᱤᱧ ᱢᱮᱱ ᱠᱮᱭᱟ? ᱚᱱᱟ ᱢᱟ ᱚᱱᱟᱜᱮ, ᱚᱱᱟ ᱟᱠᱚᱣᱟᱜ ᱥᱟᱹᱨᱤ, ᱟᱠᱚᱣᱟᱜ ᱮᱲᱮ ᱟᱠᱚ ᱴᱷᱮᱱ ᱜᱮ, ᱚᱱᱟᱜᱮ ᱫᱤᱥᱚᱢ ᱦᱚᱲ ᱵᱚᱱ ᱥᱩᱫᱷᱨᱟᱹᱣ ᱠᱟᱠᱚᱣᱟ᱾ ᱟᱨ ᱱᱚᱜᱼᱚᱭ ᱡᱮ ᱟᱢ ᱪᱮᱛᱟᱱ ᱥᱮ ᱟᱨᱚ ᱡᱟᱦᱟᱸᱭ ᱪᱮᱛᱟᱱ ᱱᱚᱝᱠᱟ ᱦᱚᱭᱛᱳ ᱵᱮᱵᱟᱹᱲᱤᱡ ᱵᱟᱝ ᱤᱭᱟᱹ ᱠᱟᱛᱮᱫ ᱱᱚᱝᱠᱟ ᱟᱵᱚ ᱵᱚᱱ ᱯᱟᱥᱱᱟᱣᱟ, ᱱᱚᱣᱟ ᱫᱚ ᱤᱧᱟᱹᱜ ᱢᱚᱛ ᱛᱮᱫᱚᱧ ᱢᱮᱱᱟ ᱥᱟᱹᱨᱤ ᱫᱷᱚᱨᱚᱢ ᱥᱟᱹᱨᱤ ᱵᱤᱪᱟᱹᱨ ᱫᱚ ᱡᱟᱹᱱᱤᱡ ᱴᱷᱤᱠ ᱥᱚᱞᱦᱮ ᱫᱚ ᱵᱟᱝ ᱠᱟᱱᱟ᱾ ᱟᱫᱚ ᱦᱮᱸ, ᱛᱟᱦᱞᱮ ᱟᱠᱚ ᱚᱲᱟᱜ ᱨᱮᱜᱮ ᱢᱚᱱᱮ ᱠᱟᱜ ᱢᱮ, ᱟᱫᱚ ᱩᱱᱤ ᱫᱚᱠᱚ ᱟᱨᱚ ᱩᱱᱤ ᱴᱷᱮᱱ ᱜᱮ ᱡᱟᱦᱟᱸᱧ ᱟᱸᱡᱚᱢ ᱮᱫᱟ, ᱵᱟᱝᱢᱟ ᱪᱮᱞᱮ ᱩᱱᱤ ᱫᱚ ᱤᱭᱟᱹ ᱵᱟᱦᱟ ᱥᱟᱶᱟ ᱠᱟᱜ ᱠᱤᱱᱟ ᱠᱚ ᱡᱚᱢ ᱡᱟᱹᱛᱤ, ᱢᱟᱱᱮ ᱩᱱᱠᱤᱱ ᱦᱚᱯᱚᱱ ᱮᱨᱟ ᱡᱟᱶᱟᱭ ᱜᱚᱢᱠᱮ ᱪᱮᱫ ᱡᱮᱢᱚᱱ ᱥᱟᱱᱛᱟᱲ ᱥᱟᱱᱛᱟᱲ ᱪᱮᱫ ᱞᱮᱠᱟ ᱵᱚᱱ ᱦᱤᱡᱩᱜ ᱥᱮᱱᱚᱜᱼᱟ, ᱦᱚᱯᱚᱱ ᱮᱨᱟ ᱡᱟᱶᱟᱭ ᱜᱚᱢᱠᱮ ᱠᱚ, ᱚᱱᱠᱟ ᱜᱮ ᱚᱸᱰᱮ ᱜᱮ ᱛᱟᱦᱮᱱ ᱠᱟᱱᱟ, ᱦᱤᱡᱩᱜ ᱥᱮᱱᱚᱜ ᱢᱮᱱᱛᱮ ᱠᱳᱱᱳ ᱚᱥᱩᱵᱤᱫᱷᱟ ᱵᱟᱹᱱᱩᱜᱼᱟ᱾ ᱦᱮᱸ? ᱦᱳᱭ, ᱚᱸᱰᱮ ᱢᱟ ᱛᱟᱦᱮᱱ ᱠᱟᱱᱟ, ᱧᱮᱞ ᱟᱠᱟᱫ ᱪᱮᱫ ᱠᱷᱟᱹᱛᱤᱨ ᱟᱹᱞᱤᱧ ᱛᱟᱦᱞᱮ ᱟᱢ ᱫᱚ ᱵᱷᱟᱲᱟᱢ ᱛᱟᱦᱮᱸᱭᱮᱱᱟ, 5 ᱢᱟᱥ ᱵᱷᱟᱲᱟ ᱛᱟᱦᱮᱱ ᱛᱮᱜᱮ ᱟᱢ ᱫᱚᱢ ᱮᱞᱤᱜᱮᱥᱚᱱ ᱮᱱᱟ, ᱟᱨ ᱟᱢ ᱫᱚ ᱵᱟᱝᱢᱟ ᱦᱟᱸᱜ ᱵᱮᱡᱟᱹᱛᱤ ᱦᱚᱴᱚ ᱠᱟᱫᱮᱭᱟ ᱥᱮ ᱦᱟᱹᱱᱤ ᱦᱚᱸᱭ ᱵᱮᱡᱟᱹᱛᱤ ᱠᱮᱫᱮᱭᱟ, ᱩᱱᱤᱭᱟᱜ ᱫᱚ ᱠᱳᱱᱳ ᱫᱳᱥ ᱫᱟᱭ ᱵᱟᱝ ᱦᱩᱭ ᱞᱮᱱᱟ, ᱟᱢᱟᱜ ᱫᱚ ᱫᱟᱭ ᱫᱳᱥ ᱦᱩᱭᱱᱟ᱾ ᱛᱚ ᱱᱚᱣᱟ ᱠᱚᱫᱚ ᱤᱧ ᱫᱩᱧ ᱢᱮᱱᱟ ᱚᱸᱰᱮ ᱨᱮᱱ ᱢᱟᱹᱡᱷᱤ ᱵᱟᱵᱟ, ᱚᱸᱰᱮ ᱨᱮᱱ ᱜᱩᱱᱤ ᱜᱩᱨᱤᱵ ᱠᱚ, ᱡᱚᱱᱰᱨᱟ ᱜᱚᱰᱟ ᱨᱮᱱ ᱥᱟᱱᱟᱢ ᱠᱚ ᱟᱛᱮ ᱚᱱᱟ ᱠᱚ ᱠᱚᱢᱯᱮᱭᱟᱨ ᱠᱟᱛᱮ ᱢᱟᱱᱮ ᱥᱟᱵ ᱥᱟᱢᱴᱟᱣ ᱠᱟᱜ ᱜᱮ ᱥᱟᱱᱛᱟᱲ ᱥᱚᱢᱟᱡᱽ ᱨᱮᱱᱟᱜ ᱥᱟᱹᱨᱤ ᱫᱷᱚᱨᱚᱢ ᱥᱟᱹᱨᱤ ᱵᱤᱪᱟᱹᱨ ᱟᱹᱨᱤᱧ ᱢᱚᱱᱮᱭᱟ᱾ ᱟᱢ ᱪᱮᱫ ᱮᱢ ᱢᱚᱱᱮᱭᱟ? ᱚᱸᱰᱮ ᱨᱮᱱᱟᱜ ᱫᱚ ᱪᱮᱫ ᱢᱮᱱᱟ, ᱚᱸᱰᱮ ᱢᱟᱹᱡᱷᱤ ᱨᱮᱱᱟᱜ ᱴᱷᱤᱠᱟᱹᱱ ᱜᱮ ᱵᱟᱝᱟ, ᱚᱸᱰᱮ ᱚᱠᱟ ᱠᱷᱚᱱ ᱥᱟᱹᱨᱤ ᱥᱟᱢᱴᱟᱣᱜᱼᱟ? ᱱᱤᱡᱮ ᱢᱟᱹᱡᱷᱤ ᱜᱮ ᱩᱱᱤ ᱞᱚᱥᱚᱫ ᱨᱮ ᱢᱮᱱᱟᱭᱟ, ᱮᱱᱠᱷᱟᱱ ᱪᱮᱠᱟᱛᱮ ᱟᱨ ᱢᱤᱫ ᱦᱚᱲ ᱫᱚ ᱩᱱᱤ ᱫᱚ ᱥᱟᱯᱷᱟᱭᱮᱭᱟ? ᱦᱮᱸ᱾ ᱱᱚᱰᱮ ᱢᱟ ᱱᱚᱣᱟ ᱜᱮ ᱧᱮᱞᱚᱜ ᱠᱟᱱᱟ ᱥᱮ᱾ ᱟᱨ ᱢᱤᱫᱴᱮᱱ ᱦᱟᱸᱜ ᱪᱮᱫ ᱞᱮᱠᱟ ᱩᱱᱤ ᱦᱟᱸᱜ ᱯᱟᱨᱵᱚᱛᱤ ᱢᱟᱹᱭ ᱵᱟᱝ ᱢᱟᱠᱚ ᱢᱮᱛᱟᱭ ᱠᱟᱱᱟ, ᱢᱮᱱᱫᱟ, "ᱟᱞᱮᱭᱟᱜ ᱜᱚᱲᱟ ᱫᱚ ᱯᱮᱨᱮᱡ ᱠᱟᱱᱟ, ᱱᱤᱛᱚᱜ ᱫᱚ ᱟᱢᱟᱜ ᱫᱚᱨᱠᱟᱨ ᱵᱟᱹᱱᱩᱜᱼᱟ᱾" ᱦᱳᱭ, ᱚᱱᱟ ᱫᱚ ᱢᱟᱲᱟᱝ ᱚᱸᱰᱮ ᱛᱟᱦᱮᱸ ᱥᱚᱢᱚᱭ ᱞᱟᱹᱭ ᱫᱚ ᱞᱟᱹᱭᱟᱫ ᱞᱤᱧᱟᱹ ᱛᱟᱦᱮᱸᱫ᱾ ᱦᱳᱭ, ᱚᱱᱟ ᱫᱚ ᱯᱟᱨᱵᱚᱛᱤ ᱜᱮ ᱞᱟᱹᱭᱟᱫ ᱞᱤᱧᱟᱹ ᱛᱟᱦᱮᱸᱫ, ᱚᱱᱟ ᱠᱟᱛᱷᱟ ᱠᱚ ᱢᱮᱱ ᱟᱠᱟᱫᱮᱭᱟ᱾ ᱦᱮᱸ᱾ ᱚᱱᱟ ᱠᱟᱛᱷᱟ ᱫᱚ ᱢᱮᱱ ᱟᱠᱟᱫ ᱛᱟᱦᱮᱸ, ᱡᱚᱛᱚ ᱟᱹᱞᱤᱧ ᱞᱤᱧ ᱛᱟᱦᱮᱸ ᱠᱟᱱᱟ, ᱩᱱ ᱥᱚᱢᱚᱭ ᱦᱚᱸ ᱢᱤᱨᱡᱟ ᱢᱩᱨᱢᱩ ᱫᱚ ᱚᱸᱰᱮ ᱚᱲᱟᱜ ᱨᱮᱫᱚ ᱵᱟᱭ ᱛᱟᱦᱮᱸ, ᱩᱱᱤ ᱢᱟ ᱡᱩᱦᱟᱹ ᱜᱮ ᱮᱱᱮᱡ ᱛᱟᱦᱮᱸᱫ, ᱡᱩᱦᱟᱹ, ᱯᱟᱹᱨᱣᱟᱹ, ᱦᱟᱺᱰᱤ, ᱚᱲᱟᱜ ᱨᱮᱜᱮ ᱡᱩᱦᱟᱹ ᱠᱚ ᱮᱱᱮᱡ ᱛᱟᱦᱮᱸᱫ, ᱚᱱᱟ ᱠᱚᱫᱚ ᱧᱮᱞ ᱥᱮᱴᱮᱨ ᱟᱠᱟᱫ ᱜᱮᱭᱟ ᱚᱸᱰᱮ ᱛᱟᱦᱮᱸ ᱠᱟᱱ ᱥᱚᱢᱚᱭ᱾ ᱟᱪᱪᱷᱟ, ᱟᱪᱪᱷᱟ, ᱟᱪᱪᱷᱟ᱾ ᱟᱫᱚ ᱛᱟᱦᱞᱮ ᱤᱧ ᱫᱚᱧ ᱢᱮᱱᱟ, ᱤᱧ ᱫᱚ ᱛᱟᱦᱞᱮ ᱡᱟᱦᱟᱸ ᱩᱱᱤ ᱯᱟᱨᱵᱚᱛᱤ ᱢᱟᱹᱭᱮ ᱢᱮᱱᱫᱟ, ᱡᱚᱛᱚ ᱦᱚᱸ ᱵᱟᱝ ᱮᱲᱮ ᱠᱟᱱ ᱛᱟᱭᱟ, ᱦᱚᱭᱛᱳ ᱢᱤᱫ ᱵᱟᱨ ᱮ ᱥᱟᱡᱟᱣ ᱫᱟᱲᱮᱭᱟᱜᱼᱟ, ᱚᱱᱟ ᱫᱚ ᱟᱞᱟᱫᱟ ᱵᱮᱯᱟᱨ᱾ ᱠᱤᱱᱛᱩ ᱛᱟᱦᱞᱮ ᱱᱚᱜᱼᱚᱭ ᱡᱮ ᱟᱢ ᱦᱚᱸᱛᱚᱢ ᱟᱸᱡᱚᱢ ᱟᱠᱟᱫᱟ, ᱧᱮᱞ ᱟᱠᱟᱫᱟ, ᱦᱮᱸ, ᱛᱟᱦᱞᱮ ᱤᱧ ᱫᱚᱧ ᱢᱮᱱᱟ, ᱛᱟᱦᱞᱮ ᱡᱚᱛᱚ ᱟᱛᱳ ᱨᱮᱱ ᱜᱮᱛᱚ ᱢᱟᱹᱡᱷᱤ ᱵᱟᱵᱟ ᱨᱮᱱ ᱟᱵᱚ ᱫᱚ ᱢᱟᱹᱡᱷᱤ ᱦᱚᱯᱚᱱ ᱦᱚᱯᱚᱱ ᱮᱨᱟ ᱠᱚᱵᱚᱱ ᱦᱩᱭᱩᱜᱼᱟ, ᱦᱮᱸ? ᱛᱟᱦᱞᱮ ᱡᱚᱱᱰᱨᱟ ᱜᱚᱰᱟ ᱨᱮᱱ ᱢᱟᱹᱡᱷᱤ ᱵᱟᱵᱟ ᱫᱚ ᱦᱚᱲ ᱨᱮᱱ ᱦᱚᱯᱚᱱ ᱮᱨᱟ ᱫᱚ ᱚᱱᱟ ᱜᱚᱲᱟ ᱯᱮᱨᱮᱡ ᱞᱟᱹᱜᱤᱫ ᱜᱮ ᱟᱹᱜᱩ ᱠᱚᱣᱟ᱾ ᱟᱨ ᱜᱚᱲᱟ ᱯᱮᱨᱮᱡ ᱞᱮᱱᱠᱷᱟᱱ ᱜᱮ ᱟᱫᱚ ᱩᱱᱠᱩ ᱜᱟᱹᱭ ᱠᱚᱫᱚᱭ ᱞᱟᱜᱟ ᱴᱟᱺᱰᱤ ᱠᱮᱫ ᱠᱚᱜᱮ᱾ ᱦᱮᱸ᱾ ᱚᱱᱟ ᱢᱟ ᱴᱷᱤᱠ ᱜᱮᱭᱟ᱾ ᱟᱡᱟᱜ ᱚᱲᱟᱜ, ᱱᱤᱡᱮᱨ ᱚᱲᱟᱜ ᱨᱮᱭᱟᱜ ᱜᱮᱛᱟᱭ ᱞᱟᱹᱭ, ᱪᱮᱫ ᱞᱤᱧ ᱢᱮᱛᱟ ᱵᱤᱱᱟ, ᱱᱤᱡᱮᱨ ᱚᱲᱟᱜ ᱨᱮᱭᱟᱜ ᱜᱮ ᱟᱡᱤᱡ ᱠᱤᱢᱤᱱ ᱛᱟᱭ ᱢᱟᱨᱟᱝ ᱠᱚᱲᱟᱭ ᱵᱟᱹᱦᱩ ᱡᱟᱦᱟᱸ ᱜᱚᱰᱰᱟ ᱡᱮᱞᱟ ᱠᱷᱚᱱ ᱟᱹᱜᱩ ᱞᱮᱫᱮᱭᱟ ᱠᱚ ᱛᱟᱦᱮᱸᱫ, ᱯᱩᱨᱟᱹ ᱵᱟᱯᱞᱟ ᱦᱟᱛᱮ᱾ ᱦᱮᱸ, ᱦᱮᱸ, ᱦᱮᱸ᱾ ᱯᱩᱨᱟᱹ ᱫᱷᱩᱢᱫᱷᱟᱢ ᱛᱮ, ᱯᱩᱨᱟᱹ ᱚᱱᱠᱟ ᱢᱟᱱᱮ ᱫᱩᱣᱟᱹᱨ ᱵᱟᱯᱞᱟ ᱡᱟᱦᱟᱸ ᱠᱚ ᱢᱮᱱᱟ᱾ ᱢᱟᱱᱮ ᱚᱠᱚᱭ ᱚᱱᱟ ᱫᱚ ᱟᱹᱜᱩ ᱫᱮ ᱛᱟᱦᱮᱱᱟ? ᱤᱭᱟᱹ, ᱱᱩᱭ ᱢᱟᱹᱡᱷᱤ ᱟᱡᱤᱡ ᱢᱟᱨᱟᱝ ᱠᱚᱲᱟ, ᱵᱟᱯᱞᱟ ᱟᱫᱮᱭᱟ ᱠᱚ ᱛᱟᱦᱮᱸᱫ, ᱜᱚᱰᱰᱟ ᱡᱮᱞᱟ ᱠᱚ ᱡᱟ᱾ ᱪᱮᱫ ᱧᱩᱛᱩᱢ ᱛᱟᱭ ᱩᱱᱤᱭᱟᱜ ᱫᱚ? ᱚᱠᱚᱭ, ᱩᱱᱤ ᱢᱟᱹᱡᱷᱤ ᱦᱚᱯᱚᱱᱟᱜ? ᱦᱮᱸ? ᱩᱱᱤᱭᱟᱜ ᱫᱚ ᱵᱟᱥᱛᱟ ᱢᱩᱨᱢᱩ ᱛᱟᱭ ᱧᱩᱛᱩᱢ᱾ ᱦᱮᱸ, ᱟᱫᱚ ᱜᱚᱰᱰᱟ ᱡᱮᱞᱟ ᱠᱷᱚᱡ ᱠᱚ ᱮᱠᱫᱚᱢ ᱫᱷᱩᱢᱫᱷᱟᱢ ᱵᱟᱯᱞᱟ ᱥᱟᱫᱤ ᱜᱩᱢ ᱠᱟᱛᱮ ᱠᱚ ᱟᱹᱜᱩ ᱫᱮ ᱛᱟᱦᱮᱱᱟ᱾ ᱟᱨ ᱠᱟᱨ ᱜᱟᱹᱰᱤ ᱠᱚ ᱮᱢ ᱟᱠᱟᱫ ᱫᱮᱭᱟ, ᱮᱠᱫᱚᱢ ᱪᱟᱨ ᱪᱟᱠᱟ᱾ ᱦᱮᱸ, ᱛᱟᱨᱯᱚᱨᱮ ᱪᱤᱠᱟᱹᱭᱮᱱᱟ ᱚᱱᱟ? ᱩᱱᱤ ᱵᱟᱹᱦᱩ ᱦᱚᱸᱛᱚ ᱵᱟᱹᱞᱤᱧ ᱧᱮᱞ ᱵᱟᱲᱟᱭᱮ ᱠᱟᱱᱟ᱾ ᱩᱱᱤ ᱢᱟ ᱟᱨ ᱮᱴᱟᱜ ᱜᱮ ᱱᱤᱛᱚᱜ ᱵᱟᱯᱞᱟ ᱟᱠᱟᱱ᱾ ᱩᱱᱤ ᱵᱟᱹᱦᱩ ᱠᱩᱲᱤ ᱮᱴᱟᱜ ᱨᱮ ᱵᱟᱯᱞᱟ ᱟᱠᱟᱱᱟᱭ? ᱩᱱᱤ ᱵᱟᱹᱦᱩ ᱫᱚ ᱵᱟᱹᱧ ᱧᱮᱞᱮ ᱠᱟᱱᱟ ᱱᱚᱣᱟ ᱚᱲᱟᱜ ᱨᱮ ᱚᱰᱚᱠ ᱵᱚᱞᱚᱱ ᱫᱚ᱾ ᱚ, ᱛᱟᱦᱞᱮ ᱩᱱᱤ ᱵᱟᱹᱦᱩ ᱫᱚ ᱱᱮᱛᱟᱨ ᱚᱠᱟᱨᱮ ᱢᱮᱱᱟᱭᱟ? ᱚᱠᱟᱨᱮ ᱜᱚᱰᱰᱟ ᱡᱮᱞᱟ ᱨᱮ ᱢᱮᱱᱟᱭᱟ ᱥᱮ ᱚᱠᱟ, ᱚᱱᱟ ᱵᱟᱹᱞᱤᱧ ᱵᱟᱲᱟᱭᱟ᱾ ᱚᱱᱟ ᱫᱚ ᱱᱚᱰᱮ ᱵᱟᱹᱞᱤᱧ ᱧᱮᱞ ᱟᱠᱟᱫᱮᱭᱟ, ᱟᱨ ᱚᱱᱟ ᱠᱷᱚᱵᱚᱨ ᱦᱚᱸ ᱵᱟᱹᱞᱤᱧ ᱟᱸᱡᱚᱢ ᱟᱠᱟᱫ ᱠᱤ ᱩᱱᱤᱭᱟᱜ ᱢᱮᱲᱦᱮᱫ ᱥᱟᱠᱚᱢ ᱠᱚ ᱟᱹᱜᱩ ᱟᱠᱟᱫ ᱥᱮ ᱪᱮᱠᱟ, ᱚᱱᱟ ᱠᱚ ᱟᱸᱡᱚᱢ ᱦᱚᱸ ᱵᱟᱹᱞᱤᱧ ᱟᱸᱡᱚᱢ ᱟᱠᱟᱫᱼᱟ᱾ ᱟᱪᱪᱷᱟ, ᱱᱤᱛᱚᱜ ᱠᱟᱛᱷᱟ ᱫᱚ ᱵᱟᱠᱚ ᱛᱚᱯᱟᱜ ᱟᱠᱟᱫᱼᱟ ᱠᱚ᱾ ᱦᱮᱸ, ᱠᱟᱛᱷᱟ ᱵᱟᱠᱚ ᱟᱨᱚ ᱛᱚᱯᱟᱜ ᱩᱱᱤ ᱵᱟᱹᱦᱩ ᱟᱹᱜᱩ ᱠᱟᱛᱮ ᱫᱚ ᱵᱟᱹᱱᱩᱜ ᱠᱟᱫᱮᱭᱟ, ᱩᱱᱤ ᱫᱚ ᱟᱨᱚ ᱵᱟᱹᱦᱩ ᱠᱟᱱᱟ ᱱᱩᱭ? ᱮᱴᱟᱜ ᱵᱟᱹᱦᱩ ᱟᱠᱟᱱᱟᱭ᱾ ᱩᱱᱤ ᱫᱚ ᱟᱨᱚ ᱚᱱᱠᱟ ᱜᱟᱹᱰᱤ ᱟᱛᱮ ᱟᱹᱜᱩ ᱞᱮᱫᱮᱭᱟ ᱥᱮ ᱢᱟᱱᱮ ᱟᱹᱛᱠᱤᱨ ᱠᱟᱛᱮ ᱟᱹᱜᱩ ᱞᱮᱫᱮᱭᱟᱭ? ᱚᱠᱚᱭ, ᱱᱤᱛᱚᱜᱤᱡ? ᱦᱮᱸ? ᱱᱤᱛᱚᱜᱤᱡ ᱢᱟ ᱱᱟᱦᱟᱜ ᱩᱱᱟᱹᱜ ᱢᱟ ᱴᱷᱟᱹᱣᱠᱟᱹ ᱵᱟᱹᱞᱤᱧ ᱵᱟᱲᱟᱭᱟ, ᱞᱮᱠᱤᱱ ᱦᱚᱸ ᱪᱟᱞᱟᱣ ᱞᱮᱱᱟᱞᱤᱧ ᱚᱱᱛᱮ, ᱦᱮᱸ᱾ ᱫᱚ ᱤᱱᱟᱹ ᱞᱤᱧ ᱧᱮᱞ ᱠᱮᱫᱮᱭᱟ ᱥᱮ ᱩᱱᱤ ᱫᱚ ᱵᱟᱯᱞᱟ ᱟᱠᱟᱱᱟᱭ᱾ ᱚ᱾ ᱦᱳᱭ᱾ ᱟᱨ ᱢᱤᱫᱴᱤᱡ ᱠᱟᱛᱷᱟ ᱡᱮ ᱱᱤᱛᱚᱜ ᱟᱡ ᱩᱱᱤ ᱢᱟᱹᱡᱷᱤ ᱱᱤᱡᱮ, ᱦᱮᱸ᱾ ᱱᱤᱛᱚᱜ ᱟᱡ ᱨᱮᱱ ᱜᱮ ᱠᱤᱢᱤᱱ ᱠᱚ ᱛᱟᱭ ᱢᱮᱱᱟᱜ ᱠᱚᱣᱟ, ᱱᱟᱹᱛᱤ ᱯᱟᱹᱛᱤ ᱢᱮᱱᱟᱜ ᱠᱚᱣᱟ, ᱩᱱᱤᱭᱟᱜ ᱩᱱᱠᱩ ᱧᱮᱞᱛᱮ, ᱢᱟᱱᱮ ᱩᱱᱠᱩ ᱥᱟᱞᱟᱜ ᱠᱷᱤᱞᱰᱩ ᱮᱱᱮᱡ ᱚᱱᱠᱟ ᱫᱤᱱ ᱵᱤᱛᱟᱹᱣ ᱡᱟᱭᱜᱟ ᱨᱮ ᱟᱡ ᱱᱤᱡᱮ ᱵᱟᱯᱞᱟ ᱟᱠᱟᱱᱟᱭ ᱱᱤᱛᱚᱜ ᱟᱨᱦᱚᱸ᱾ ᱚ᱾ ᱦᱳᱭ, ᱢᱟᱹᱡᱷᱤ ᱵᱟᱵᱟ ᱦᱚᱸ ᱱᱤᱡᱮ ᱵᱟᱯᱞᱟ ᱟᱠᱟᱱᱟ? ᱦᱚᱸ, ᱩᱱᱤ ᱦᱚᱸ ᱵᱟᱯᱞᱟ ᱟᱠᱟᱱ ᱛᱚ᱾ ᱟᱡᱤᱡ ᱦᱚᱯᱚᱱ ᱜᱮ, ᱢᱟᱨᱟᱝ ᱦᱚᱯᱚᱱ ᱜᱮ, ᱵᱟᱹᱦᱩ ᱟᱡ ᱟᱭᱳ ᱟᱹᱜᱩ ᱪᱟᱞᱟᱣ ᱞᱮᱱᱟ, ᱪᱷᱩᱴᱠᱤ ᱟᱭᱳ᱾ ᱥᱟᱡᱟᱣ ᱟᱠᱟᱫ ᱟᱡ ᱵᱟᱵᱟ ᱠᱮ᱾ ᱟᱡ ᱯᱷᱮᱥᱵᱩᱠ ᱨᱮ ᱛᱤᱧ ᱧᱮᱞ ᱟᱠᱟᱫᱼᱟ᱾ ᱮᱴᱟᱜ ᱨᱮᱫᱚ ᱪᱮᱫ? ᱚ, ᱟᱨ ᱵᱷᱩᱲᱠᱤ ᱟᱭᱳ ᱫᱚ ᱢᱮᱱᱟᱭᱟ ᱥᱮ ᱵᱟᱹᱱᱩᱜ ᱠᱚᱣᱟ, ᱩᱱᱤ ᱢᱟᱹᱡᱷᱤ ᱵᱟᱵᱟ ᱨᱮᱱ? ᱩᱱᱤ ᱵᱟᱹᱱᱩᱭ, ᱩᱱᱤ ᱫᱚ ᱵᱚᱸᱜᱟ ᱛᱟᱞᱟ ᱟᱠᱟᱱᱟᱭ᱾ ᱚ, ᱛᱟᱦᱞᱮ ᱪᱷᱩᱴᱠᱤ ᱵᱟᱹᱦᱩ ᱟᱹᱜᱩ ᱞᱟᱹᱜᱤᱫ ᱦᱚᱯᱚᱱ ᱛᱮᱫ ᱜᱮ ᱜᱚᱲᱚᱭ ᱪᱟᱞᱟᱣ ᱟᱠᱟᱱᱟ? ᱦᱚᱸ, ᱜᱚᱲᱚ ᱪᱟᱞᱟᱣ ᱟᱠᱟᱱᱟ᱾ ᱚ, ᱛᱟᱦᱞᱮ ᱢᱟᱹᱡᱷᱤ ᱵᱟᱵᱟᱣᱟᱜ ᱜᱮ ᱢᱟᱱᱮ ᱢᱩᱫᱩᱱ ᱠᱷᱩᱱᱴᱤ ᱛᱮᱫ ᱰᱷᱤᱞᱟᱹ ᱰᱷᱚᱞᱚ ᱜᱮᱭᱟ᱾ ᱰᱷᱤᱞᱟᱹ, ᱩᱱᱤ ᱚᱸᱰᱮ ᱠᱩᱞᱤ ᱜᱮ ᱵᱟᱠᱚ ᱠᱩᱞᱤᱭᱟ, ᱢᱟᱹᱡᱷᱤ ᱢᱮᱱᱛᱮ ᱠᱩᱞᱤ ᱵᱟᱠᱚ ᱠᱩᱞᱤᱭᱟ ᱚᱱᱟ ᱟᱹᱛᱩ ᱴᱚᱞᱟ ᱨᱮ᱾ ᱚᱱᱟ ᱫᱤᱱ ᱜᱮ ᱢᱟᱹᱡᱷᱤ ᱵᱚᱫᱚᱞᱚᱜᱼᱟ, ᱡᱟᱦᱟᱸᱭᱟᱜ ᱵᱷᱟᱸᱰᱟᱱ ᱵᱟᱯᱞᱟ ᱦᱩᱭᱩᱜᱼᱟ, ᱡᱟᱦᱟᱸᱭᱟᱜ ᱜᱮ ᱡᱟᱦᱟᱸ ᱦᱩᱭᱩᱜᱼᱟ, ᱚᱸᱰᱮ ᱢᱟ ᱡᱟᱦᱟᱸᱭ ᱜᱮ ᱢᱟᱹᱡᱷᱤ᱾ ᱛᱮᱦᱮᱧ ᱡᱟᱦᱟᱸᱭᱟᱜ ᱡᱟᱦᱟᱱᱟᱜ ᱦᱩᱭᱩᱜ ᱠᱟᱱᱟ, ᱡᱟᱦᱟᱸᱭ ᱜᱮ ᱢᱟᱹᱡᱷᱤ ᱟᱹᱛᱩ ᱨᱤᱱᱤᱡ ᱡᱟᱦᱟᱸᱭ ᱜᱮᱢ ᱥᱟᱵ ᱠᱮᱫᱮᱭᱟ, ᱦᱚᱸ, ᱩᱱᱤ ᱢᱟᱹᱡᱷᱤᱭᱮᱱᱟᱭ᱾ ᱚ᱾ ᱚᱱᱠᱟ ᱚᱸᱰᱮ ᱥᱛᱷᱤᱛᱤ ᱱᱚᱝᱠᱟ ᱠᱟᱱᱟ, ᱢᱤᱫᱴᱤᱡ ᱢᱟᱹᱡᱷᱤ ᱫᱚ ᱵᱟᱹᱱᱩᱜ ᱠᱚᱣᱟ᱾ ᱢᱟᱹᱡᱷᱤ, ᱱᱟ ᱟᱸᱡᱚᱢ ᱢᱮ, ᱱᱩᱠᱩ ᱫᱚ ᱢᱟᱹᱡᱷᱤ ᱵᱟᱵᱟ ᱠᱚ ᱟᱨ ᱢᱟᱹᱡᱷᱤ ᱦᱚᱯᱚᱱ ᱠᱚ ᱱᱚᱝᱠᱟ ᱜᱮ ᱦᱟᱸᱜ ᱩᱱᱠᱩ ᱮᱴᱟᱜ ᱢᱟᱹᱡᱷᱤ ᱦᱚᱯᱚᱱ ᱮᱨᱟ ᱠᱚ ᱟᱹᱜᱩᱭ ᱠᱚᱣᱟ, ᱜᱚᱲᱟ ᱠᱚ ᱯᱮᱨᱮᱡ ᱦᱚᱪᱚ ᱠᱚᱣᱟ ᱟᱨ ᱱᱩᱭ ᱯᱟᱨᱵᱚᱛᱤ ᱢᱟᱹᱭ ᱞᱮᱠᱟ ᱜᱮ ᱦᱟᱸᱜ ᱠᱚ ᱞᱟᱜᱟ ᱴᱟᱺᱰᱤ ᱠᱚᱣᱟ᱾ ᱦᱳᱭ, ᱩᱱᱤ ᱩᱱᱟᱹᱜ ᱫᱤᱱ ᱠᱚ ᱦᱟᱞᱟᱭᱟ, ᱱᱚᱣᱟ ᱵᱤᱪᱟᱹᱨ ᱞᱟᱹᱠᱛᱤ ᱠᱟᱱᱟ᱾ ᱡᱮᱛᱮ ᱵᱮᱲᱟ ᱱᱩᱭ ᱢᱮᱱᱟᱭ ᱠᱚ ᱟᱹᱞᱤᱧ ᱥᱟᱞᱟᱜ ᱠᱚ ᱥᱟᱵ ᱟᱠᱟᱫ ᱞᱮᱭᱟ, ᱦᱟᱱᱮ ᱤᱱᱴᱟᱨᱵᱷᱤᱭᱩ ᱨᱮ ᱧᱮᱞ ᱟᱠᱟᱫ, ᱟᱹᱞᱤᱧ ᱥᱟᱞᱟᱜ ᱠᱚ ᱧᱮᱞ ᱟᱠᱟᱫ ᱞᱤᱧᱟ ᱢᱤᱫᱴᱤᱡ ᱤᱭᱟᱹ ᱨᱮ, ᱚᱱᱟ ᱱᱚᱞ ᱨᱮ ᱩᱢᱩᱜ, ᱦᱟᱱᱟ ᱱᱚᱣᱟ᱾ ᱮᱱᱠᱷᱟᱱ ᱩᱱ ᱡᱚᱠᱷᱚᱱ ᱟᱹᱛᱩ ᱴᱚᱞᱟ ᱦᱚᱲ ᱫᱚ ᱡᱟᱹᱯᱤᱫ ᱞᱟᱜᱼᱟ ᱠᱚ? ᱥᱟᱵ ᱞᱟᱹᱠᱛᱤ ᱠᱟᱱᱟ᱾ ᱡᱟᱦᱟᱸ ᱱᱤᱛᱚᱜ ᱧᱮᱞ ᱟᱵᱚ ᱥᱳᱥᱟᱞ ᱢᱤᱰᱤᱭᱟ ᱨᱮ, ᱡᱟᱦᱟᱸ ᱞᱮᱠᱟ ᱟᱸᱡᱚᱢᱮᱜᱼᱟ ᱵᱚ, ᱡᱟᱦᱟᱸ ᱠᱚ ᱧᱮᱞᱮᱜᱼᱟ, ᱡᱟᱦᱟᱸᱭ ᱜᱮ ᱡᱟᱦᱟᱸᱭ ᱵᱷᱩᱞᱮᱜᱼᱟᱭ, ᱥᱟᱸᱜᱮ ᱥᱟᱝ ᱠᱚ ᱥᱟᱵᱮᱫ ᱠᱚᱣᱟ, ᱥᱟᱵ ᱠᱟᱛᱮ ᱰᱟᱸᱰᱚᱢᱮᱫ ᱠᱚᱣᱟ ᱠᱚ᱾ ᱦᱮᱸ᱾ ᱟᱫᱚ ᱛᱟᱦᱚᱞᱮ ᱱᱤᱛᱚᱜ ᱫᱚ ᱵᱚᱭᱦᱟᱧ ᱢᱮᱱᱫᱟ, ᱛᱟᱢᱤᱞᱱᱟᱲᱩ ᱨᱮᱢᱟ ᱱᱤᱛᱚᱜ ᱢᱟ ᱢᱤᱫᱴᱮᱡ ᱠᱳᱢᱯᱟᱱᱤ ᱨᱮ ᱠᱟᱹᱢᱤ ᱠᱟᱱᱟᱭ, ᱛᱚ ᱚᱸᱰᱮᱱᱟᱜ ᱫᱟᱜ ᱠᱚᱛᱮ ᱛᱩᱯᱩᱱ ᱠᱟᱱᱟ, ᱚᱸᱰᱮᱱᱟᱜ ᱡᱚᱢ ᱧᱩ, ᱛᱟᱦᱚᱞᱮ ᱚᱸᱰᱮ ᱢᱟ ᱥᱟᱨᱟ ᱠᱷᱚᱱ ᱚᱸᱰᱮ ᱢᱟ ᱥᱮᱱ ᱞᱮᱱᱠᱷᱟᱱ ᱡᱚᱛᱚ ᱦᱚᱲ ᱜᱮ ᱥᱮᱱ ᱠᱟᱛᱮ ᱵᱚᱱ ᱧᱮᱞᱮᱭᱟ᱾ ᱯᱟᱨᱵᱚᱛᱤ ᱢᱟᱹᱭ ᱫᱚ ᱠᱳᱱᱳ ᱮᱠᱴᱟ ᱩᱱᱤ ᱠᱳᱢᱯᱟᱱᱤ ᱨᱮᱱ ᱦᱚᱲ ᱛᱩᱞᱩᱡ ᱚᱸᱰᱮ ᱠᱚᱲᱟ ᱦᱳᱠ ᱠᱩᱲᱤ ᱦᱳᱠ ᱚᱸᱰᱮ ᱜᱟᱫᱮᱞ ᱜᱟᱫᱮᱞ ᱢᱮᱱᱟᱜ ᱠᱚᱣᱟ, ᱩᱱᱠᱩ ᱢᱟ ᱡᱚᱛᱚ ᱦᱚᱲ ᱛᱩᱞᱩᱡ ᱜᱮ ᱛᱩᱯᱩᱱ ᱟᱲᱠᱟ ᱯᱷᱟᱨᱪᱟᱜ ᱠᱟᱱᱟᱭ, ᱤᱭᱟᱹᱜ ᱠᱟᱱᱟᱭ, ᱥᱟᱯᱷᱟᱜ ᱠᱟᱱᱟᱭ, ᱛᱟᱦᱚᱞᱮ ᱚᱸᱰᱮ ᱦᱚᱸᱛᱚ ᱥᱮᱱ ᱠᱟᱛᱮ ᱥᱟᱥᱟᱵ ᱫᱚᱨᱠᱟᱨ ᱠᱟᱱᱟ᱾ ᱵᱟᱝ, ᱱᱚᱣᱟ ᱫᱚ ᱵᱟᱡᱟᱨ ᱨᱮᱭᱟᱜ ᱠᱟᱛᱷᱟ ᱵᱟᱝ, ᱟᱹᱛᱩ ᱨᱮᱱᱟᱜ ᱟᱠᱚ ᱡᱟᱦᱟᱸ ᱞᱮᱠᱟ ᱤᱱᱴᱟᱨᱵᱷᱤᱭᱩ ᱨᱮᱠᱚ ᱢᱮᱱ ᱟᱠᱟᱫᱼᱟ᱾ ᱡᱩᱫᱤ ᱧᱮᱞ ᱟᱠᱟᱫᱼᱟ ᱥᱮ ᱤᱱᱴᱟᱨᱵᱷᱤᱭᱩ ᱨᱮ ᱪᱮᱫ ᱞᱮᱠᱟ ᱠᱚ ᱢᱮᱱ ᱟᱠᱟᱫᱼᱟ ᱠᱤ ᱩᱱᱠᱤᱱ ᱢᱤᱫ ᱛᱮᱞᱤᱧ ᱧᱮᱞ ᱟᱠᱟᱫ ᱠᱚᱣᱟ, ᱢᱤᱫᱴᱤᱡ ᱤᱭᱟᱹ ᱨᱮ ᱱᱟᱞ ᱨᱮ ᱩᱢᱩᱜ᱾ ᱢᱤᱫ ᱛᱮ, ᱮᱱᱠᱷᱟᱱ ᱚᱸᱰᱮ ᱡᱮᱛᱮ ᱵᱮᱲᱟ ᱟᱹᱞᱤᱧ ᱠᱚ ᱧᱮᱞ ᱞᱟᱜ ᱞᱤᱧᱟ ᱠᱩᱢᱵᱽᱲᱩ, ᱮᱱᱠᱷᱟᱱ ᱠᱩᱢᱵᱽᱲᱩ ᱡᱟᱦᱟᱸ ᱛᱤᱨᱮ ᱠᱩᱢᱵᱽᱲᱩ, ᱩᱱ ᱡᱚᱠᱷᱚᱱ ᱠᱩᱢᱵᱽᱲᱩ ᱵᱤᱱ ᱥᱟᱵᱮ ᱠᱷᱟᱡ, ᱩᱱ ᱡᱚᱠᱷᱚᱡ ᱩᱱᱤ ᱯᱟᱹᱛᱭᱟᱹᱜᱼᱟᱭ ᱥᱮ ᱛᱟᱭᱱᱚᱢ ᱛᱮ ᱢᱮᱛᱟᱭ ᱠᱷᱟᱡ ᱩᱱᱤ ᱠᱩᱢᱵᱽᱲᱩ ᱠᱟᱱ ᱚᱱᱠᱟ ᱯᱟᱹᱛᱭᱟᱹᱜᱼᱟᱭ ᱡᱟᱦᱟᱸᱭ? ᱵᱟᱝ, ᱟᱫᱚ ᱡᱩᱫᱤ ᱟᱵᱮᱱ ᱡᱩᱫᱤ ᱥᱟᱹᱨᱤ, ᱮᱠᱫᱚᱢ ᱥᱟᱹᱨᱤ ᱫᱷᱚᱨᱚᱢ ᱥᱟᱹᱨᱤ ᱠᱩᱢᱵᱽᱲᱩ ᱵᱮᱱ ᱛᱟᱦᱮᱸ ᱞᱮᱱᱟ, ᱛᱟᱦᱚᱞᱮ ᱚᱸᱰᱮ ᱜᱮ ᱥᱟᱹᱨᱤ ᱥᱟᱹᱨᱤ ᱠᱩᱢᱵᱽᱲᱩ ᱚᱠᱛᱚ ᱨᱮᱜᱮ ᱟᱵᱮᱱ ᱠᱚ ᱥᱟᱵ ᱞᱮᱵᱮᱱ ᱠᱷᱟᱱ, ᱱᱚᱜᱼᱚᱭ ᱵᱟᱵᱟ, ᱵᱟᱝ ᱯᱟᱹᱛᱭᱟᱹᱜ ᱠᱟᱱ ᱛᱟᱦᱮᱱᱟ᱾ ᱩᱱ ᱡᱚᱠᱷᱚᱡ ᱫᱚ ᱵᱟᱠᱚ ᱥᱟᱵ ᱟᱠᱟᱫ ᱞᱤᱧᱟ, ᱛᱟᱭᱱᱚᱢ ᱛᱮ ᱤᱱᱴᱟᱨᱵᱷᱤᱭᱩ ᱠᱚ ᱮᱢᱮᱜᱼᱟ, ᱵᱟᱝ ᱚᱱᱠᱟ ᱱᱚᱝᱠᱟ ᱞᱮ ᱧᱮᱞ ᱟᱠᱟᱫ ᱠᱤᱱᱟ᱾ ᱚ, ᱟᱫᱚ ᱧᱮᱞ ᱫᱚ ᱚᱱᱟ ᱧᱮᱞ ᱠᱟᱛᱮ ᱮᱠᱫᱚᱢ ᱯᱨᱮᱠᱴᱤᱠᱮᱞᱤ ᱨᱮᱠᱚ ᱥᱟᱵ ᱵᱮᱱᱟ, ᱛᱚᱵᱮ ᱫᱚ ᱠᱩᱢᱵᱽᱲᱩ ᱫᱚ ᱵᱚᱞᱟᱜᱼᱟ᱾ ᱚᱱᱮ ᱚᱱᱟ ᱜᱮᱛᱚ, ᱩᱱ ᱥᱚᱢᱚᱭ ᱫᱚ ᱵᱟᱝᱟ᱾ ᱱᱤᱛᱚᱜ ᱟᱹᱞᱤᱧ ᱡᱮᱛᱮ ᱵᱮᱲᱟ ᱱᱚᱣᱟ ᱞᱤᱧ ᱢᱮᱱᱮᱫᱼᱟ ᱠᱤ ᱢᱟᱹᱡᱷᱤ ᱦᱚᱯᱚᱱ ᱮᱨᱟ ᱛᱮ ᱵᱤᱦᱟᱨᱤ ᱨᱮ ᱫᱤᱠᱩ ᱨᱮ ᱡᱟᱶᱟᱭ ᱟᱠᱟᱱ, ᱱᱤᱛᱚᱜ ᱚᱱᱟ ᱪᱟᱞᱟᱣ ᱠᱟᱛᱮ ᱱᱤᱛᱚᱜ ᱥᱟᱸᱜᱮ ᱦᱚᱸ ᱥᱟᱵ ᱫᱟᱲᱮᱭᱟᱭᱟ ᱯᱮ᱾ ᱦᱮᱸ, ᱞᱤᱧ ᱢᱮᱱᱮᱫ ᱠᱷᱟᱱ ᱫᱚ᱾ ᱦᱮᱸ, ᱦᱮᱸ᱾ ᱦᱮᱸ? ᱦᱮᱸ᱾ ᱟᱫᱚ ᱱᱤᱭᱟᱹ ᱛᱟᱦᱚᱞᱮ, ᱚᱱᱟ ᱫᱚ ᱡᱮᱦᱮᱛᱩ ᱯᱨᱮᱠᱴᱤᱠᱮᱞ ᱨᱮ ᱵᱟᱠᱚ ᱵᱟᱵᱮᱨ ᱵᱟᱨᱟᱦᱤ ᱫᱟᱲᱮ ᱟᱠᱟᱫ ᱵᱮᱱᱟ, ᱥᱟᱹᱨᱤ ᱫᱷᱚᱨᱚᱢ ᱥᱟᱹᱨᱤ ᱠᱟᱹᱢᱤ, ᱪᱟᱸᱫᱚ ᱵᱚᱸᱜᱟ ᱢᱤᱞᱚᱱ ᱥᱤᱠᱲᱤ ᱤᱭᱟᱹᱨᱮ, ᱚᱱᱟ ᱫᱚ ᱛᱟᱦᱚᱞᱮ ᱚᱱᱟ ᱫᱚ ᱮᱲᱮ ᱫᱷᱚᱨᱚᱢᱮᱱ ᱜᱮᱛᱟ ᱠᱚᱣᱟ, ᱵᱩᱡᱽ ᱫᱟᱢ? ᱦᱳᱭ, ᱟᱫᱚ ᱩᱠᱩᱨ ᱪᱚᱞᱚ, ᱚᱱᱟ ᱪᱚᱞᱚ᱾ ᱱᱤᱛᱚᱜ ᱡᱮᱛᱮ ᱵᱮᱲᱟ ᱯᱟᱨᱵᱚᱛᱤ ᱩᱱᱤ ᱤᱭᱩᱴᱩᱵᱽ ᱨᱮ ᱩᱱᱟᱹᱜ ᱦᱟᱨᱞᱟᱭᱮᱫᱼᱟᱭ, ᱫᱤᱥᱚᱢ ᱛᱟᱞᱟᱨᱮ ᱨᱚᱲᱮᱫᱼᱟᱭ, ᱤᱧ ᱚᱱᱠᱟᱭᱮᱱᱟᱹᱧ, ᱱᱷᱟᱠᱟᱭᱮᱱᱟᱹᱧ, ᱟᱡ ᱪᱮᱛᱟᱱ ᱨᱮ ᱫᱳᱥ ᱮ ᱨᱟᱠᱟᱵ ᱠᱮᱜᱼᱟᱭ ᱠᱤ ᱤᱧ ᱱᱚᱝᱠᱟ ᱠᱤᱫᱤᱧᱟ ᱠᱚ, ᱚᱱᱠᱟ ᱠᱤᱫᱤᱧᱟ ᱠᱚ᱾ ᱚᱱᱟ ᱵᱤᱥᱚᱭ ᱨᱮ ᱚᱠᱚᱭ ᱦᱚᱸ ᱢᱤᱫ ᱠᱟᱛᱷᱟ ᱵᱟᱠᱚ ᱢᱮᱱᱟ ᱠᱤ ᱪᱚᱞᱚ ᱱᱩᱭᱟᱜ ᱵᱤᱥᱚᱭ ᱨᱮ ᱢᱤᱫ ᱰᱚᱸᱰᱮ ᱵᱤᱪᱟᱹᱨ ᱧᱚᱜ ᱟᱵᱚ ᱫᱩᱲᱩᱵ ᱠᱟᱛᱮ᱾ ᱦᱮᱸ, ᱦᱮᱸ, ᱦᱮᱸ᱾ ᱠᱟᱛᱷᱟ ᱢᱟ ᱱᱚᱰᱮ ᱥᱮᱬᱟ ᱠᱟᱛᱷᱟ ᱢᱟ ᱦᱩᱭᱩᱜ ᱠᱟᱱᱟ, ᱡᱟᱦᱟᱸᱭ ᱢᱤᱫᱴᱤᱡ ᱦᱚᱲ ᱟᱹᱛᱩ ᱴᱚᱞᱟ ᱨᱮ ᱵᱷᱩᱞ ᱟᱠᱟᱫ ᱟᱭ, ᱵᱟᱹᱲᱤᱡ ᱟᱠᱟᱫ ᱟᱭ, ᱫᱳᱥ ᱟᱠᱟᱫ ᱟᱭ, ᱩᱱᱤ ᱢᱚᱬᱮ ᱦᱚᱲ ᱛᱟᱞᱟ ᱨᱮ ᱫᱩᱲᱩᱵ ᱠᱟᱛᱮ ᱩᱱᱤ ᱵᱤᱪᱟᱹᱨ ᱠᱟᱛᱮ ᱚᱱᱟ ᱵᱤᱪᱟᱹᱨ ᱥᱟᱞᱟᱦᱟᱭᱟ ᱵᱚ ᱥᱮ ᱵᱷᱩᱞ ᱟᱠᱟᱫ ᱟᱭ ᱥᱮ ᱵᱟᱭ ᱵᱷᱩᱞ ᱟᱠᱟᱫ ᱟᱭ, ᱵᱷᱩᱞ ᱟᱠᱟᱫ ᱠᱷᱟᱱ ᱩᱱᱤ ᱪᱮᱫ ᱯᱟᱱᱤᱥᱢᱮᱱᱴ ᱢᱮᱱᱟᱜᱼᱟ ᱥᱮ ᱵᱟᱹᱱᱩᱜ ᱟᱹᱱᱤᱡ, ᱚᱱᱟ ᱞᱟᱹᱠᱛᱤ ᱠᱟᱱᱟ ᱥᱮ ᱵᱟᱝ ᱠᱟᱱᱟ? ᱢᱟ᱾ ᱮᱠᱫᱚᱢ ᱚᱱᱟ ᱫᱚ ᱥᱟᱱᱛᱟᱲ ᱥᱚᱢᱟᱡᱽ ᱨᱮᱱᱟᱜ ᱮᱠᱫᱚᱢ ᱥᱟᱹᱨᱤ ᱥᱟᱹᱨᱤ ᱫᱷᱚᱨᱚᱢ ᱵᱤᱪᱟᱹᱨ ᱠᱟᱱᱟ᱾ ᱦᱳᱭ, ᱛᱚ ᱱᱤᱛᱚᱜ ᱫᱷᱟᱹᱵᱤᱡ ᱛᱮ ᱩᱠᱩᱨ ᱛᱮ ᱵᱤᱪᱟᱹᱨ ᱛᱮ ᱦᱩᱭ ᱟᱠᱟᱱᱟ? ᱦᱟᱱᱮ ᱩᱱᱟᱹᱜ, ᱦᱟᱱᱮ ᱩᱱᱤ ᱢᱟᱹᱡᱷᱤ ᱦᱚᱸ ᱧᱮᱞ ᱵᱤᱱ ᱞᱟᱡᱟᱣ ᱛᱟᱭ ᱚᱠᱟ ᱪᱟᱵᱟᱭᱮᱱ ᱪᱚ᱾ ᱩᱱᱤ ᱦᱚᱸ ᱤᱱᱴᱟᱨᱵᱷᱤᱭᱩ ᱮᱢ ᱟᱠᱟᱫ ᱠᱤ ᱯᱟᱨᱵᱚᱛᱤ ᱫᱚ ᱞᱚᱵᱽ ᱞᱟᱞᱚᱪ ᱛᱟᱭ ᱢᱮᱱᱟᱜᱼᱟ᱾ ᱞᱚᱵᱽ ᱞᱟᱞᱚᱪ ᱛᱟᱭ ᱢᱮᱱᱟᱜ ᱠᱷᱟᱱ, ᱦᱳᱭ, ᱟᱢ ᱢᱟᱹᱡᱷᱤ ᱠᱟᱱᱟᱢ, ᱟᱢ ᱵᱟᱢ ᱠᱩᱥᱤᱭᱟᱭ ᱠᱟᱱᱟ, ᱟᱢ ᱮᱢ ᱚᱰᱚᱠ ᱞᱟᱹᱠᱛᱤ ᱠᱟᱱᱟ ᱥᱟᱸᱜᱮ ᱥᱟᱝ᱾ ᱦᱮᱸ, ᱦᱮᱸ᱾ ᱦᱮᱸ? ᱟᱢ ᱢᱤᱫᱴᱤᱡ ᱡᱟᱦᱟᱸ ᱞᱮᱠᱟ ᱟᱹᱛᱩ ᱴᱚᱞᱟ ᱨᱮ ᱢᱤᱫᱴᱤᱡ ᱦᱚᱲ ᱡᱟᱦᱟᱸᱭ ᱜᱟᱹᱞᱛᱤᱭᱮᱜᱼᱟ, ᱵᱟᱹᱦᱩ ᱠᱩᱲᱤ, ᱡᱟᱦᱟᱸᱭ ᱠᱚ ᱧᱮᱞ ᱠᱮᱫᱮᱭᱟ, ᱥᱟᱵ ᱫᱚᱨᱠᱟᱨ, ᱟᱨ ᱥᱟᱵ ᱠᱟᱛᱮ ᱥᱟᱸᱜᱮ ᱥᱟᱝ ᱩᱱᱤ ᱫᱚ ᱡᱟᱦᱟᱸ ᱠᱷᱚᱱ ᱟᱹᱜᱩ ᱠᱟᱫᱮ ᱚᱸᱰᱮ ᱨᱮᱱ ᱢᱟᱹᱡᱷᱤ ᱠᱟᱛᱮ ᱡᱟᱱᱟᱣ ᱠᱟᱛᱮ ᱩᱱᱤ ᱫᱚ ᱮᱢ ᱚᱰᱚᱠ ᱞᱟᱹᱠᱛᱤ ᱠᱟᱱᱟ ᱥᱮ ᱵᱟᱝ? ᱦᱮᱸ, ᱚᱸᱰᱮ ᱨᱮᱱ ᱢᱟᱹᱡᱷᱤ ᱦᱚᱸ ᱠᱟᱛᱮ, "ᱵᱟᱹᱵᱩ, ᱟᱢᱨᱮᱱ ᱦᱚᱯᱚᱱ ᱮᱨᱟ ᱞᱮ ᱟᱹᱜᱩ ᱞᱮᱫᱮᱭᱟ ᱱᱚᱰᱮ ᱵᱟᱹᱦᱩᱲᱤᱭᱟᱹ ᱨᱩᱯ ᱛᱮ, ᱠᱤᱱᱛᱩ ᱵᱟᱹᱦᱩᱲᱤᱭᱟᱹ ᱨᱮᱱᱟᱜ ᱟᱪᱟᱨ ᱟᱪᱚᱨᱚᱱ ᱟᱞᱮᱭᱟᱜ ᱢᱟᱹᱡᱷᱤ ᱵᱟᱠᱷᱳᱞ ᱨᱮ ᱴᱷᱤᱠ ᱴᱷᱟᱠ ᱵᱟᱭ ᱪᱟᱞᱟᱣᱮᱫ ᱛᱮ ᱱᱚᱜᱼᱚᱭ ᱱᱚᱝᱠᱟ ᱞᱮ ᱱᱚᱜᱼᱚᱭ ᱦᱟᱛᱮ ᱱᱟᱛᱮ ᱥᱟᱵ ᱟᱠᱟᱫ ᱫᱮᱭᱟ, ᱦᱳᱭ, ᱦᱟᱛᱮ ᱠᱩᱲᱤ ᱞᱮ ᱥᱟᱵ ᱟᱫ ᱢᱮᱭᱟ, ᱟᱨ ᱞᱮ ᱡᱤᱢᱟᱹᱣᱟᱫ ᱢᱮᱭᱟ, ᱟᱨ ᱞᱮ ᱡᱤᱢᱟᱹᱣᱟᱫ ᱢᱮᱭᱟ, ᱡᱟᱦᱟᱸ ᱠᱚ ᱟᱢ ᱱᱤᱭᱮᱛᱮ ᱮᱯᱮᱢ ᱪᱟᱯᱟᱞ, ᱥᱟᱹᱨᱤ ᱫᱷᱚᱨᱚᱢ ᱥᱟᱹᱨᱤ ᱮᱯᱮᱢ ᱪᱟᱯᱟᱞ ᱨᱮᱱᱟᱜ ᱥᱟᱱᱛᱟᱲ ᱥᱚᱢᱟᱡᱽ ᱥᱟᱹᱨᱤ ᱫᱷᱚᱨᱚᱢ ᱥᱟᱹᱨᱤ ᱱᱤᱛᱤ ᱛᱮ ᱱᱟᱭ ᱥᱟᱹᱨᱤ ᱥᱟᱹᱨᱤ ᱮᱢ ᱨᱩᱣᱟᱹᱲ ᱠᱟᱜ ᱢᱮ, ᱮᱲᱮ ᱮᱲᱮ ᱫᱚ ᱵᱟᱝ, ᱦᱮᱸ ᱥᱮ?" ᱛᱟᱦᱞᱮ ᱠᱷᱟᱡ ᱜᱮ ᱠᱟᱛᱷᱟ ᱪᱟᱵᱟ ᱠᱚᱜᱼᱟ᱾ ᱛᱟᱦᱞᱮ ᱱᱩᱭ ᱦᱚᱸ ᱟᱫᱚ ᱚᱱᱟ ᱥᱤᱠᱚᱲ ᱨᱮᱫᱚ ᱵᱟᱭ ᱛᱟᱦᱮᱸ ᱠᱚᱜᱼᱟ᱾ ᱢᱟ ᱵᱟᱹᱵᱩ, ᱟᱫᱚ ᱟᱢ ᱫᱚ ᱦᱟᱺᱰᱤ ᱵᱷᱟᱹᱴᱤ ᱞᱮᱠᱟ ᱦᱟᱴ ᱠᱚᱨᱮᱢ ᱢᱟᱱᱮ ᱟᱰᱟ ᱵᱟᱲᱟ, ᱵᱟᱴ ᱠᱚᱨᱮᱢ ᱟᱰᱟ ᱵᱟᱲᱟ, ᱚᱱᱟ ᱫᱚ ᱟᱢᱟᱜ ᱵᱮᱠᱛᱤᱜᱚᱛᱚ ᱵᱮᱯᱟᱨ, ᱦᱮᱸ ᱥᱮ? ᱦᱳᱭ, ᱦᱳᱭ, ᱦᱳᱭ᱾ ᱛᱟᱦᱞᱮ ᱚᱱᱟ ᱫᱚ ᱪᱩᱠᱟᱹᱣ ᱠᱚᱜᱼᱟ᱾ ᱟᱫᱚ ᱱᱩᱭ ᱫᱚ ᱚᱱᱟ ᱵᱤᱪᱟᱹᱨ ᱜᱮ ᱵᱟᱢ ᱮᱢᱟ ᱫᱮᱭᱟ, ᱚᱸᱰᱮ ᱨᱮᱱ ᱢᱟᱹᱡᱷᱤ ᱦᱚᱸ ᱵᱟᱢ ᱦᱚᱦᱚ ᱟᱫᱮᱭᱟ᱾ ᱟᱨ ᱢᱟᱹᱡᱷᱤ ᱦᱚᱸ ᱦᱟᱛᱮ ᱱᱟᱛᱮ ᱦᱟᱛᱮ ᱠᱩᱲᱤ ᱥᱟᱵ ᱵᱟᱝ ᱥᱟᱵ ᱠᱟᱛᱮ ᱜᱮ ᱩᱱᱤ ᱦᱚᱸ ᱵᱟᱢ ᱥᱟᱵ ᱫᱟᱲᱮᱭᱟᱜ ᱠᱚ, ᱚᱱᱟ ᱥᱟᱵ ᱠᱟᱛᱮ ᱡᱩᱫᱤ ᱮᱢᱟᱭ ᱠᱮᱭᱟ, ᱡᱚᱛᱚᱢ ᱡᱤᱢᱟᱹᱣᱟᱭ ᱠᱮᱭᱟ, ᱛᱟᱦᱞᱮ ᱪᱟᱵᱟ ᱩᱛᱟᱹᱨ ᱠᱚᱜᱼᱟ᱾ ᱦᱳᱭ, ᱟᱨ ᱟᱢ ᱱᱚᱰᱮ ᱟᱢ ᱦᱟᱱᱟ ᱱᱟᱣᱟᱢ ᱵᱷᱚᱠᱨᱟᱜᱼᱟ, ᱮᱱᱠᱷᱟᱱ ᱚᱠᱚᱭ ᱢᱟ? ᱟᱨ ᱱᱚᱜᱼᱚᱭ ᱟᱵᱚ ᱫᱤᱥᱚᱢ ᱦᱚᱲ ᱢᱟᱹᱱᱢᱤ ᱦᱚᱸᱛᱚ ᱧᱮᱧᱮᱞ ᱢᱮᱫ ᱛᱩᱞᱩᱡ ᱦᱚᱸ ᱵᱟᱠᱚ ᱧᱮᱧᱮᱞ ᱠᱟᱱ, ᱩᱱᱤ ᱠᱟᱛᱷᱟ ᱢᱮᱱᱮᱫᱼᱟ, ᱟᱫᱚ ᱱᱤᱭᱟᱹ ᱦᱚᱸ ᱵᱟᱯᱮ ᱤᱭᱟᱹ ᱫᱟᱲᱮᱭᱟᱭ ᱠᱟᱱᱟ᱾ ᱟᱹᱞᱤᱧ ᱢᱟᱞᱤᱧ ᱢᱮᱱᱟ, ᱵᱤᱪᱟᱹᱨ ᱨᱮ ᱯᱮ᱾ ᱢᱟ, ᱩᱱ ᱥᱚᱢᱚᱭ ᱵᱤᱪᱟᱹᱨ ᱞᱟᱹᱠᱛᱤ ᱠᱟᱱᱟ᱾ ᱪᱮᱫ ᱠᱟᱱᱟ ᱥᱟᱹᱨᱤᱭᱟ, ᱪᱮᱫ ᱠᱟᱱᱟ ᱮᱲᱮ, ᱩᱱᱟᱹᱜ ᱫᱤᱱ ᱠᱷᱚᱱ ᱵᱤᱪᱟᱹᱨ ᱵᱟᱭ ᱵᱤᱪᱟᱹᱨᱟ, ᱮᱱᱠᱷᱟᱱ ᱢᱚᱛᱞᱚᱵ ᱱᱤᱦᱟᱹᱛ ᱟᱠᱚ ᱟᱹᱛᱩ ᱴᱚᱞᱟ ᱦᱚᱲ ᱠᱚ ᱜᱟᱹᱞᱛᱤ ᱟᱠᱟᱫᱼᱟ, ᱵᱷᱩᱞ ᱛᱟᱠᱚ ᱢᱮᱱᱟᱜᱼᱟ᱾ ᱟᱠᱚ ᱵᱤᱪᱟᱹᱨ ᱞᱮᱠᱷᱟᱱ ᱠᱩᱢᱵᱽᱲᱩ ᱠᱚ ᱥᱟᱵᱚᱜᱼᱟ᱾ ᱦᱮᱸ? ᱦᱮᱸ᱾ ᱠᱩᱢᱵᱽᱲᱩ ᱠᱚ ᱥᱟᱵᱚᱜᱼᱟ, ᱡᱟᱦᱟᱸᱭ ᱚᱱᱟ ᱜᱮᱛᱚ᱾ ᱦᱮᱸ, ᱦᱮᱸ᱾ ᱵᱤᱪᱟᱹᱨ ᱵᱟᱠᱚ ᱵᱤᱪᱟᱹᱨᱮᱜᱼᱟ᱾ ᱦᱮᱸ ᱛᱚ, ᱵᱚᱞᱵᱚ ᱛᱚᱠᱷᱚᱱ᱾ ᱦᱮᱸ, ᱟᱫᱚ ᱱᱚᱜᱼᱚ ᱱᱟ ᱠᱚᱜᱮ ᱤᱧᱤᱧ ᱧᱮᱞ ᱠᱮᱫ ᱠᱷᱟᱱ ᱟᱹᱰᱤ ᱫᱩᱠ ᱤᱧ ᱵᱩᱡᱷᱟᱹᱣ ᱠᱮᱫᱟ᱾ ᱩᱱᱤ ᱯᱟᱨᱵᱚᱛᱤ ᱢᱟᱹᱭᱟᱜ ᱦᱚᱸ ᱫᱚᱢᱮ ᱨᱟᱜ ᱮᱫᱟᱭ᱾ ᱦᱮᱸ᱾ ᱟᱨ ᱟᱢ ᱪᱮᱛᱟᱱ ᱨᱮᱦᱚᱸ ᱚᱱᱟ ᱠᱚ ᱤᱧ ᱫᱚ ᱦᱟᱯᱮ ᱥᱮ ᱛᱟᱦᱞᱮ ᱥᱟᱹᱨᱤ ᱫᱷᱚᱨᱚᱢ, ᱮᱲᱮ ᱫᱷᱚᱨᱚᱢ ᱚᱠᱟ ᱠᱟᱱᱟ ᱠᱟᱹᱴᱤᱡ ᱤᱧ ᱵᱟᱰᱟᱭ ᱞᱮᱜᱮ᱾ ᱠᱟᱨᱚᱱ ᱡᱚᱛᱚ ᱜᱚᱛᱚ ᱵᱤᱥᱥᱚ ᱨᱮᱱ ᱥᱟᱱᱛᱟᱲ ᱠᱚ ᱵᱟᱲᱟᱭ ᱠᱟᱫᱟ, ᱛᱟᱦᱞᱮ ᱤᱧ ᱛᱟᱭᱚᱢ ᱛᱟᱭᱚᱢ ᱛᱮ ᱱᱚᱣᱟ ᱵᱟᱲᱟᱭ ᱠᱟᱛᱮ ᱡᱩᱫᱤᱧ ᱟᱲᱟᱜ ᱠᱷᱟᱡ, ᱤᱧᱟᱹᱜ ᱫᱚ ᱱᱤᱥᱪᱚᱭ ᱡᱟᱹᱱᱤᱡ ᱯᱟᱯ ᱨᱮᱫᱚ ᱵᱟᱝ ᱧᱩᱨᱩᱜᱼᱟ᱾ ᱥᱟᱹᱨᱤ ᱫᱷᱚᱨᱚᱢ ᱥᱟᱱᱛᱟᱲ ᱥᱚᱢᱟᱡᱽ ᱨᱮᱱ ᱥᱟᱱᱟᱢ ᱥᱟᱹᱨᱤᱭᱟᱜ ᱜᱮᱠᱚ ᱯᱟᱸᱡᱟᱭᱟ, ᱦᱮᱸ ᱥᱮ? ᱦᱮᱸ, ᱟᱨ ᱥᱟᱹᱨᱤᱭᱟᱜ ᱯᱟᱸᱡᱟ ᱠᱟᱛᱮ ᱜᱮ ᱡᱟᱛᱮ ᱥᱚᱞᱦᱮᱜ ᱢᱟ, ᱦᱮᱸ, ᱮᱵᱚᱝ ᱱᱟᱭ ᱵᱟᱲᱮ ᱱᱟᱯᱟᱭ ᱵᱟᱲᱮ ᱦᱮᱸᱥᱮᱡ ᱥᱮᱠᱨᱮᱡ ᱵᱚᱱ ᱛᱟᱦᱮᱱ ᱢᱟ, ᱱᱚᱣᱟ ᱜᱮ ᱤᱧ ᱫᱩᱧ, ᱢᱟᱱᱮ, ᱟᱥᱤᱨᱵᱟᱫᱤᱧ ᱠᱷᱚᱡ ᱟᱵᱚᱱᱟ᱾ ᱥᱮ ᱪᱮᱫ ᱞᱮᱠᱟ? ᱦᱮᱸ? ᱦᱳᱭ, ᱢᱤᱫᱴᱤᱡ ᱥᱟᱱᱛᱟᱲ ᱥᱚᱢᱟᱡᱽ ᱨᱮ ᱢᱤᱫᱴᱤᱡ ᱠᱩᱲᱤ ᱦᱚᱯᱚᱱ ᱩᱱᱟᱹᱜ ᱫᱤᱱ ᱠᱷᱚᱱ ᱨᱟᱜᱮᱜᱼᱟᱭ, ᱛᱚ ᱩᱱᱤ ᱵᱤᱥᱚᱭ ᱨᱮᱫᱚ ᱡᱟᱦᱟᱱᱟᱜ ᱠᱟᱛᱷᱟ ᱫᱚ ᱩᱱᱤ ᱟᱨᱦᱚᱸ ᱵᱟᱹᱲᱤᱡ ᱮᱢ ᱢᱮᱛᱟᱭ ᱠᱟᱱᱟ᱾ ᱦᱮᱸ, ᱛᱚ ᱩᱱᱤ ᱵᱤᱥᱚᱭ ᱨᱮ ᱠᱟᱹᱡ ᱜᱟᱹᱦᱤᱨ ᱫᱷᱟᱨᱟ ᱩᱭᱦᱟᱹᱨ ᱧᱚᱜ ᱠᱟᱛᱮ, ᱤᱫᱩ ᱪᱚᱝ ᱤᱧᱤᱡ ᱦᱚᱸ ᱱᱚᱝᱠᱟ ᱡᱟᱦᱟᱸ ᱛᱤᱥ ᱦᱩᱭᱩᱜ ᱠᱷᱟᱡ ᱫᱚ, ᱚᱱᱟ ᱫᱚ ᱵᱟᱝ ᱩᱭᱦᱟᱹᱨᱮᱜᱼᱟ᱾ ᱛᱮᱦᱮᱧ ᱱᱟ ᱩᱱᱤ ᱫᱚ ᱦᱚᱭᱛᱳ ᱪᱮᱫ ᱦᱩᱭᱟᱭ ᱠᱟᱱᱟ? ᱦᱮᱸ, ᱯᱟᱨᱵᱚᱛᱤ ᱢᱩᱨᱢᱩ ᱫᱚ ᱮᱴᱟᱜ ᱟᱹᱛᱩ ᱨᱮᱱ ᱢᱟᱹᱡᱷᱤ ᱦᱚᱯᱚᱱ ᱮᱨᱟ ᱥᱮ ᱮᱴᱟᱜ ᱟᱹᱛᱩ ᱨᱮᱱ ᱢᱟᱞᱠᱟ ᱨᱮᱱ ᱦᱚᱯᱚᱱ ᱮᱨᱟ ᱦᱚᱛᱮᱡ ᱛᱮ ᱩᱱᱤ ᱜᱩᱨᱩᱛᱛᱚ ᱵᱟᱢ ᱮᱢᱟᱫᱮᱭᱟ᱾ ᱟᱢᱨᱮᱱ ᱠᱩᱲᱤ ᱜᱤᱫᱽᱨᱟᱹ ᱡᱩᱫᱤ ᱱᱚᱝᱠᱟ ᱚᱵᱚᱥᱛᱷᱟ ᱦᱩᱭᱩᱜ ᱛᱟᱠᱚ, ᱛᱮᱦᱮᱧ ᱢᱚᱱᱮ ᱠᱟᱜ ᱢᱮ ᱩᱱᱤ ᱡᱮ ᱢᱟᱹᱡᱷᱤ ᱵᱟᱵᱟ ᱨᱮᱱ ᱠᱩᱲᱤ ᱜᱤᱫᱽᱨᱟᱹ ᱵᱤᱦᱟᱨᱤ ᱴᱷᱮᱡ ᱡᱟᱶᱟᱭ ᱟᱠᱟᱱᱟ, ᱟᱨ ᱵᱤᱦᱟᱨᱤ ᱠᱚᱲᱟ ᱜᱮ ᱡᱩᱫᱤ ᱱᱩᱭ ᱵᱟᱭ ᱫᱚᱦᱚᱭᱮᱭᱟ ᱟᱜᱟᱢᱤ ᱫᱤᱱ, ᱩᱱᱨᱮ ᱪᱮᱫ ᱞᱮᱠᱟ ᱢᱮᱫ ᱫᱟᱜ ᱮᱢ ᱡᱚᱨᱚᱭᱟ ᱥᱮ ᱵᱟᱝ? ᱦᱳᱭ᱾ ᱦᱮᱸ? ᱟᱫᱚ ᱡᱟᱠ, ᱵᱚᱭᱦᱟ, ᱟᱹᱰᱤ ᱟᱹᱰᱤ ᱥᱟᱨᱦᱟᱣ᱾ ᱟᱫᱚ ᱚᱱᱟ ᱢᱟ ᱩᱱᱤ ᱢᱟᱹᱡᱷᱤ ᱦᱚᱯᱚᱱ, ᱢᱟᱹᱡᱷᱤ ᱢᱟ ᱩᱱᱤ ᱟᱡᱤᱡ ᱦᱚᱯᱚᱱ ᱮᱨᱟ ᱢᱟ ᱱᱤᱡᱮ ᱫᱚᱦᱚ ᱠᱟᱜ, ᱢᱟᱹᱡᱷᱤ ᱟᱨ ᱡᱟᱶᱟᱭ ᱢᱟ ᱱᱚᱰᱮ ᱟᱡ ᱜᱮ ᱫᱚᱦᱚ ᱟᱠᱟᱫ ᱠᱤᱱ ᱫᱚᱭ᱾ ᱦᱮᱸ, ᱛᱟᱦᱞᱮ ᱟᱡ ᱜᱮ ᱫᱚᱦᱚ ᱠᱟᱜ ᱠᱤᱱᱟ ᱵᱤᱦᱟᱨᱤ ᱡᱟᱶᱟᱭ ᱟᱨ ᱟᱡ ᱨᱮᱱ ᱠᱩᱲᱤ ᱜᱤᱫᱽᱨᱟᱹ᱾ ᱦᱳᱭ, ᱩᱱᱤ ᱢᱟ ᱱᱚᱰᱮ ᱚᱲᱟᱜ ᱨᱮ ᱫᱚᱦᱚ ᱟᱠᱟᱫᱮ, ᱜᱚᱴᱟ ᱚᱲᱟᱜ ᱚᱰᱚᱠ ᱵᱚᱞᱚᱱ ᱠᱟᱱᱟᱭ, ᱧᱮᱞᱮ ᱠᱟᱱᱟ᱾ ᱟᱫᱚ ᱚᱱᱟ ᱫᱚ ᱥᱟᱱᱛᱟᱲ ᱥᱚᱢᱟᱡᱽ ᱨᱮᱱᱟᱜ ᱥᱟᱹᱨᱤ ᱫᱷᱚᱨᱚᱢ ᱟᱹᱨᱤ ᱛᱮᱪᱚᱝ, ᱵᱟᱝ ᱫᱚ ᱟᱹᱫᱤᱵᱟᱹᱥᱤ ᱥᱚᱢᱟᱡᱽ ᱨᱮᱱᱟᱜ ᱥᱟᱨᱱᱟ ᱫᱷᱚᱨᱚᱢ ᱟᱹᱨᱤ ᱛᱮᱪᱚᱭ ᱫᱚᱦᱚ ᱟᱠᱟᱱᱟ᱾ ᱚᱱᱟ ᱫᱚ ᱪᱮᱫ ᱫᱷᱚᱨᱚᱢ ᱛᱮ ᱫᱚᱦᱚ ᱟᱠᱟᱫ, ᱚᱱᱟ ᱢᱟ ᱟᱡ ᱜᱮ ᱵᱟᱲᱟᱭᱟ ᱱᱟᱦᱟᱜ, ᱚᱱᱟ ᱢᱟ ᱩᱱᱤ ᱠᱩᱞᱤ ᱮᱱᱟᱝ ᱴᱷᱤᱠᱟᱹᱜᱼᱟ ᱚᱱᱟ ᱢᱟ᱾ ᱟᱨ ᱱᱤᱡᱮ ᱡᱟᱦᱟᱸᱭ, ᱟᱨ ᱟᱡ ᱠᱷᱚᱱ ᱢᱟᱨᱟᱝᱤᱡ ᱡᱟᱦᱟᱸᱭ ᱦᱚᱯᱚᱱ ᱮᱨᱟ, ᱩᱱᱤ ᱫᱚ ᱡᱟᱦᱟᱸᱭ ᱡᱟᱹᱛ ᱨᱮᱜᱮ ᱡᱟᱶᱟᱭ ᱠᱟᱱᱟᱭ, ᱩᱱᱤ ᱫᱚ ᱚᱸᱰᱮ ᱟᱹᱛᱩ ᱥᱩᱨ ᱨᱮᱜᱮ, ᱚᱸᱰᱮ ᱫᱚ ᱵᱷᱚᱲᱟ ᱨᱮ ᱢᱮᱱᱟᱭᱟ ᱩᱱᱤ ᱫᱚ᱾ ᱩᱱᱤ ᱫᱚ ᱚᱲᱟᱜ ᱨᱮᱫᱚ ᱴᱷᱟᱶ ᱫᱚ ᱵᱟᱭ ᱮᱢᱟᱭ ᱠᱟᱱᱟ ᱩᱱᱤ ᱫᱚ᱾ ᱡᱟᱦᱟᱸᱭ ᱫᱤᱠᱩ ᱨᱮ ᱡᱟᱶᱟᱭ ᱠᱟᱱᱟ, ᱩᱱᱤ ᱫᱚ ᱴᱷᱤᱠ ᱚᱲᱟᱜ ᱨᱮ, ᱚᱲᱟᱜ ᱵᱷᱤᱛᱤᱨ ᱨᱮ ᱚᱰᱚᱠ ᱵᱚᱞᱚᱭᱮ ᱠᱟᱱᱟᱭ᱾ ᱟᱨ ᱡᱟᱦᱟᱸᱭ ᱡᱟᱹᱛ ᱨᱮ ᱡᱟᱶᱟᱭ ᱠᱟᱱᱟ, ᱡᱟᱦᱟᱸᱭ ᱦᱚᱯᱚᱱ ᱮᱨᱟ, ᱩᱱᱤ ᱫᱚ ᱟᱡᱟᱜ ᱚᱲᱟᱜ ᱨᱮᱫᱚ ᱴᱷᱟᱶ ᱫᱚ ᱵᱟᱭ ᱮᱢᱟᱭ ᱠᱟᱱ ᱛᱮ ᱩᱱᱤ ᱫᱚ ᱵᱷᱟᱲᱟ ᱨᱮ ᱢᱮᱱᱟᱭᱟ ᱥᱩᱨ ᱨᱮ᱾ ᱚ, ᱛᱟᱦᱞᱮ ᱱᱩᱠᱩ ᱫᱚ ᱢᱟᱹᱡᱷᱤ ᱠᱷᱩᱱᱴᱤ ᱜᱮ ᱞᱚᱲᱚ ᱵᱚᱲᱚ ᱜᱮᱛᱟ ᱠᱚᱣᱟ, ᱱᱚᱣᱟ ᱠᱚᱫᱚ ᱡᱚᱛᱚ ᱮᱲᱮ ᱫᱷᱚᱨᱚᱢ ᱮᱲᱮ ᱵᱤᱪᱟᱹᱨ ᱠᱟᱱ ᱛᱟᱠᱚᱣᱟ᱾ ᱱᱚᱝᱠᱟᱱ ᱢᱟᱹᱡᱷᱤ ᱫᱚ ᱪᱮᱫ ᱮᱢ ᱢᱮᱱᱟ, ᱚᱱᱟ ᱢᱮᱱ ᱞᱮᱠᱷᱟᱡ ᱜᱮ ᱠᱷᱟᱨᱟᱯᱚᱜᱼᱟ ᱛᱟᱹᱞᱤᱧ ᱟᱨᱦᱚᱸ᱾ ᱟᱹᱞᱤᱧ ᱚᱱᱟ ᱠᱚ ᱵᱟᱹᱲᱤᱡ ᱠᱚ ᱢᱮᱛᱟ ᱞᱤᱧᱟ᱾ ᱪᱮᱫ ᱦᱚᱸ ᱵᱟᱝ ᱠᱟᱱᱟ, ᱡᱟᱦᱟᱸ ᱧᱮᱞᱚᱜ ᱜᱮᱢ ᱞᱟᱹᱭᱫᱟ, ᱮᱲᱮᱭᱟᱜ ᱫᱚ ᱵᱟᱢ ᱞᱟᱹᱭᱫᱟ᱾ ᱚᱱᱟ ᱜᱮᱛᱚ, ᱚᱱᱟ ᱥᱩᱨ ᱥᱩᱯᱩᱨ ᱟᱹᱛᱩ ᱨᱮᱱ ᱦᱚᱸᱠᱚ ᱵᱟᱲᱟᱭ ᱜᱮᱭᱟ᱾ ᱥᱮ ᱚᱸᱰᱮᱱᱤᱡ ᱢᱟᱹᱡᱷᱤ ᱪᱮᱫ ᱞᱮᱠᱟᱱᱟᱭ, ᱥᱮ ᱚᱸᱰᱮᱱᱟᱜ ᱟᱪᱟᱨ ᱵᱤᱪᱟᱨ, ᱵᱤᱪᱟᱹᱨ ᱦᱟᱸᱜ ᱪᱮᱫ ᱞᱮᱠᱟᱱᱟ, ᱚᱱᱟ ᱠᱚ ᱧᱮᱞᱮᱫ ᱜᱮᱭᱟ ᱠᱚ᱾ ᱧᱮᱞ ᱠᱟᱛᱮ ᱚᱸᱰᱮ ᱯᱚᱭᱥᱟ ᱴᱟᱠᱟ ᱫᱤᱥᱚᱢ ᱠᱟᱱᱟ ᱥᱮ᱾ ᱩᱱᱤ ᱢᱟᱹᱡᱷᱤ ᱡᱟᱦᱟᱸᱭ ᱱᱩᱭ ᱦᱟᱸᱜ ᱢᱮᱱᱟᱭ, ᱱᱩᱭ ᱫᱚ ᱠᱚᱢ ᱫᱷᱟᱨᱟ, ᱚᱱᱟ ᱥᱩᱨ ᱠᱚᱨᱮ ᱡᱟᱦᱟᱸ ᱛᱤᱱᱟᱹᱜ ᱯᱮᱴᱨᱳᱞ ᱯᱟᱢᱯ ᱢᱮᱱᱟᱜᱼᱟ, ᱠᱳᱢᱯᱟᱱᱤ ᱠᱚ ᱢᱮᱱᱟᱜᱼᱟ, ᱩᱱᱟᱹᱜ ᱡᱟᱭᱜᱟᱭ ᱟᱹᱠᱷᱨᱤᱧ ᱠᱮᱜᱼᱟᱭ᱾ ᱱᱩᱠᱩ ᱫᱚ ᱚᱱᱮ ᱢᱮᱛᱟᱜ ᱢᱮ, ᱱᱩᱠᱩ ᱫᱚ ᱠᱤᱥᱟᱹᱬ, ᱦᱟᱥᱟ ᱠᱤᱥᱟᱹᱬ, ᱚᱱᱟ ᱟᱹᱠᱷᱨᱤᱧ ᱠᱟᱛᱮ ᱱᱩᱠᱩ ᱫᱚ ᱱᱤᱛᱚᱜ ᱢᱮᱱᱟᱜ ᱠᱚᱣᱟ᱾ ᱟᱨ ᱛᱤᱱᱟᱹᱜ? ᱵᱟᱨ ᱯᱤᱲᱦᱤ᱾ ᱚ, ᱛᱚᱵᱮ ᱡᱮ ᱟᱨ ᱵᱟᱨ ᱯᱤᱲᱦᱤ, ᱤᱱᱟᱹ ᱯᱚᱨᱮ ᱱᱩᱠᱩ ᱫᱚ ᱱᱟᱜ ᱥᱮᱭ ᱱᱚᱝᱠᱟ ᱱᱚᱨᱢᱟᱞ ᱜᱮ ᱛᱟᱦᱮᱱᱟ ᱠᱚ ᱛᱟᱦᱮᱸ᱾ ᱱᱤᱛᱚᱜ ᱵᱟᱨ ᱯᱤᱲᱦᱤ ᱯᱩᱭᱥᱟᱹ ᱛᱟᱠᱚ ᱢᱮᱱᱟᱜᱼᱟ, ᱤᱱᱟᱹ ᱯᱚᱨᱮ ᱪᱟᱵᱟᱜᱼᱟ ᱱᱟᱜ᱾ ᱡᱟᱠ ᱵᱚᱭᱦᱟ, ᱟᱹᱰᱤ ᱟᱹᱰᱤ ᱤᱧ ᱯᱟᱦᱴᱟ ᱥᱮᱱ ᱠᱷᱚᱱ ᱥᱟᱨᱦᱟᱣ ᱤᱧ ᱮᱢᱟᱢ ᱠᱟᱱᱟ, ᱱᱚᱜᱼᱚᱭ ᱡᱮ ᱮᱠᱫᱚᱢ ᱟᱢᱟᱜ ᱚᱱᱛᱚᱨ ᱨᱮᱱᱟᱜ ᱥᱟᱹᱨᱤ ᱫᱷᱚᱨᱚᱢ ᱥᱟᱹᱨᱤ ᱠᱷᱚᱵᱚᱨ ᱠᱚᱢ ᱞᱟᱹᱭ ᱟᱹᱫᱤᱧᱟ᱾ ᱦᱮᱸ, ᱱᱚᱣᱟ ᱫᱤᱥᱚᱢ ᱦᱚᱲ ᱠᱚ ᱵᱟᱲᱟᱭ ᱢᱟ, ᱟᱢ ᱪᱮᱛᱟᱱ ᱨᱮ ᱡᱮᱢᱚᱱ ᱮᱞᱤᱜᱮᱥᱚᱱ ᱦᱚᱸ ᱟᱞᱚ ᱛᱟᱦᱮᱱ ᱢᱟ, ᱱᱚᱣᱟᱧ ᱟᱥᱟ᱾ ᱟᱠᱚ ᱢᱩᱫᱽᱨᱮ ᱡᱟᱦᱟᱸ ᱱᱚᱲᱚ ᱵᱚᱲᱚ ᱢᱮᱱᱟᱜ ᱛᱟᱠᱚᱣᱟ, ᱟᱠᱚ ᱦᱚᱸ ᱥᱟᱱᱛᱟᱲ ᱥᱚᱢᱟᱡᱽ ᱨᱮᱱ, ᱞᱟᱛᱟᱨ ᱞᱮᱵᱮᱞ ᱨᱮᱱ, ᱟᱹᱛᱩ ᱞᱮᱵᱮᱞ ᱨᱮᱱ, ᱯᱩᱲᱥᱤ ᱞᱮᱵᱮᱞ ᱨᱮᱱ, ᱛᱚᱞᱟᱴ ᱞᱮᱵᱮᱞ ᱨᱮᱱ, ᱡᱮᱞᱟ ᱞᱮᱵᱮᱞ ᱨᱮᱱ, ᱨᱟᱡᱽᱡᱚ ᱞᱮᱵᱮᱞ ᱨᱮᱱ, ᱢᱟᱱᱮ ᱯᱟᱨᱜᱟᱱᱟ ᱠᱚ, ᱢᱟᱹᱡᱷᱤ ᱠᱚ ᱡᱩᱫᱤ ᱵᱟᱠᱚ ᱦᱩᱭᱩᱜ ᱠᱟᱱᱟ, ᱢᱚᱦᱚᱞ ᱨᱮ ᱢᱮᱱᱟᱜ ᱠᱚᱣᱟ, ᱯᱟᱨᱵᱚᱛᱤ ᱢᱩᱨᱢᱩ ᱟᱨ ᱢᱤᱨᱡᱟᱹ ᱢᱩᱨᱢᱩ ᱛᱟᱹᱠᱤᱱᱟᱜ ᱱᱚᱣᱟ ᱠᱚ ᱥᱚᱞᱦᱮ ᱠᱚᱜ ᱢᱟ, ᱟᱨ ᱟᱢ ᱦᱚᱸ ᱡᱮᱢᱚᱱ ᱟᱢ ᱪᱮᱛᱟᱱ ᱨᱮ ᱮᱞᱤᱜᱮᱥᱚᱱ ᱠᱚ ᱟᱞᱚ ᱛᱟᱦᱮᱱ ᱢᱟ᱾ ᱦᱮᱸ, ᱟᱨ ᱡᱩᱫᱤ ᱱᱚᱜᱼᱚᱭ ᱡᱟᱦᱟᱸ ᱥᱟᱹᱨᱤ ᱫᱷᱚᱨᱚᱢ ᱥᱟᱹᱨᱤ ᱠᱷᱚᱵᱚᱨ ᱠᱚᱢ ᱞᱟᱹᱭᱟᱫᱤᱧᱟ, ᱮᱠᱫᱚᱢ ᱱᱚᱣᱟ ᱫᱚ ᱥᱟᱱᱛᱟᱲ ᱥᱚᱢᱟᱡᱽ ᱨᱮᱱᱟᱜ ᱠᱟᱱᱟ᱾ ᱛᱚᱵᱮ ᱱᱚᱣᱟ ᱠᱚ ᱮᱞᱤᱜᱮᱥᱚᱱ ᱚᱠᱚᱭ ᱪᱮᱛᱟᱱ ᱨᱮᱦᱚᱸ ᱚᱠᱚᱭᱟᱜ ᱟᱞᱚ ᱛᱟᱦᱮᱱ ᱢᱟ, ᱟᱨ ᱦᱚᱲ ᱨᱮᱱ ᱦᱚᱯᱚᱱ ᱮᱨᱟ ᱦᱚᱸ ᱱᱤᱡᱮ ᱨᱮᱱ ᱠᱤᱢᱤᱱ ᱢᱮᱱᱛᱮ ᱵᱚᱱ ᱟᱹᱜᱩ ᱠᱚᱣᱟ, ᱱᱤᱡᱮ ᱨᱮᱱ ᱦᱚᱯᱚᱱ ᱮᱨᱟ ᱞᱮᱠᱟ ᱜᱮᱵᱚᱱ ᱢᱚᱱᱮ ᱠᱟᱛᱮ ᱵᱚᱱ ᱫᱚᱦᱚ ᱠᱚᱢᱟ᱾ ᱱᱤᱭᱟᱹ ᱜᱮ ᱤᱧ ᱫᱚ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱞᱮᱠᱟᱛᱤᱧ ᱞᱟᱹᱞᱟᱹᱭ ᱠᱟᱱᱟ᱾ ᱱᱤᱭᱟᱹ ᱠᱚᱜᱮ ᱢᱮᱱ ᱠᱟᱛᱮᱫ ᱤᱧ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱤᱧ ᱪᱟᱞᱟᱫ ᱢᱮᱭᱟ᱾ ᱟᱨ ᱱᱤᱭᱟᱹ ᱠᱚ ᱟᱨᱚ ᱠᱟᱛᱷᱟ ᱫᱚ ᱟᱨᱚ ᱵᱟᱭ ᱢᱩᱪᱟᱹᱫ ᱠᱟᱱᱟ᱾ ᱡᱟᱦᱟᱸ ᱞᱮᱠᱟ ᱱᱩᱭ ᱞᱚᱠᱷᱚᱱ ᱠᱤᱥᱠᱩᱣᱟᱜ ᱱᱟᱦᱟᱜ, ᱩᱱᱤ ᱡᱟᱦᱟᱸ ᱞᱮᱠᱟ ᱤᱱᱴᱟᱨᱵᱷᱤᱭᱩ ᱨᱮ ᱢᱮᱱ ᱟᱠᱟᱫᱼᱟᱭ ᱡᱮ ᱟᱹᱞᱤᱧ ᱩᱱᱤ ᱜᱩᱛᱤ ᱞᱮᱠᱟ ᱛᱟᱦᱮᱸ ᱠᱟᱱᱟᱭ᱾ ᱜᱩᱛᱤ ᱞᱮᱠᱟᱢ ᱛᱟᱦᱮᱸ ᱠᱟᱱ ᱠᱷᱟᱡ ᱫᱚ ᱵᱷᱟᱹᱭ, ᱮᱱᱠᱷᱟᱱ ᱱᱤᱛᱚᱜ ᱪᱮᱠᱟᱛᱮ ᱩᱱᱟᱹᱜ ᱦᱟᱱᱮ ᱜᱤᱛᱤᱞ ᱡᱟᱦᱟᱸ ᱵᱟᱹᱞᱩ ᱱᱟᱦᱟᱜ ᱰᱤᱞᱟᱨᱮᱢ ᱵᱮᱱᱟᱣ ᱟᱠᱟᱱᱟ, ᱤᱴᱟᱹ ᱵᱷᱟᱴᱟ ᱛᱟᱢ ᱢᱮᱱᱟᱜᱼᱟ, ᱟᱨᱦᱚᱸ ᱚᱲᱟᱜ, ᱵᱤᱞᱰᱤᱝ ᱚᱲᱟᱜ ᱮᱢ ᱵᱮᱱᱟᱣᱮᱫᱼᱟ, ᱪᱮᱠᱟᱛᱮ ᱟᱢ ᱜᱩᱛᱤ ᱠᱷᱟᱡ ᱫᱚ ᱜᱩᱛᱤ ᱠᱚ ᱪᱮᱠᱟ ᱚᱠᱟᱨᱮ ᱫᱟᱠᱟᱢ ᱰᱟᱞᱟᱣ ᱞᱟᱜ ᱛᱟᱦᱮᱸᱫ ᱥᱮ ᱪᱮᱫ? ᱩᱱᱤ ᱡᱟᱦᱟᱸ ᱞᱮᱠᱟ ᱞᱟᱹᱭ ᱟᱠᱟᱫ ᱤᱱᱴᱟᱨᱵᱷᱤᱭᱩ ᱨᱮ, ᱟᱡ ᱢᱟ ᱜᱩᱛᱤ ᱞᱮᱠᱟ ᱢᱤᱨᱡᱟᱹ ᱚᱲᱟᱜ ᱨᱮ ᱠᱷᱟᱴᱟᱜ ᱮ ᱛᱟᱦᱮᱸᱫ, ᱥᱩᱠᱨᱤ ᱫᱟᱠᱟᱭ ᱮᱢᱟ ᱠᱚᱣᱟ ᱛᱟᱦᱮᱸᱫ, ᱥᱩᱠᱨᱤ ᱵᱟᱠᱷᱨᱟ ᱫᱟᱠᱟᱭ ᱟᱹᱜᱩᱭᱟ ᱛᱟᱦᱮᱸᱫ᱾ ᱮᱱᱠᱷᱟᱱ ᱩᱱᱤ ᱫᱚ ᱚᱠᱟᱨᱮ ᱰᱟᱠᱟ ᱰᱟᱞᱟᱣ ᱠᱮᱜᱼᱟ ᱥᱮ ᱪᱮᱫ? ᱦᱮᱸ᱾ ᱥᱮ ᱞᱚᱴᱨᱤ ᱞᱟᱜᱟᱣ ᱮᱱᱟ ᱚᱠᱟᱨᱮ ᱛᱟᱭ ᱡᱮ ᱩᱱᱤ ᱩᱱᱟᱹᱜ ᱯᱩᱭᱥᱟᱹ ᱴᱟᱠᱟ ᱦᱩᱭᱮᱱ ᱛᱟᱭ, ᱩᱱᱤ ᱱᱤᱛᱚᱜ ᱦᱟᱱᱟ ᱜᱟᱹᱰᱤ ᱪᱮᱛᱟᱱ ᱛᱮᱜᱮ ᱯᱩᱱᱭᱟᱹ ᱪᱟᱠᱟ ᱜᱟᱹᱰᱤ ᱛᱮᱜᱮ ᱫᱟᱬᱟᱱ ᱠᱟᱱᱟᱭ᱾ ᱦᱮᱸ? ᱟᱪᱪᱷᱟ, ᱴᱷᱤᱠ ᱜᱮᱭᱟ ᱵᱚᱭᱦᱟ, ᱱᱤᱛᱚᱜ ᱫᱚ ᱤᱧ ᱦᱚᱸ ᱠᱟᱹᱴᱤᱡ ᱮᱴᱟᱜ ᱵᱮᱥᱛᱚ ᱨᱤᱧ ᱦᱤᱡᱩᱜ ᱞᱟᱹᱜᱤᱫ ᱛᱮ, ᱤᱧ ᱚᱱᱟᱛᱮ ᱱᱤᱛᱚᱜ ᱫᱚ ᱛᱮᱦᱮᱧ ᱫᱚ ᱤᱱᱠᱟᱹ ᱜᱮᱞᱟᱝ ᱜᱟᱞᱢᱟᱨᱟᱣᱟ, ᱟᱨᱚ ᱯᱚᱨᱚᱵᱚᱨᱛᱤ ᱦᱟᱸᱜ ᱤᱧ ᱤᱱᱴᱟᱨᱵᱷᱤᱭᱩᱧ ᱦᱟᱛᱟᱣ ᱛᱟᱢᱟ᱾ ᱦᱮᱸ, ᱡᱟᱛᱮ ᱠᱚᱨᱮ ᱱᱚᱣᱟ ᱫᱚ ᱥᱩᱞᱩᱠ ᱥᱟᱹᱜᱟᱹᱭ ᱨᱮ ᱥᱟᱱᱛᱟᱲ ᱥᱚᱢᱟᱡᱽ ᱥᱟᱹᱨᱤ ᱫᱷᱚᱨᱚᱢ ᱟᱹᱨᱤ ᱛᱮᱵᱚᱱ ᱥᱩᱞᱩᱠᱚᱜ ᱢᱟ, ᱥᱩᱞᱩᱠ ᱫᱚᱦᱲᱟᱜ ᱢᱟ, ᱱᱚᱣᱟ ᱞᱟᱹᱜᱤᱫ ᱟᱨᱦᱚᱸ ᱫᱚᱦᱲᱟ ᱤᱱᱴᱟᱨᱵᱷᱤᱭᱩᱧ ᱦᱟᱛᱟᱣᱟ᱾ ᱱᱤᱛᱚᱜ ᱤᱧ ᱦᱚᱸ ᱠᱟᱹᱴᱤᱡ ᱵᱮᱥᱛᱚ ᱨᱮ ᱦᱟᱸᱜ, ᱠᱟᱹᱴᱤᱡ ᱯᱮᱲᱟ ᱠᱚ ᱦᱮᱡ ᱟᱠᱟᱱ ᱛᱤᱧᱟᱹ, ᱱᱩᱠᱩᱧ ᱫᱟᱨᱟᱢ ᱠᱚ ᱞᱟᱹᱜᱤᱫ, ᱟᱫᱚ ᱫᱩᱲᱩᱵ ᱢᱮᱱᱟᱜ ᱠᱚᱣᱟ᱾ ᱛᱚ ᱡᱟᱠ ᱵᱚᱭᱦᱟ, ᱤᱧ ᱯᱟᱦᱴᱟ ᱥᱮᱱ ᱠᱷᱚᱱ, ᱤᱧ ᱵᱤᱥᱥᱚ ᱥᱟᱹᱨᱤ ᱫᱷᱚᱨᱚᱢ ᱯᱨᱚᱪᱟᱨ ᱜᱚᱵᱮᱥᱚᱠ ᱯᱟᱦᱴᱟ ᱥᱮᱱ ᱠᱷᱚᱱ ᱟᱢᱟᱜ ᱡᱟᱦᱟᱸ ᱱᱚᱜᱼᱚᱭ ᱥᱟᱹᱨᱤ ᱫᱷᱚᱨᱚᱢ ᱥᱟᱹᱨᱤ ᱠᱷᱚᱵᱚᱨᱮᱢ ᱮᱢᱟᱫᱤᱧᱟ, ᱥᱟᱱᱛᱟᱲ ᱡᱟᱹᱛ ᱞᱮᱠᱟ ᱠᱟᱛᱮ ᱥᱟᱱᱛᱟᱲᱟᱜ ᱥᱟᱹᱨᱤ ᱠᱷᱚᱵᱚᱨ, ᱱᱚᱣᱟ ᱞᱟᱹᱜᱤᱫ ᱛᱮ ᱤᱧ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱪᱟᱞ ᱠᱟᱛᱮ ᱱᱤᱛᱚᱜ ᱞᱮᱠᱟ ᱫᱚ ᱱᱮᱰᱮ ᱜᱮ ᱟᱞᱟᱝᱟᱜ ᱥᱟᱹᱨᱤ ᱫᱷᱚᱨᱚᱢ ᱥᱟᱹᱨᱤ ᱜᱟᱞᱚᱪ ᱟᱠᱷᱲᱟ ᱫᱚ ᱱᱮᱰᱮ ᱜᱮᱞᱟᱝ ᱢᱩᱪᱟᱹᱫ ᱠᱮᱫᱟ᱾ ᱯᱚᱨᱚᱵᱚᱨᱛᱤ ᱜᱮ ᱟᱵᱟᱨ ᱱᱚᱝᱠᱟ ᱜᱮᱞᱟᱝ ᱧᱟᱯᱟᱢᱟ ᱦᱟᱸᱜ, ᱨᱚᱯᱚᱲᱟᱞᱟᱝ, ᱦᱮᱸ ᱥᱮ? ᱦᱳᱭ, ᱦᱳᱭ᱾